ᱛᱮᱦᱮᱧ ᱟᱵᱚ ᱥᱟᱶᱦᱮᱫ ᱥᱮᱨᱢᱟ ᱨᱮ ᱟᱹᱰᱤ ᱢᱟᱨᱟᱝ ᱫᱤᱱ ᱠᱟᱱ ᱛᱟᱵᱚᱱᱟ᱾ ᱛᱮᱦᱮᱧ ᱫᱚ ᱦᱩᱭᱩᱜ ᱠᱟᱱᱟ ᱟᱵᱚ ᱟᱹᱰᱤ ᱢᱟᱨᱟᱝ ᱥᱟᱶᱦᱮᱫᱤᱭᱟᱹ ᱟᱨ ᱠᱟᱹᱦᱱᱤ ᱚᱱᱚᱞᱤᱭᱟᱹ ᱵᱚᱸᱜᱟ ᱛᱟᱞᱟ ᱪᱚᱱᱫᱨᱚ ᱢᱳᱦᱚᱱ ᱦᱟᱸᱥᱫᱟ ᱛᱟᱹᱠᱤᱱᱟᱜ ᱡᱟᱱᱟᱢ ᱢᱟᱦᱟ᱾ ᱟᱫᱚ ᱚᱱᱟ ᱤᱫᱤ ᱠᱟᱛᱮ ᱛᱮᱦᱮᱧᱟᱜ ᱱᱚᱣᱟ ᱠᱟᱹᱢᱤᱦᱚᱨᱟ ᱛᱮᱦᱮᱧ ᱥᱟᱯᱲᱟᱣ ᱟᱠᱟᱫᱼᱟ ᱵᱚ᱾ ᱟᱨ ᱛᱮᱦᱮᱧ ᱦᱮᱡ ᱥᱮᱴᱮᱨ ᱟᱠᱟᱱ ᱯᱮᱲᱟ ᱠᱚ ᱩᱰᱷᱟᱹᱣ ᱟᱠᱷᱲᱟ ᱨᱮ ᱠᱤᱱ ᱩᱰᱷᱟᱹᱣ ᱟᱠᱷᱲᱟ ᱛᱟᱵᱚᱱᱟ ᱫᱮᱵᱽᱨᱟᱡᱽ ᱦᱟᱸᱥᱫᱟ ᱛᱟᱹᱠᱤᱱ᱾ ᱟᱨ ᱯᱮᱲᱟ ᱞᱮᱠᱟᱛᱮ ᱢᱮᱱᱟᱜ ᱠᱤᱱᱟ ᱢᱟᱹᱱᱤᱡ ᱨᱚᱛᱱᱤ ᱦᱟᱸᱥᱫᱟ᱾ ᱟᱨ ᱛᱮᱦᱮᱧᱟᱜ ᱫᱚ ᱥᱟᱛᱟᱢ ᱨᱮᱱᱟᱜ ᱠᱚ ᱜᱟᱯᱟᱞᱢᱟᱨᱟᱣ ᱛᱟᱵᱚᱱᱟ, ᱩᱱᱠᱩ ᱫᱚᱠᱚ ᱦᱩᱭᱩᱜ ᱠᱟᱱᱟ ᱰᱚᱠᱴᱚᱨ ᱡᱚᱛᱤᱱᱫᱨᱚᱱᱟᱛᱷ ᱵᱮᱥᱨᱟ ᱟᱨ ᱞᱚᱠᱷᱢᱚᱬ ᱵᱟᱥᱠᱮ, ᱰᱚᱠᱴᱚᱨ ᱜᱚᱝᱜᱟᱫᱷᱚᱨ ᱦᱟᱸᱥᱫᱟ ᱟᱨ ᱛᱷᱩᱢ ᱛᱟᱨᱟᱣ ᱱᱚᱛᱮ ᱦᱮᱱᱟᱜ ᱠᱤᱱ ᱟᱵᱚ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱲᱤᱥᱥᱟ ᱱᱟᱜᱟᱨ ᱨᱤᱱᱤᱡ ᱡᱚᱜᱚ ᱰᱟᱭᱨᱮᱠᱴ ᱢᱟᱱ ᱞᱚᱠᱷᱢᱚᱬ ᱵᱟᱥᱠᱮ᱾ ᱟᱨ ᱛᱮᱦᱮᱧᱟᱜ ᱠᱟᱹᱢᱤ ᱦᱚᱨᱟ ᱵᱚ ᱮᱦᱚᱵ ᱤᱫᱤᱭᱟ᱾ ᱟᱫᱚ ᱛᱮᱦᱮᱧᱟᱜ ᱚᱱᱟ ᱠᱟᱹᱢᱤ ᱦᱚᱨᱟ ᱞᱟᱦᱟᱨᱮ ᱯᱮᱲᱟ ᱠᱚᱣᱟᱜ ᱩᱯᱨᱩᱢ ᱮᱢ ᱦᱚᱪᱚ ᱞᱟᱹᱜᱤᱫ ᱤᱧ ᱱᱮᱦᱚᱨ ᱟᱹᱠᱤᱱ ᱠᱟᱱᱟ ᱟᱵᱚ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱤᱱᱤᱡ ᱥᱩᱛᱨᱮᱛ ᱢᱟᱱ ᱚᱨᱡᱩᱱ ᱢᱟᱨᱰᱤ ᱛᱤᱠᱤᱱ᱾ ᱢᱟ ᱛᱚᱵᱮ ᱚᱨᱡᱩᱱ ᱢᱟᱨᱰᱤ ᱜᱚᱢᱠᱮ, ᱤᱧ ᱱᱮᱦᱚᱨᱮᱫ ᱠᱤᱱᱟ, ᱛᱮᱦᱮᱧ ᱫᱚ ᱯᱮᱲᱟ ᱠᱚᱵᱚ ᱛᱮᱦᱮᱧ ᱵᱚ ᱡᱟᱣᱨᱟ ᱟᱠᱟᱫ ᱠᱚᱣᱟ, ᱦᱮᱡ ᱟᱠᱟᱱᱟ ᱵᱚ ᱟᱨᱚ ᱵᱷᱟᱨᱚᱛ ᱡᱟᱹᱛᱤ ᱥᱟᱱᱟᱢ ᱪᱟᱸᱜᱟ ᱯᱟᱦᱴᱟ ᱠᱷᱚᱱ ᱦᱚᱸ ᱟᱨ ᱢᱟᱱᱛᱮ ᱥᱮᱱᱴᱨᱟᱞ ᱠᱚᱢᱤᱴᱤ ᱠᱷᱚᱱ ᱦᱚᱸ ᱟᱵᱚᱨᱮᱱ ᱠᱟᱹᱢᱤ ᱠᱚᱢᱤᱴᱤ ᱠᱚᱦᱚᱸ ᱥᱮᱞᱮᱫ ᱟᱠᱟᱱ ᱜᱮᱭᱟ᱾ ᱟᱫᱚ ᱩᱱᱠᱩ ᱢᱩᱫᱽᱨᱮ ᱟᱹᱵᱤᱱ ᱱᱮᱦᱚᱨᱮᱫ ᱵᱤᱱᱟ ᱛᱮᱦᱮᱧᱟᱜ ᱚᱱᱟ ᱯᱮᱲᱟ ᱩᱯᱨᱩᱢ ᱟᱨ ᱛᱮᱦᱮᱧᱟᱜ ᱥᱟᱛᱟᱢ ᱠᱚ ᱤᱫᱤ ᱠᱟᱛᱮ ᱵᱚ ᱠᱟᱹᱴᱤᱡ ᱵᱚ ᱨᱚᱲ ᱧᱚᱜᱟ᱾ ᱢᱟᱱ ᱥᱩᱛᱨᱮᱛ ᱚᱨᱡᱩᱱ ᱢᱟᱨᱰᱤ ᱜᱚᱢᱠᱮ᱾ ᱟᱹᱰᱤ ᱟᱹᱰᱤ ᱥᱟᱨᱦᱟᱣ᱾ ᱛᱮᱦᱮᱧᱟᱜ 90 ᱥᱮᱨᱢᱟ ᱯᱩᱨᱟᱹᱣ ᱪᱚᱱᱫᱨᱚ ᱢᱳᱦᱚᱱ ᱦᱟᱸᱥᱫᱟᱜ ᱛᱤᱠᱤᱱᱟᱜ ᱡᱟᱱᱟᱢ ᱢᱟᱦᱟ ᱨᱮ, ᱥᱟᱹᱜᱩᱱ ᱡᱟᱱᱟᱢ ᱢᱟᱦᱟ ᱨᱮ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱜᱚᱢᱠᱮ ᱢᱟᱱᱚᱛᱟᱱ ᱥᱚᱨᱳᱡᱽ ᱵᱟᱹᱵᱩ, ᱛᱮᱦᱮᱧᱟᱜ ᱱᱚᱣᱟ ᱥᱯᱮᱥᱟᱞ ᱡᱟᱦᱟᱸ ᱯᱨᱳᱜᱨᱟᱢ ᱦᱩᱭᱩᱜ ᱠᱟᱱᱟ, ᱢᱟᱱᱚᱛᱟᱱ ᱪᱚᱱᱫᱨᱚ ᱢᱳᱦᱚᱱ ᱦᱟᱸᱥᱫᱟᱜ ᱛᱤᱠᱤᱱᱟᱜ, ᱡᱟᱦᱟᱸᱭ ᱚᱱᱚᱞᱤᱭᱟᱹ ᱠᱤᱱ ᱛᱟᱦᱮᱸ ᱠᱟᱱᱟ, ᱟᱵᱚ ᱜᱟᱢᱟᱢᱤᱭᱟᱹ, ᱩᱱᱠᱤᱱᱟᱜ ᱡᱟᱱᱟᱢ ᱢᱟᱦᱟ ᱨᱮ ᱦᱮᱡ ᱥᱮᱴᱮᱨ ᱟᱠᱟᱱ ᱯᱮᱲᱟ ᱞᱮᱠᱟ ᱨᱩᱯ ᱛᱮ ᱢᱟᱱᱚᱛᱟᱱ ᱰᱚᱠᱴᱚᱨ ᱫᱮᱵᱽᱨᱟᱡᱽ ᱦᱟᱸᱥᱫᱟᱜ ᱛᱤᱠᱤᱱ, ᱡᱟᱦᱟᱸᱭ ᱫᱚ ᱪᱚᱱᱫᱨᱚ ᱢᱳᱦᱚᱱ ᱦᱟᱸᱥᱫᱟᱜ ᱛᱤᱠᱤᱱ ᱫᱟᱫᱟ ᱨᱤᱱ ᱦᱚᱯᱚᱱ ᱠᱟᱱᱟ ᱠᱤᱱ᱾ ᱚᱱᱟ ᱥᱟᱞᱟᱜ ᱛᱮᱠᱤᱱ ᱥᱮᱴᱮᱨ ᱠᱟᱱ ᱛᱟᱵᱚᱣᱟ ᱯᱮᱲᱟ ᱨᱩᱯ ᱛᱮ ᱜᱟᱞᱚᱪᱤᱭᱟᱹ ᱢᱟᱹᱱᱤᱡ ᱨᱚᱛᱱᱤ ᱦᱟᱸᱥᱫᱟᱜ ᱛᱤᱠᱤᱱ᱾ ᱩᱱᱠᱤᱱ ᱦᱚᱸ ᱱᱩᱠᱤᱱ ᱪᱚᱱᱫᱨᱚ ᱢᱳᱦᱚᱱ ᱦᱟᱸᱥᱫᱟᱜ ᱛᱤᱠᱤᱱ ᱫᱚᱠᱤᱱ ᱦᱩᱰᱤᱧ ᱵᱟ ᱠᱟᱱ ᱛᱟᱹᱠᱤᱱᱟ᱾ ᱟᱠᱚ ᱜᱷᱟᱨᱚᱸᱡᱽ ᱨᱮᱱ ᱱᱩᱠᱤᱱ ᱵᱟᱨ ᱦᱚᱲ ᱟᱵᱚ ᱠᱚ ᱛᱟᱞᱟ ᱨᱮᱠᱤᱱ ᱥᱮᱴᱮᱨ ᱠᱟᱱ ᱛᱟᱵᱚᱱ᱾ ᱛᱮᱦᱮᱧᱟᱜ ᱡᱟᱦᱟᱸ ᱥᱟᱛᱟᱢ ᱱᱟᱦᱟᱜ ᱵᱤᱥᱲᱤ ᱥᱟᱺᱦᱤᱡ ᱠᱚ ᱞᱟᱹᱭ ᱥᱟᱰᱮ ᱟᱵᱚᱱᱟ, ᱩᱱᱠᱩ ᱱᱟᱦᱟᱜ ᱯᱮᱲᱟ ᱡᱟᱦᱟᱸᱭ ᱠᱚ ᱥᱮᱴᱮᱨ ᱠᱟᱱ ᱛᱟᱵᱚᱱ, ᱢᱟᱱᱚᱛᱟᱱ ᱡᱚᱛᱤᱱᱫᱨᱚᱱᱟᱛᱷ ᱵᱮᱥᱨᱟ, ᱰᱚᱠᱴᱚᱨ ᱡᱚᱛᱤᱱᱫᱨᱚᱱᱟᱛᱷ ᱵᱮᱥᱨᱟ, ᱡᱟᱦᱟᱸᱭ ᱫᱚ ᱜᱟᱞᱚᱪᱤᱭᱟᱹ ᱞᱮᱠᱟᱛᱮ ᱥᱨᱤᱨᱟᱢ ᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮ ᱢᱮᱱᱟᱜ ᱠᱤᱱ ᱛᱟᱵᱚᱣᱟ᱾ ᱥᱟᱶᱛᱮ ᱥᱮᱴᱮᱨ ᱠᱟᱱ ᱛᱟᱵᱚᱱᱟ ᱠᱤᱱ ᱞᱚᱠᱷᱢᱚᱬ ᱵᱟᱥᱠᱮ, ᱩᱱᱠᱤᱱ ᱦᱚᱸ ᱜᱟᱞᱚᱪᱤᱭᱟᱹ ᱠᱟᱱᱟ ᱠᱤᱱ, MPC college ᱨᱮᱱ ᱜᱟᱞᱚᱪᱤᱭᱟᱹ, ᱚᱴᱳᱱᱚᱢᱟᱥ ᱠᱚᱞᱮᱡᱽ ᱵᱟᱹᱨᱯᱟᱫᱟ᱾ ᱥᱟᱶᱛᱮ ᱧᱩᱛᱩᱢᱟᱱ ᱜᱟᱹᱠᱷᱩᱲᱤᱭᱟᱹ ᱚᱱᱚᱞᱤᱭᱟᱹ, ᱡᱟᱦᱟᱸᱭ ᱫᱚ ᱥᱟᱦᱤᱛᱛᱚ ᱮᱠᱟᱰᱮᱢᱤ ᱨᱮ ᱥᱤᱨᱯᱟᱹ ᱦᱚᱸᱠᱤᱱ ᱧᱟᱢ ᱟᱠᱟᱫ ᱛᱟᱵᱚᱣᱟ, ᱥᱟᱦᱤᱛᱛᱚ ᱮᱠᱟᱰᱮᱢᱤ ᱨᱮ ᱠᱚᱱᱵᱷᱮᱱᱟᱨ ᱞᱮᱠᱟ ᱦᱚᱸᱠᱤᱱ ᱛᱟᱦᱮᱸ ᱠᱟᱱᱟ, ᱟᱹᱰᱤ ᱜᱩᱱᱢᱟᱱᱟᱱ ᱚᱱᱚᱞᱤᱭᱟᱹ ᱢᱟᱱᱚᱛᱟᱱ ᱜᱚᱝᱜᱟᱫᱷᱚᱨ ᱦᱟᱸᱥᱫᱟ ᱛᱤᱠᱤᱱ, ᱩᱱᱠᱤᱱ ᱦᱚᱸ ᱛᱮᱦᱮᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱱᱚᱣᱟ ᱩᱰᱤᱥᱟ ᱪᱟᱸᱜᱟ ᱯᱟᱦᱴᱟ ᱠᱷᱚᱱ ᱯᱩᱭᱞᱩ ᱛᱮ ᱥᱩᱛᱨᱮᱛ ᱦᱤᱥᱟᱹᱵ ᱛᱮ ᱡᱚᱛᱚ ᱠᱚᱜᱮ ᱟᱹᱰᱤ ᱜᱩᱱᱢᱟᱱᱟᱱ ᱟᱛᱟᱝ ᱫᱟᱨᱟᱢ ᱠᱮᱫ ᱠᱚ ᱛᱟᱵᱚᱱᱟᱹᱧ᱾ ᱚᱱᱟ ᱥᱟᱞᱟᱜ ᱛᱮ ᱟᱵᱚ ᱩᱰᱤᱥᱟ ᱠᱷᱚᱱ, ᱩᱰᱤᱥᱟ ᱵᱟᱦᱨᱮ ᱠᱷᱚᱱ ᱟᱨ ᱡᱟᱦᱟᱸ ᱛᱤᱱᱟᱹᱜ ᱜᱮ ᱟᱵᱚᱨᱮᱱ ᱚᱱᱚᱞᱤᱭᱟᱹ ᱠᱚ ᱟᱨ ᱚᱱᱚᱞᱤᱭᱟᱹ ᱨᱟᱹᱥᱠᱟᱹ ᱞᱮᱠᱟᱱ ᱡᱟᱦᱟᱸᱭ ᱟᱵᱚᱨᱮᱱ ᱥᱟᱶᱦᱮᱫ ᱫᱩᱞᱟᱹᱲᱤᱭᱟᱹ ᱠᱚ ᱟᱨ ᱱᱚᱣᱟ ᱥᱟᱶᱛᱟ ᱫᱩᱞᱟᱹᱲᱤᱭᱟᱹ ᱠᱚ, ᱥᱟᱱᱛᱟᱲ ᱥᱟᱶᱛᱟ ᱫᱩᱞᱟᱹᱲᱤᱭᱟᱹ ᱠᱚ, ᱡᱟᱦᱟᱸᱭ ᱠᱚ ᱛᱮᱦᱮᱧᱟᱜ ᱱᱚᱣᱟ ᱣᱮᱵ ᱞᱟᱭᱤᱱ ᱨᱮᱵᱚᱱ ᱥᱮᱴᱮᱨ ᱟᱠᱟᱱᱟ, ᱩᱱᱠᱩ ᱦᱚᱸ ᱟᱹᱰᱤ ᱜᱩᱱᱢᱟᱱᱟᱱ ᱥᱟᱨᱦᱟᱣ ᱥᱟᱞᱟᱜ ᱛᱤᱧ ᱟᱛᱟᱝ ᱫᱟᱨᱟᱢᱮᱫ ᱯᱮ ᱛᱟᱵᱚᱱᱟ᱾ ᱛᱮᱦᱮᱧᱟᱜ ᱱᱚᱣᱟ ᱱᱟᱜᱟᱢᱤᱭᱟᱹ ᱡᱟᱦᱟᱸ ᱜᱟᱞᱚᱪ ᱟᱠᱷᱲᱟ ᱫᱚᱦᱚ ᱟᱠᱟᱱᱟ, ᱱᱚᱣᱟ ᱟᱠᱷᱲᱟ ᱫᱚ ᱟᱹᱰᱤ ᱞᱟᱹᱠᱛᱤᱭᱟᱱ ᱠᱟᱱᱟ ᱟᱨ ᱟᱹᱰᱤ ᱡᱚᱛᱷᱟᱛ ᱞᱮᱠᱟᱱᱟᱜ ᱜᱟᱯᱟᱞᱢᱟᱨᱟᱣ ᱠᱟᱱᱟ᱾ ᱱᱚᱝᱠᱟᱱ ᱜᱟᱯᱟᱞᱢᱟᱨᱟᱣ ᱨᱮ ᱡᱟᱦᱟᱸᱭ ᱠᱚᱠᱚ ᱥᱮᱞᱮᱫ ᱟᱠᱟᱱᱟ, ᱩᱱᱠᱩ ᱫᱚ ᱟᱹᱰᱤ ᱫᱟᱢᱟᱱ ᱚᱠᱛᱚ ᱨᱮᱠᱚ ᱥᱮᱴᱮᱨ ᱟᱠᱟᱱ ᱞᱮᱠᱟᱧ ᱢᱮᱱᱟ᱾ ᱟᱫᱚ ᱩᱱᱠᱩ ᱠᱚᱦᱚᱸ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱤᱧ ᱟᱛᱟᱝ ᱫᱟᱨᱟᱢ ᱠᱮᱫ ᱠᱚ ᱛᱟᱵᱚᱱᱟ ᱟᱨ ᱟᱹᱰᱤ ᱜᱩᱱᱢᱟᱱ ᱡᱚᱦᱟᱨ ᱤᱧ ᱪᱟᱞ ᱟᱯᱮ ᱠᱟᱱᱟ᱾ ᱟᱫᱚ ᱛᱮᱦᱮᱧ ᱟᱵᱚ ᱠᱚ ᱛᱟᱞᱟᱨᱮ ᱥᱮᱴᱮᱨ ᱟᱠᱟᱱ ᱛᱟᱵᱚᱱᱟ ᱠᱤᱱ ᱢᱟᱱᱚᱛᱟᱱ ᱰᱚᱠᱴᱚᱨ ᱫᱮᱵᱽᱨᱟᱡᱽ ᱦᱟᱸᱥᱫᱟᱜ ᱛᱤᱠᱤᱱ᱾ ᱱᱩᱠᱤᱱ ᱫᱚ ᱡᱟᱦᱟᱸᱭ ᱪᱚᱱᱫᱨᱚ ᱢᱳᱦᱚᱱ ᱦᱟᱸᱥᱫᱟᱜ ᱛᱤᱠᱤᱱ, ᱩᱱᱠᱤᱱ ᱫᱚ ᱟᱹᱠᱤᱱ ᱠᱟᱠᱟ ᱠᱟᱱ ᱛᱟᱦᱮᱸᱫ ᱠᱤᱱ᱾ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱟᱠᱚ ᱜᱷᱟᱨᱚᱸᱡᱽ ᱨᱮᱭᱟᱜ ᱵᱩᱜᱤ ᱵᱟᱹᱲᱤᱡ ᱠᱟᱛᱷᱟ ᱦᱚᱸ ᱱᱟᱜ ᱠᱤᱱ ᱞᱟᱹᱭ ᱛᱟᱵᱚᱱᱟ᱾ ᱥᱟᱶᱛᱮ ᱨᱚᱛᱱᱤ ᱦᱟᱸᱥᱫᱟᱜ ᱛᱤᱠᱤᱱ ᱥᱮᱴᱮᱨ ᱟᱠᱟᱱᱟ᱾ ᱩᱱᱠᱤᱱ ᱦᱚᱸ ᱟᱹᱰᱤ ᱢᱟᱨᱟᱝ ᱚᱱᱚᱞᱤᱭᱟᱹ ᱠᱟᱱ ᱜᱮ ᱛᱟᱵᱚᱣᱟ ᱠᱤᱱ, ᱟᱭᱢᱟ ᱚᱞ ᱠᱚᱠᱤᱱ ᱯᱟᱨᱥᱟᱞ ᱟᱠᱟᱫ ᱜᱮ ᱛᱟᱵᱚᱣᱟ᱾ ᱟᱨ ᱩᱱᱠᱤᱱ ᱦᱚᱸ ᱟᱵᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱦᱚᱸ ᱟᱹᱰᱤ ᱜᱩᱱᱢᱟᱱᱟᱱ ᱥᱟᱨᱦᱟᱣ᱾ ᱟᱨ ᱡᱟᱦᱟᱸᱭ ᱠᱚ ᱱᱟᱦᱟᱜ ᱜᱟᱞᱚᱪ ᱨᱮ ᱛᱮᱦᱮᱧ ᱠᱚ ᱛᱟᱦᱮᱱ ᱠᱟᱱ ᱛᱟᱵᱚᱣᱟ, ᱟᱫᱚ ᱚᱱᱟ ᱠᱚ ᱠᱟᱹᱴᱤᱡ ᱤᱧ ᱞᱟᱹᱭ ᱥᱟᱰᱮ ᱟᱵᱚᱱᱟ᱾ ᱰᱚᱠᱴᱚᱨ ᱡᱚᱛᱤᱱᱫᱨᱚᱱᱟᱛᱷ ᱵᱮᱥᱨᱟ ᱛᱟᱹᱠᱤᱱ ᱡᱟᱦᱟᱸ ᱠᱤᱱ ᱥᱮᱴᱮᱨ ᱟᱠᱟᱱ ᱛᱟᱵᱚᱱᱟ, ᱩᱱᱠᱤᱱ ᱫᱚ ᱱᱟᱦᱟᱜ ᱪᱚᱱᱫᱨᱚᱢᱳᱦᱚᱱ ᱦᱟᱸᱥᱫᱟ ᱛᱟᱹᱠᱤᱱᱟᱜ ᱡᱟᱦᱟᱸ ᱚᱱᱚᱞ ᱯᱩᱛᱷᱤ ᱢᱮᱱᱟᱜᱼᱟ, ᱢᱟᱱᱩᱢᱩᱛᱤ, ᱡᱟᱦᱟᱸ ᱱᱚᱵᱮᱞ ᱢᱮᱱᱟᱜᱼᱟ, ᱚᱱᱟ ᱤᱫᱤ ᱠᱟᱛᱮ ᱠᱤᱱ ᱞᱟᱹᱭ ᱥᱟᱰᱮ ᱟᱵᱚᱱᱟ᱾ ᱢᱟᱱᱚᱛᱟᱱ ᱞᱚᱠᱷᱢᱚᱬ ᱵᱟᱥᱠᱮ ᱛᱟᱹᱠᱤᱱ ᱜᱟᱞᱚᱪᱤᱭᱟᱹ, ᱩᱱᱠᱤᱱ ᱫᱚ ᱜᱷᱟᱹᱨᱫᱤ ᱡᱟᱶᱟᱭ ᱤᱫᱤ ᱠᱟᱛᱮ ᱱᱟᱦᱟᱜ ᱠᱤᱱ ᱞᱟᱹᱭ ᱥᱟᱰᱮ ᱟᱵᱚᱱᱟ᱾ ᱚᱱᱠᱟᱜᱮ ᱢᱟᱱᱚᱛᱟᱱ ᱰᱚᱠᱴᱚᱨ ᱜᱚᱝᱜᱟᱫᱷᱚᱨ ᱦᱟᱸᱥᱫᱟ ᱛᱟᱹᱠᱤᱱ, ᱩᱱᱠᱤᱱ ᱫᱚ ᱟᱹᱠᱤᱱᱟᱜ ᱴᱩᱣᱟᱹᱨ ᱚᱞᱚᱝ ᱡᱟᱦᱟᱸ ᱯᱩᱛᱷᱤ ᱠᱤᱱ ᱚᱞ ᱞᱮᱜᱼᱟ, ᱚᱱᱟ ᱤᱫᱤ ᱠᱟᱛᱮ ᱠᱤᱱ ᱥᱟᱯᱲᱟᱣ ᱟᱠᱟᱱ ᱛᱟᱵᱚᱱᱟ᱾ ᱩᱱᱠᱤᱱ ᱱᱟᱦᱟᱜ ᱟᱵᱚ ᱠᱚ ᱛᱟᱞᱟᱨᱮ ᱚᱱᱟ ᱠᱚᱠᱤᱱ ᱥᱚᱫᱚᱨ ᱛᱟᱵᱚᱱᱟ᱾ ᱟᱫᱚ ᱵᱟᱹᱲᱛᱤ ᱥᱚᱢᱚᱭ ᱵᱟᱝ ᱯᱚᱞᱚᱢ ᱦᱚᱪᱚ ᱠᱟᱛᱮ, ᱡᱚᱛᱚ ᱠᱚᱜᱮ ᱟᱨᱦᱚᱸ ᱢᱤᱫ ᱡᱮᱠᱷᱟ ᱱᱚᱣᱟ ᱜᱟᱶᱛᱟ ᱯᱟᱦᱴᱟ ᱠᱷᱚᱱ ᱨᱟᱹᱥᱠᱟᱹ ᱥᱮᱞᱮᱫ ᱤᱧ ᱟᱛᱟᱝ ᱫᱟᱨᱟᱢ ᱠᱮᱫ ᱯᱮ ᱛᱟᱵᱚᱱᱟ᱾ ᱚᱱᱟ ᱥᱟᱞᱟᱜ ᱛᱮ ᱡᱚᱛᱚ ᱠᱚᱧ ᱥᱟᱨᱦᱟᱣ ᱯᱮ ᱛᱟᱵᱚᱱᱟ᱾ ᱛᱮᱦᱮᱧᱟᱜ ᱱᱚᱣᱟ ᱟᱹᱰᱤ ᱦᱟᱢᱟᱞ ᱫᱟᱢᱟᱱ ᱡᱟᱦᱟᱸ ᱜᱟᱞᱚᱪ ᱟᱠᱷᱲᱟ ᱨᱮ ᱡᱚᱛᱚ ᱠᱚᱯᱮ ᱥᱮᱴᱮᱨ ᱟᱠᱟᱱ ᱛᱮ ᱤᱧ ᱯᱟᱦᱴᱟ ᱠᱷᱚᱱ ᱟᱹᱰᱤ ᱨᱟᱹᱥᱠᱟᱹᱧ ᱟᱴᱠᱟᱨᱮᱜᱼᱟ᱾ ᱟᱨ ᱢᱤᱫ ᱡᱮᱠᱷᱟ ᱥᱟᱨᱦᱟᱣ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱢᱟ ᱛᱚᱵᱮ ᱟᱨ ᱢᱤᱫ ᱡᱮᱠᱷᱟ ᱡᱚᱛᱚ ᱠᱚ ᱥᱟᱨᱦᱟᱣ ᱥᱟᱞᱟᱜ ᱛᱮ ᱤᱧᱟᱹᱜ ᱡᱚᱦᱟᱨ ᱟᱯᱮ ᱴᱷᱮᱱᱤᱧ ᱥᱚᱫᱚᱨ ᱠᱮᱫ ᱛᱟᱵᱚᱱᱟ᱾ ᱢᱟ ᱛᱚᱵᱮ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱩᱛᱨᱮᱛ ᱚᱨᱡᱩᱱ ᱢᱟᱨᱰᱤ ᱜᱚᱢᱠᱮ, ᱟᱹᱵᱤᱱᱟᱜ ᱵᱤᱥᱮᱥ ᱥᱟᱺᱦᱤᱡ ᱯᱮᱲᱟ ᱠᱚᱣᱟᱜ ᱩᱯᱨᱩᱢ ᱵᱤᱱ ᱞᱟᱹᱭ ᱥᱟᱰᱮᱭᱟᱫ ᱵᱚᱱᱟ᱾ ᱟᱫᱚ ᱱᱤᱛᱚᱜ ᱫᱚ ᱟᱠᱷᱲᱟ ᱥᱮᱱ ᱵᱚ ᱵᱚᱞᱚᱱᱟ᱾ ᱛᱮᱦᱮᱧ ᱱᱚᱣᱟ ᱟᱠᱷᱲᱟ ᱩᱰᱷᱟᱹᱣ ᱞᱟᱹᱜᱤᱫ ᱰᱚᱠᱴᱚᱨ ᱫᱮᱵᱨᱟᱡᱽ ᱦᱟᱸᱥᱫᱟ ᱛᱟᱹᱠᱤᱱ ᱤᱧ ᱱᱮᱦᱚᱨᱮᱫ ᱠᱤᱱᱟ᱾ ᱩᱱᱠᱤᱱᱟᱜ ᱯᱚᱨᱤᱪᱚᱭ ᱩᱯᱨᱩᱢ ᱵᱚ ᱵᱟᱲᱟᱭ ᱠᱮᱫ ᱜᱮᱭᱟ᱾ ᱪᱚᱱᱫᱨᱚ ᱢᱳᱦᱚᱱ ᱦᱟᱸᱥᱫᱟ ᱛᱟᱹᱠᱤᱱ ᱜᱷᱟᱨᱚᱸᱡᱽ ᱨᱮᱱ ᱠᱟᱱᱟ ᱠᱤᱱ᱾ ᱟᱫᱚ ᱢᱟ ᱛᱚᱵᱮ ᱜᱚᱢᱠᱮ ᱫᱮᱵᱨᱟᱡᱽ ᱦᱟᱸᱥᱫᱟ, ᱛᱮᱦᱮᱧᱟᱜ ᱟᱹᱵᱤᱱᱟᱜ ᱟᱲᱟᱝ ᱛᱮ ᱛᱮᱦᱮᱧ ᱱᱚᱣᱟ ᱟᱠᱷᱲᱟ ᱛᱟᱹᱵᱤᱱ ᱩᱰᱷᱟᱹᱣ ᱥᱟᱹᱜᱩᱱ ᱢᱟ᱾ ᱦᱮᱞᱳ, ᱡᱚᱛᱚ ᱠᱚᱜᱮ ᱡᱚᱦᱟᱨ᱾ ᱡᱚᱦᱟᱨ, ᱡᱚᱦᱟᱨ᱾ ᱛᱮᱦᱮᱧ ᱛᱟᱞᱟᱵᱟ ᱛᱤᱠᱤᱱᱟᱜ 80 ᱥᱮᱨᱢᱟ ᱯᱩᱨᱟᱹᱣ ᱡᱟᱱᱟᱢ ᱢᱟᱦᱟ ᱫᱤᱱ ᱨᱮ ᱡᱚᱛᱚ ᱠᱚ ᱟᱹᱰᱤ ᱟᱹᱰᱤ ᱫᱮᱫᱮᱞᱟ ᱟᱯᱮ ᱠᱟᱹᱱᱟᱹᱧ᱾ ᱟᱨ ᱚᱱᱚᱞᱤᱭᱟᱹ ᱦᱤᱥᱟᱹᱵ ᱛᱮ ᱟᱵᱚ ᱱᱚᱣᱟ ᱥᱟᱱᱛᱟᱲᱤ ᱥᱟᱶᱦᱮᱫ ᱠᱷᱟᱹᱛᱤᱨ ᱛᱮ ᱟᱹᱠᱤᱱᱟᱜ ᱠᱟᱹᱢᱤ ᱡᱚᱛᱚ ᱦᱚᱲ ᱠᱚ ᱩᱯᱨᱩᱢ, ᱢᱟᱱᱮ, ᱩᱨᱩᱢ ᱞᱮᱫ ᱛᱟᱦᱮᱸᱫ ᱠᱚ᱾ ᱟᱨ ᱟᱹᱞᱤᱧ ᱞᱤᱧ ᱩᱭᱦᱟᱹᱨᱟ, ᱛᱤᱥ ᱪᱚ ᱠᱤᱱ ᱞᱟᱹᱭ ᱛᱟᱦᱮᱸᱫ, ᱢᱤᱫ ᱚᱠᱛᱚ ᱡᱚᱠᱷᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱥᱟᱶ ᱟᱹᱠᱤᱱ ᱠᱤᱱ ᱧᱟᱯᱟᱢ ᱞᱮᱱᱟ, ᱚᱸᱰᱮ ᱛᱟᱹᱠᱤᱱ ᱠᱤᱱ ᱢᱮᱱᱮᱫ ᱛᱟᱦᱮᱸᱫ ᱡᱮ ᱱᱚᱝᱠᱟ ᱢᱟ ᱟᱹᱰᱤᱜᱟᱱ ᱚᱱᱚᱞᱤᱭᱟᱹ ᱢᱮᱱᱟᱜ ᱠᱚᱣᱟ, ᱡᱟᱦᱟᱸᱭ ᱚᱞ ᱪᱤᱠᱤ ᱛᱮᱠᱚ ᱚᱞᱮᱜᱼᱟ, ᱡᱟᱦᱟᱸ ᱥᱮᱨᱮᱧ ᱠᱚ ᱚᱞᱮᱜᱼᱟ, ᱵᱟᱠᱷᱟᱱ ᱰᱨᱟᱢᱟ ᱠᱚᱠᱚ ᱚᱞᱮᱜᱼᱟ᱾ ᱟᱫᱚ ᱢᱤᱫᱴᱟᱝ ᱱᱚᱝᱠᱟᱱᱟᱜ ᱵᱤᱱ ᱚᱞ ᱵᱤᱱ, ᱡᱟᱦᱟᱸ ᱟᱵᱚ ᱢᱩᱫᱽ ᱨᱮ ᱵᱟᱹᱱᱩᱜᱼᱟ᱾ ᱟᱫᱚ ᱟᱹᱠᱤᱱᱟᱜ ᱱᱚᱣᱟ ᱠᱟᱛᱷᱟ ᱟᱸᱡᱚᱢ ᱛᱟᱭᱚᱢ ᱟᱹᱠᱤᱱᱟᱜ ᱢᱚᱱᱮ ᱨᱮ ᱱᱚᱝᱠᱟ ᱩᱭᱦᱟᱹᱨ ᱦᱮᱡ ᱞᱮᱱᱟ, ᱱᱚᱣᱟ ᱱᱚᱵᱷᱮᱞ ᱚᱞ ᱠᱟᱛᱷᱟ᱾ ᱟᱨ ᱟᱹᱠᱤᱱᱟᱜ ᱚᱱᱟ ᱜᱩᱨᱩ ᱜᱚᱢᱠᱮ ᱛᱟᱹᱠᱤᱱᱟᱜ ᱱᱚᱣᱟ ᱠᱟᱛᱷᱟ ᱟᱸᱡᱚᱢ ᱛᱟᱭᱚᱢ ᱟᱹᱠᱤᱱ ᱮᱛᱚᱦᱚᱵ ᱡᱟᱦᱟᱸ ᱱᱚᱵᱷᱮᱞ ᱠᱤᱱ ᱚᱞ ᱞᱮᱫ ᱛᱟᱦᱮᱸᱫ ᱢᱟᱱᱩᱢᱚᱛᱤ, 1977, ᱤᱱᱟᱹ ᱥᱮᱨᱢᱟ ᱮᱛᱚᱦᱚᱵ ᱚᱱᱟ ᱱᱚᱵᱷᱮᱞ ᱛᱟᱦᱮᱸ ᱠᱟᱱᱟ ᱚᱞ ᱪᱤᱠᱤ ᱛᱮ ᱟᱨ ᱥᱟᱱᱛᱟᱲ ᱥᱟᱶᱦᱮᱫ ᱛᱮ᱾ ᱟᱨ ᱤᱱᱟᱹ ᱛᱟᱭᱚᱢ ᱛᱟᱭᱚᱢ ᱟᱹᱠᱤᱱ ᱡᱟᱦᱟᱸ ᱴᱩᱣᱟᱹᱨ ᱚᱞᱚᱜ, ᱜᱟᱹᱫᱤ ᱡᱟᱶᱟᱭ, ᱚᱱᱟ ᱠᱚ ᱠᱟᱛᱷᱟ ᱦᱚᱸ ᱡᱚᱛᱚ ᱵᱚ ᱵᱟᱰᱟᱭ ᱜᱮᱭᱟ᱾ ᱟᱨ ᱟᱹᱠᱤᱱᱟᱜ ᱞᱟᱭᱤᱯᱷ ᱦᱤᱥᱴᱨᱤ ᱠᱟᱛᱷᱟ ᱢᱟ ᱡᱚᱛᱚ ᱜᱮᱵᱚ ᱵᱟᱰᱟᱭ ᱠᱟᱜᱼᱟ, ᱟᱹᱰᱤᱜᱟᱱ ᱤᱭᱟᱹ ᱠᱚᱨᱮ ᱚᱱᱠᱟ ᱯᱟᱵᱽᱞᱤᱥ ᱟᱠᱟᱱᱟ᱾ ᱟᱫᱚ ᱥᱮᱫᱟᱭ ᱟᱹᱠᱤᱱ ᱡᱚᱠᱷᱚᱱ ᱠᱤᱱ ᱚᱞᱚᱜ ᱠᱟᱱ ᱛᱟᱦᱮᱸᱫ, ᱱᱚᱣᱟ ᱥᱠᱩᱞ ᱡᱟᱦᱟᱸ ᱟᱹᱛᱩ ᱟᱹᱛᱩ ᱫᱚ ᱯᱟᱴ ᱵᱤᱞᱟᱹ ᱱᱟᱜ, ᱡᱟᱱᱟᱢ ᱟᱹᱛᱩ᱾ ᱟᱫᱚ ᱚᱱᱟ ᱫᱚ ᱨᱮᱵᱷᱮᱱᱤᱭᱩ ᱵᱷᱤᱞᱮᱡᱽ ᱫᱚ ᱱᱚᱣᱟ ᱜᱮᱠᱚ ᱢᱮᱛᱟᱜᱼᱟ᱾ ᱟᱫᱚ ᱚᱸᱰᱮ ᱚᱱᱟ ᱥᱠᱩᱞ ᱨᱮ ᱮᱛᱚᱦᱚᱵ ᱫᱚᱠᱤᱱ ᱚᱞ ᱞᱮᱫ ᱛᱟᱦᱮᱸᱫ᱾ ᱟᱨ ᱱᱚᱰᱮ ᱢᱤᱰᱤᱞ ᱥᱠᱩᱞ ᱫᱚ ᱨᱟᱭᱨᱚᱝᱯᱩᱨ ᱥᱠᱩᱞ ᱨᱮᱠᱤᱱ ᱚᱞ ᱞᱮᱫ ᱛᱟᱦᱮᱸᱫ᱾ ᱟᱫᱚ ᱤᱱᱟᱹ ᱚᱠᱛᱚ ᱚᱱᱟ ᱯᱷᱟᱭᱱᱮᱱᱥᱤᱭᱟᱞ ᱥᱤᱪᱩᱭᱮᱥᱚᱱ ᱟᱹᱰᱤ ᱠᱷᱟᱨᱟᱯ ᱛᱟᱦᱮᱸ ᱠᱟᱱᱟ, ᱚᱱᱟ ᱚᱱᱛᱮ ᱟᱨ ᱵᱟᱹᱲᱛᱤ ᱵᱟᱹᱠᱤᱱ ᱚᱞ ᱯᱟᱲᱦᱟᱣ ᱫᱟᱲᱮᱭᱟᱜ ᱛᱟᱦᱮᱸᱫ᱾ ᱤᱱᱟᱹ ᱛᱟᱭᱚᱢ ᱟᱹᱰᱤᱜᱟᱱ ᱡᱟᱭᱜᱟ ᱨᱮ ᱠᱤᱱ ᱠᱟᱹᱢᱤ ᱵᱟᱲᱟ ᱞᱮᱫ ᱛᱟᱦᱮᱸᱫ᱾ ᱚᱱᱟ ᱴᱟᱴᱟ ᱠᱳᱢᱯᱟᱱᱤ ᱨᱮᱱᱟᱜ ᱚᱱᱟ ᱡᱟᱦᱟᱸ ᱥᱩᱠᱨᱤ ᱵᱩᱨᱩ ᱚᱱᱟ ᱢᱟᱭᱱᱤᱝ, ᱚᱱᱟ ᱠᱚᱨᱮ ᱠᱤᱱ ᱠᱟᱹᱢᱤ ᱞᱮᱫ ᱛᱟᱦᱮᱸᱫ᱾ ᱛᱤᱱᱟᱹᱜ ᱫᱤᱱ ᱱᱚᱣᱟ ᱨᱟᱭᱨᱚᱝᱯᱩᱨ ᱚᱱᱟ ᱠᱳᱨᱴ ᱨᱮᱦᱚᱸ ᱯᱤᱴᱤᱥᱚᱱ ᱨᱟᱭᱴᱟᱨ ᱞᱮᱠᱟᱛᱮ ᱠᱟᱹᱢᱤ ᱞᱮᱫ ᱛᱟᱦᱮᱸᱫ᱾ ᱟᱫᱚ ᱢᱤᱫᱴᱟᱝ ᱱᱚᱝᱠᱟ ᱥᱤᱪᱩᱭᱮᱥᱚᱱ ᱠᱤᱱ ᱧᱮᱞ ᱠᱮᱜᱼᱟ ᱞᱤᱧ ᱩᱭᱦᱟᱹᱨᱟ, ᱢᱤᱫ ᱫᱷᱟᱣ ᱢᱤᱫᱴᱟᱝ ᱦᱟᱲᱟᱢ ᱦᱚᱲ ᱢᱟᱱᱮ ᱠᱩᱪᱨᱤ ᱛᱮ ᱦᱮᱡ ᱞᱮᱱ ᱛᱟᱦᱮᱸᱫ, ᱪᱮᱫ ᱠᱟᱹᱢᱤ ᱨᱮᱪᱚ᱾ ᱟᱫᱚ ᱟᱡ ᱴᱷᱮᱱ ᱯᱩᱭᱥᱟᱹ ᱵᱟᱭ ᱛᱟᱦᱮᱸ ᱠᱟᱱᱟ ᱵᱟᱥ ᱛᱮ ᱟᱹᱛᱩ ᱛᱮ ᱨᱩᱣᱟᱹᱲ ᱠᱷᱟᱹᱛᱤᱨ᱾ ᱢᱮᱱᱠᱷᱟᱱ ᱩᱱᱠᱩ ᱡᱟᱦᱟᱸ ᱯᱤᱴᱤᱥᱚᱱ ᱨᱟᱭᱴᱟᱨᱥ ᱠᱚ ᱛᱟᱦᱮᱸ ᱠᱟᱱᱟ, ᱚᱱᱟ ᱦᱚᱸᱠᱚ ᱠᱚᱭ ᱠᱮᱫᱮᱭᱟ᱾ ᱮᱱᱠᱷᱟᱱ ᱟᱹᱠᱤᱱ ᱦᱚᱸ ᱚᱸᱰᱮ ᱯᱤᱴᱤᱥᱚᱱ ᱨᱟᱭᱴᱟᱨ ᱞᱮᱠᱟᱛᱮ ᱠᱟᱹᱢᱤ ᱠᱟᱱ ᱚᱠᱛᱚ ᱨᱮ ᱟᱹᱠᱤᱱᱟᱜ ᱢᱚᱱᱮᱨᱮ ᱱᱚᱝᱠᱟ ᱟᱹᱰᱤ ᱵᱷᱟᱵᱽᱱᱟ ᱥᱮᱴᱮᱨ ᱮᱱᱟ ᱡᱮ ᱩᱱᱤ ᱦᱟᱲᱟᱢ ᱦᱚᱲ ᱴᱷᱮᱱ ᱠᱷᱚᱱ ᱦᱚᱸ ᱚᱱᱟ ᱟᱡ ᱴᱷᱮᱱ ᱡᱟᱦᱟᱸ ᱥᱟᱨᱮᱡ ᱞᱮᱱᱟ, ᱚᱱᱟ ᱯᱩᱭᱥᱟᱹ ᱠᱚᱜᱮ᱾ ᱮᱱᱠᱷᱟᱱ ᱱᱚᱣᱟ ᱠᱟᱹᱢᱤ, ᱱᱚᱣᱟ ᱯᱤᱴᱤᱥᱚᱱ ᱨᱟᱭᱴᱟᱨ ᱠᱟᱹᱢᱤ ᱦᱚᱸ ᱵᱟᱹᱠᱤᱱ ᱠᱩᱥᱤᱭᱟᱫᱟ᱾ ᱤᱱᱟᱹ ᱛᱟᱭᱚᱢ ᱴᱟᱴᱟ, ᱡᱟᱢᱥᱮᱫᱽᱯᱩᱨ ᱴᱟᱴᱟ, ᱚᱸᱰᱮ ᱪᱟᱞᱟᱣ ᱠᱟᱛᱮ ᱤᱱᱰᱤᱭᱟᱱ ᱠᱮᱵᱚᱞᱥ ᱠᱳᱢᱯᱟᱱᱤ ᱨᱮ ᱢᱤᱫᱴᱟᱝ ᱠᱟᱹᱢᱤ ᱠᱤᱱ ᱧᱟᱢ ᱠᱮᱜᱼᱟ ᱟᱨ ᱚᱸᱰᱮ ᱜᱮᱠᱤᱱ ᱠᱚᱱᱴᱤᱱᱤᱭᱩ ᱠᱮᱜᱼᱟ᱾ ᱟᱨ ᱤᱱᱟᱹ ᱵᱷᱤᱛᱨᱤ ᱨᱮᱜᱮ ᱟᱹᱠᱤᱱᱟᱜ ᱱᱚᱣᱟ ᱚᱞ ᱠᱟᱹᱢᱤ ᱠᱚᱫᱚ ᱪᱮᱫ ᱪᱟᱹᱞᱩ ᱫᱚᱦᱚᱭᱮᱱᱟ᱾ ᱟᱨ ᱤᱱᱟᱹ ᱚᱠᱛᱚ ᱨᱮᱜᱮ ᱟᱹᱠᱤᱱᱟᱜ ᱚᱱᱟ ᱥᱟᱨᱵᱷᱤᱥ ᱯᱤᱨᱤᱭᱚᱰ ᱨᱮᱜᱮ ᱚᱱᱟ ᱢᱟᱹᱱᱩᱢᱚᱛᱤ, ᱴᱩᱣᱟᱹᱨ ᱚᱞᱚᱝ, ᱜᱟᱹᱨᱫᱤ ᱡᱟᱶᱟᱭ, ᱚᱱᱟ ᱠᱚ, ᱚᱱᱟ ᱯᱚᱛᱚᱵ ᱠᱚᱠᱤᱱ ᱢᱟᱱᱮ ᱚᱞ ᱞᱟᱜ ᱛᱟᱦᱮᱸᱫ᱾ ᱟᱨ ᱡᱟᱦᱟᱸ ᱛᱤᱱᱟᱹᱜ ᱜᱮ ᱟᱵᱚ ᱱᱚᱣᱟ ᱜᱟᱞᱚᱪ ᱠᱚ ᱦᱩᱭᱩᱜᱼᱟ ᱥᱟᱶᱦᱮᱫ ᱨᱮᱱᱟᱝ, ᱥᱟᱶᱛᱟ ᱨᱮᱱᱟᱝ, ᱡᱚᱛᱚ ᱠᱤᱱ ᱮᱴᱮᱱᱰ ᱛᱟᱦᱮᱸᱫ, ᱚᱱᱟ ᱟᱹᱞᱤᱧ ᱞᱤᱧ ᱵᱟᱰᱟᱭ ᱟᱠᱟᱫᱼᱟ᱾ ᱟᱨ ᱟᱹᱠᱤᱱ ᱟᱨ ᱢᱤᱫᱴᱟᱝ ᱱᱟᱯᱟᱭ ᱠᱟᱛᱷᱟ ᱞᱤᱧ ᱢᱮᱱᱟ, ᱟᱹᱠᱤᱱ ᱱᱚᱝᱠᱟ ᱩᱭᱦᱟᱹᱨ ᱛᱟᱹᱠᱤᱱ ᱛᱟᱦᱮᱸᱭᱟ, ᱢᱟᱱᱮ ᱥᱮᱪᱮᱫ ᱫᱟᱲᱮ ᱜᱮ ᱟᱹᱰᱤ ᱥᱮᱬᱟ ᱫᱟᱲᱮ ᱠᱟᱱᱟ᱾ ᱡᱩᱫᱤ ᱟᱵᱚᱨᱮᱱ ᱠᱚᱲᱟ ᱠᱩᱲᱤ ᱠᱚ ᱡᱚᱛᱚ ᱥᱮᱪᱮᱫ ᱠᱚ ᱧᱟᱢᱟ, ᱮᱱᱠᱷᱟᱱ ᱟᱵᱚ ᱥᱟᱶᱛᱟ ᱟᱹᱰᱤ ᱞᱚᱜᱚᱱ ᱪᱮᱛᱟᱱ ᱥᱮᱫ ᱨᱟᱠᱟᱵ ᱫᱟᱲᱮᱭᱟᱜᱼᱟ᱾ ᱟᱨ ᱟᱞᱮ ᱡᱚᱠᱷᱚᱱ ᱞᱮ ᱚᱞᱚᱜ ᱛᱟᱦᱮᱸᱫ, ᱚᱱᱟ ᱥᱟᱶᱛᱮ ᱟᱞᱮ ᱚᱲᱟᱜ ᱨᱮᱦᱚᱸ ᱟᱨ ᱮᱴᱟᱜ ᱟᱹᱛᱩ ᱠᱚᱨᱮᱱ ᱟᱹᱰᱤᱜᱟᱱ ᱜᱤᱫᱽᱨᱟᱹ ᱠᱚᱦᱚᱸ ᱠᱚ ᱛᱟᱦᱮᱸ ᱠᱟᱱ ᱛᱟᱦᱮᱸᱫ, ᱢᱟᱱᱮ ᱚᱱᱟ ᱚᱞᱚᱜ ᱠᱷᱟᱹᱛᱤᱨ ᱛᱮ ᱱᱚᱣᱟ ᱨᱟᱭᱨᱚᱝᱯᱩᱨ ᱠᱚᱨᱮ, ᱵᱟᱠᱷᱟᱱ ᱚᱱᱟ ᱥᱩᱨ ᱠᱚᱨᱮᱱ ᱟᱹᱰᱤᱜᱟᱱ ᱟᱹᱛᱩ ᱨᱮᱱ ᱚᱱᱠᱟ᱾ ᱟᱨ ᱡᱟᱦᱟᱸᱭ ᱜᱮ ᱚᱞᱚᱜ ᱠᱷᱟᱹᱛᱤᱨ ᱛᱮ, ᱯᱟᱲᱦᱟᱜ ᱠᱷᱟᱹᱛᱤᱨ ᱛᱮ ᱡᱩᱫᱤ ᱴᱟᱠᱟ ᱯᱩᱭᱥᱟᱹ ᱞᱟᱹᱠᱛᱤᱭᱮᱱᱟ, ᱵᱟᱠᱷᱟᱱ ᱡᱟᱦᱟᱱᱟᱜ ᱜᱚᱲᱚ ᱜᱮ ᱞᱟᱹᱠᱛᱤᱭᱮᱱᱟ, ᱡᱚᱛᱚ ᱦᱚᱲ ᱠᱤᱱ ᱮᱢᱟ ᱠᱚ ᱛᱟᱦᱮᱸᱫ᱾ ᱟᱨ ᱟᱹᱠᱤᱱ ᱡᱟᱦᱟᱸ ᱚᱱᱟ ᱠᱟᱹᱢᱤ ᱚᱠᱛᱚ ᱡᱟᱦᱟᱸ ᱥᱮᱞᱟᱨᱤ ᱠᱤᱱ ᱧᱟᱢᱟ, ᱚᱸᱰᱮ ᱠᱷᱚᱱ ᱟᱹᱰᱤᱜᱟᱱ ᱯᱩᱭᱥᱟᱹ ᱚᱸᱰᱮ ᱠᱷᱚᱨᱪᱚᱜ ᱛᱟᱦᱮᱸᱫ ᱟᱹᱰᱤ ᱦᱚᱲ ᱠᱚᱣᱟᱜ ᱯᱟᱲᱦᱟᱣ ᱨᱮ᱾ ᱠᱷᱟᱹᱞᱤ ᱟᱞᱮ ᱥᱩᱢᱩᱝ ᱞᱮ ᱥᱮᱪᱮᱫ ᱮᱱᱟ, ᱚᱱᱟ ᱠᱟᱛᱷᱟ ᱫᱚ ᱵᱟᱝᱟ᱾ ᱥᱟᱶᱛᱟ ᱨᱮᱱ ᱟᱹᱰᱤᱜᱟᱱ ᱜᱤᱫᱽᱨᱟᱹ, ᱟᱹᱰᱤᱜᱟᱱ ᱚᱞᱚᱜ ᱠᱚᱲᱟ, ᱮᱱᱠᱷᱟᱱ ᱟᱹᱠᱤᱱᱟᱜ ᱜᱚᱲᱚ ᱛᱮ ᱥᱚᱦᱚᱫ ᱠᱚ ᱧᱟᱢ ᱟᱠᱟᱫᱼᱟ ᱟᱨ ᱟᱹᱰᱤ ᱦᱚᱲ ᱢᱟᱱᱮ ᱥᱮᱬᱟ ᱦᱚᱲ ᱠᱚ ᱵᱮᱱᱟᱣ ᱠᱟᱱᱟ ᱱᱚᱣᱟ ᱥᱟᱶᱛᱟ ᱛᱟᱞᱟᱨᱮ᱾ ᱟᱨ ᱵᱟᱹᱲᱛᱤ ᱫᱚ ᱵᱟᱹᱞᱤᱧ ᱢᱮᱱᱮᱫᱼᱟ᱾ ᱟᱨ ᱢᱟᱲᱟᱝ ᱥᱮᱫᱟᱜ ᱠᱟᱹᱢᱤ ᱦᱚᱨᱟ ᱵᱚ ᱠᱟᱹᱢᱤ ᱤᱫᱤᱭᱟ᱾ ᱟᱨ ᱛᱟᱞᱟ ᱛᱟᱞᱟᱨᱮ ᱟᱨ ᱡᱟᱦᱟᱱᱟᱜ ᱠᱩᱠᱞᱤ ᱠᱚ ᱛᱟᱦᱮᱱ ᱠᱷᱟᱱ ᱚᱱᱟ ᱦᱚᱸᱵᱚ ᱜᱟᱞᱚᱪᱟ᱾ ᱡᱚᱦᱟᱨ᱾ ᱟᱹᱰᱤ ᱟᱹᱰᱤ ᱥᱟᱨᱦᱟᱣ ᱫᱮᱵᱚᱨᱟᱡᱽ ᱦᱟᱸᱥᱫᱟ ᱜᱚᱢᱠᱮ᱾ ᱟᱨ ᱠᱷᱟᱴᱚ ᱢᱟᱪᱷᱟᱛᱮ ᱟᱹᱵᱤᱱ ᱛᱟᱞᱟᱣᱟᱜ ᱠᱟᱛᱷᱟ, ᱢᱟᱱ ᱪᱚᱱᱫᱨᱚ ᱦᱟᱸᱥᱫᱟ ᱛᱟᱹᱠᱤᱱᱟᱜ ᱠᱟᱛᱷᱟ ᱵᱤᱱ ᱞᱟᱹᱭ ᱥᱟᱰᱮᱭᱟᱫ ᱵᱚᱱᱟ᱾ ᱟᱨ ᱡᱟᱭᱦᱳᱠ, ᱠᱤᱪᱷᱩ ᱞᱟᱝ ᱟᱸᱡᱚᱢ ᱟᱠᱟᱫᱼᱟ᱾ ᱤᱧᱟᱹᱜ ᱡᱤᱵᱚᱱ ᱨᱮ ᱚᱱᱠᱟᱜᱮ ᱚᱱᱩᱵᱷᱩᱛᱤ ᱪᱚᱱᱫᱨᱚ ᱵᱟᱹᱵᱩ ᱛᱟᱹᱠᱤᱱ ᱥᱟᱞᱟᱜ ᱛᱟᱦᱮᱸ ᱞᱮᱱᱟ᱾ ᱢᱤᱫ ᱫᱷᱟᱣ ᱰᱩᱢᱠᱟᱹ ᱠᱚᱱᱯᱷᱟᱨᱮᱱᱥ ᱨᱮᱞᱮ ᱧᱟᱯᱟᱢ ᱞᱮᱱᱟ, ᱚᱱᱠᱟ ᱢᱚᱪᱟ ᱵᱟᱹᱧ ᱩᱭᱦᱟᱹᱨᱮᱜᱼᱟ᱾ ᱟᱫᱚ ᱚᱸᱰᱮ ᱛᱟᱦᱮᱱ ᱨᱮᱭᱟᱜ ᱟᱹᱰᱤ ᱮᱴᱠᱮᱴᱚᱬᱮ ᱛᱟᱦᱮᱸ ᱞᱮᱱᱛᱮ ᱟᱞᱮ ᱫᱚ ᱥᱤᱫᱩ ᱠᱟᱹᱱᱦᱩ ᱦᱳᱥᱴᱮᱞ ᱞᱮ ᱛᱟᱦᱮᱸ ᱞᱮᱱᱟ᱾ ᱫᱚᱥᱟᱨ ᱦᱤᱞᱳᱜ ᱥᱮᱛᱟᱜ ᱞᱮ ᱧᱟᱯᱟᱢ ᱮᱱᱟ᱾ ᱚᱸᱰᱮ ᱠᱷᱚᱱ ᱩᱭᱦᱟᱹᱨᱮᱜᱼᱟ ᱟᱹᱰᱤ ᱜᱟᱱ 15-20 ᱡᱚᱱ ᱠᱚᱛᱮ ᱞᱮ ᱦᱩᱭᱩᱜᱼᱟ᱾ ᱟᱨ ᱩᱱ ᱡᱚᱠᱷᱚᱱ ᱠᱟᱡᱚᱞᱤ ᱥᱚᱨᱮᱱ, ᱡᱚᱜᱚᱱᱱᱟᱛᱷ ᱥᱚᱨᱮᱱ, ᱩᱱᱠᱤᱱ ᱥᱟᱶ ᱦᱚᱸ ᱱᱚᱝᱠᱟ ᱞᱮ ᱡᱚᱴᱟᱣ ᱮᱱᱟ᱾ ᱚᱱᱟ ᱥᱤᱫᱩ ᱠᱟᱹᱱᱦᱩ ᱦᱚᱨ ᱥᱮᱫ ᱪᱟᱞᱟᱣ ᱮᱱᱟᱞᱮ, ᱢᱤᱱᱤᱢᱟᱢ 8 ᱠᱤᱞᱳᱢᱤᱴᱟᱨ ᱞᱮ ᱛᱟᱲᱟᱢ ᱛᱟᱲᱟᱢ ᱪᱟᱞᱟᱣ ᱮᱱᱟᱞᱮ᱾ ᱚᱸᱰᱮ ᱟᱹᱛᱩ ᱟᱹᱛᱩ ᱞᱮ ᱫᱟᱬᱟ ᱠᱮᱜᱼᱟ ᱥᱮᱛᱟᱜ ᱥᱮᱛᱟᱜ ᱨᱮ, ᱠᱚᱱᱯᱷᱟᱨᱮᱱᱥ ᱨᱮᱭᱟᱜ ᱫᱚᱥᱟᱨ ᱦᱤᱞᱳᱜ᱾ ᱫᱟᱬᱟ ᱠᱟᱛᱮᱫ ᱢᱟᱱᱮ 1.5 ᱜᱷᱚᱱᱴᱟ ᱜᱟᱱ ᱯᱟᱠᱟ ᱯᱟᱠᱤ ᱫᱟᱬᱟ ᱠᱮᱜᱼᱟ ᱞᱮ᱾ ᱟᱫᱚ ᱩᱱᱠᱩ ᱚᱱᱟ ᱢᱟᱲᱟᱝ ᱨᱮ ᱢᱟᱹᱱᱩᱢᱚᱛᱤ ᱫᱚᱧ ᱯᱟᱲᱦᱟᱣ ᱞᱮᱫ ᱛᱟᱦᱮᱸᱫ ᱜᱮ᱾ ᱟᱫᱚ ᱡᱚᱠᱷᱚᱱ ᱠᱟᱡᱚᱞᱤ ᱟᱨ ᱩᱱᱠᱤᱱ ᱟᱹᱰᱤ ᱥᱚᱠᱛᱚ ᱠᱤᱱ ᱨᱚᱯᱚᱲ ᱛᱟᱦᱮᱸᱫ, ᱟᱹᱰᱤ ᱜᱟᱱ ᱜᱟᱯᱟᱞᱢᱟᱨᱟᱣ, ᱟᱫᱚ ᱤᱧ ᱦᱚᱧ ᱟᱸᱡᱚᱢ ᱠᱮᱜᱼᱟ ᱠᱤᱱ, ᱟᱸᱡᱚᱢ ᱠᱮᱜᱼᱟ ᱠᱤᱱ ᱨᱚᱯᱚᱲ᱾ ᱟᱫᱚ ᱚᱱᱚᱞᱤᱭᱟᱹ ᱦᱤᱥᱟᱹᱵ ᱛᱮ ᱡᱟᱦᱟᱸ ᱛᱤᱱᱟᱹᱜ ᱠᱤᱱ ᱪᱚᱨᱚᱠ, ᱦᱚᱲ ᱪᱚᱨᱚᱠ ᱜᱟᱵᱟᱱ ᱟᱠᱟᱫᱼᱟ ᱠᱤᱱ, ᱦᱚᱲ ᱦᱤᱥᱟᱹᱵ ᱛᱮᱦᱚᱸ ᱟᱹᱰᱤ ᱠᱤᱱ ᱪᱚᱨᱚᱠᱟ᱾ ᱪᱚᱨᱚᱠ ᱫᱚ ᱚᱨᱛᱷᱚ ᱟᱹᱰᱤ ᱠᱷᱟᱹᱱᱴᱤ ᱦᱚᱲ ᱠᱟᱱᱟ ᱠᱤᱱ, ᱠᱚᱢᱤᱴᱢᱮᱱᱴ ᱦᱚᱲ ᱠᱟᱱᱟ ᱠᱤᱱ᱾ ᱟᱹᱰᱤ ᱦᱚᱲ ᱜᱮ ᱟᱹᱰᱤ ᱜᱟᱱ ᱠᱚ ᱯᱟᱹᱛᱭᱟᱹᱣ ᱟᱹᱠᱤᱱᱟ᱾ ᱩᱱ ᱡᱚᱦᱚᱜ ᱢᱤᱫᱴᱮᱱ ᱵᱟᱯᱞᱟ ᱨᱮᱭᱟᱜ ᱠᱟᱛᱷᱟ ᱜᱤᱧ ᱨᱚᱲᱮᱫ ᱛᱟᱦᱮᱸᱫ, ᱱᱤᱛᱭᱟᱱᱚᱱᱫᱚ ᱦᱮᱢᱵᱨᱚᱢ ᱦᱚᱯᱚᱱ ᱮᱨᱟ ᱵᱟᱯᱞᱟ ᱨᱮ᱾ ᱚᱸᱰᱮ ᱪᱮᱫ ᱞᱮᱠᱟ ᱜᱷᱚᱴᱚᱱ ᱠᱚ ᱦᱩᱭᱮᱱᱟ᱾ ᱟᱫᱚ ᱱᱤᱛᱭᱟᱱᱚᱱᱫᱚ ᱜᱚᱢᱠᱮ ᱱᱩᱭ ᱪᱚᱱᱫᱨᱚᱢᱳᱦᱚᱱ ᱟᱹᱰᱤ ᱠᱩᱥᱤᱭᱟᱭᱟ, ᱚᱱᱟ ᱠᱟᱛᱷᱟᱭ ᱢᱮᱱᱮᱫᱼᱟ᱾ ᱟᱫᱚ ᱚᱸᱰᱮ ᱠᱷᱚᱱ ᱟᱹᱠᱤᱱᱟᱜ, ᱟᱹᱞᱤᱧ ᱥᱟᱞᱟᱜ ᱯᱚᱨᱤᱪᱚᱭ ᱦᱩᱭ ᱞᱮᱱᱟ᱾ ᱟᱨ ᱛᱟᱦᱚᱞᱮ ᱪᱤᱴᱷᱤ ᱠᱚᱦᱚᱸ ᱞᱤᱧ ᱮᱯᱮᱢ ᱠᱟᱱ ᱛᱟᱦᱮᱸᱫ ᱟᱹᱞᱤᱧ ᱫᱚ᱾ ᱟᱫᱚ ᱛᱮᱦᱮᱧ ᱩᱱᱠᱤᱱ ᱤᱱ ᱢᱟᱨᱟᱝ ᱠᱤᱱ ᱚᱞ ᱟᱠᱟᱫ, ᱤᱱᱟᱹᱜ ᱵᱷᱟᱨᱟ ᱠᱤᱱ ᱚᱞ ᱟᱠᱟᱫ, ᱛᱮᱦᱮᱧ ᱟᱵᱚ ᱳᱰᱤᱥᱟ ᱪᱮᱫᱟᱜ ᱵᱷᱟᱨᱚᱛ ᱡᱟᱠᱟᱛ ᱨᱮ ᱛᱮᱦᱮᱧ ᱪᱚᱨᱪᱟᱜ ᱠᱟᱱᱟ᱾ ᱛᱚ ᱡᱟᱭᱦᱳᱠ, ᱛᱮᱦᱮᱧ ᱟᱹᱰᱤ ᱢᱟᱨᱟᱝ ᱫᱤᱱ ᱠᱟᱱᱟ᱾ ᱟᱫᱚ ᱫᱚᱥᱟᱨ ᱯᱮᱲᱟ ᱞᱮᱠᱟᱛᱮ ᱢᱮᱱᱟᱜ ᱠᱤᱱᱟ ᱢᱟᱹᱱᱤᱡ ᱨᱚᱛᱱᱤ ᱦᱟᱸᱥᱫᱟ ᱛᱤᱠᱤᱱ, ᱚᱠᱚᱭ ᱫᱚ ᱟᱥᱤᱥᱴᱮᱱᱴ ᱯᱨᱚᱯᱷᱮᱥᱚᱨ MPC college ᱨᱮ ᱢᱮᱱᱟᱜ ᱠᱤᱱᱟ᱾ ᱩᱱᱠᱤᱱ ᱦᱚᱸ ᱪᱚᱱᱫᱨᱚᱢᱳᱦᱚᱱ ᱦᱟᱸᱥᱫᱟ ᱛᱤᱠᱤᱱᱟᱜ ᱤᱫᱤ ᱠᱟᱛᱮ ᱢᱤᱫ ᱵᱟᱨ ᱠᱟᱛᱷᱟ ᱠᱤᱱ ᱨᱚᱲ ᱡᱚᱝ ᱠᱟᱱᱟ᱾ ᱢᱟᱹᱱᱤᱡ ᱨᱚᱛᱱᱤ ᱦᱟᱸᱥᱫᱟ᱾ ᱥᱟᱱᱟᱢ ᱠᱚᱜᱮ ᱥᱟᱹᱜᱩᱱ ᱥᱤᱸᱜᱟᱹᱲ᱾ ᱥᱟᱹᱜᱩᱱ ᱥᱤᱸᱜᱟᱹᱲ᱾ ᱢᱟᱱᱚᱛᱟᱱ ᱥᱩᱛᱨᱮᱛ ᱜᱚᱢᱠᱮ ᱚᱨᱡᱩᱱ ᱵᱟᱹᱵᱩ ᱛᱤᱠᱤᱱ, ᱯᱟᱨᱥᱮᱛ ᱜᱚᱢᱠᱮ ᱥᱚᱨᱳᱡᱽ ᱵᱟᱹᱵᱩ ᱛᱤᱠᱤᱱ, ᱡᱚᱜᱽ ᱡᱟᱭᱨᱮᱛ ᱞᱚᱠᱷᱢᱚᱬ ᱵᱟᱹᱵᱩ ᱛᱤᱠᱤᱱ, ᱟᱨ ᱡᱚᱭᱮᱱᱴ ᱰᱟᱭᱨᱮᱠᱴᱚᱨ ᱰᱚᱠᱴᱚᱨ ᱫᱮᱵᱽᱨᱟᱡᱽ ᱦᱟᱸᱥᱫᱟ, ᱤᱧ ᱢᱟᱨᱟᱝ ᱫᱟᱫᱟ, ᱟᱨ ᱜᱟᱞᱚᱪᱤᱭᱟᱹ ᱠᱚ ᱛᱮᱦᱮᱧ ᱡᱟᱦᱟᱸᱭ ᱢᱮᱱᱟᱜ ᱠᱚᱣᱟ ᱱᱚᱣᱟ ᱟᱠᱷᱲᱟ ᱨᱮ, ᱰᱚᱠᱴᱚᱨ ᱜᱚᱝᱜᱟᱫᱷᱚᱨ ᱦᱟᱸᱥᱫᱟ ᱫᱟᱫᱟ ᱛᱤᱠᱤᱱ, ᱰᱚᱠᱴᱚᱨ ᱡᱚᱛᱤᱱᱫᱨᱚᱱᱟᱛᱷ ᱵᱮᱥᱨᱟ ᱛᱤᱠᱤᱱ, ᱞᱚᱠᱷᱢᱚᱬ ᱵᱟᱹᱵᱩ ᱛᱤᱠᱤᱱ, ᱟᱨ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱥᱟᱹᱜᱩᱱ ᱫᱟᱨᱟᱢ ᱟᱨ ᱡᱚᱦᱟᱨ᱾ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹᱧ ᱟᱹᱭᱠᱟᱹᱣ ᱠᱮᱜᱼᱟ᱾ ᱚᱨᱡᱩᱱ ᱵᱟᱹᱵᱩ ᱛᱤᱠᱤᱱ ᱡᱟᱦᱟᱸ ᱦᱤᱞᱳᱜ ᱯᱷᱳᱱ ᱠᱟᱛᱮ ᱠᱤᱱ ᱢᱮᱛᱟᱫᱤᱧᱟ, ᱟᱞᱟ ᱵᱟᱵᱟ, ᱢᱟᱱᱮ ᱪᱚᱱᱫᱨᱚᱢᱳᱦᱚᱱ ᱦᱟᱸᱥᱫᱟ ᱛᱤᱠᱤᱱᱟᱜ ᱥᱟᱹᱜᱩᱱ ᱡᱟᱱᱟᱢ ᱢᱟᱦᱟ ᱨᱮ ᱟᱹᱠᱤᱱ ᱪᱮᱛᱟᱱ ᱛᱮ ᱠᱤᱪᱷᱤ ᱢᱮᱱ ᱞᱟᱹᱜᱤᱫ ᱛᱮ, ᱪᱮᱫ ᱞᱮᱠᱟ ᱤᱧᱟᱹᱜ ᱢᱮᱫ ᱛᱮ ᱛᱟᱞᱟ ᱵᱟᱵᱟ ᱪᱮᱫ ᱞᱮᱠᱟᱛᱤᱧ ᱧᱮᱞ ᱟᱠᱟᱫᱮᱭᱟ᱾ ᱟᱞᱮ ᱢᱟ ᱜᱟᱞᱚᱪᱤᱭᱟᱹ ᱦᱚᱲ ᱠᱟᱱᱟᱞᱮ, ᱢᱤᱫ ᱫᱷᱟᱣ ᱛᱟᱠ ᱞᱮ ᱧᱟᱢ ᱞᱮᱠᱷᱟᱱ ᱟᱹᱰᱤ ᱜᱷᱟᱹᱲᱤᱡ ᱞᱮ ᱜᱟᱞᱚᱪᱟ᱾ ᱟᱫᱚ ᱤᱠᱟᱹᱧ ᱠᱷᱚᱡᱚᱜ ᱠᱟᱱᱟ, ᱠᱷᱟᱴᱚ ᱢᱟᱪᱷᱟ ᱛᱮᱜᱮᱧ ᱨᱚᱲᱟ᱾ ᱩᱱᱟᱹᱜ ᱟᱹᱰᱤ ᱜᱷᱟᱹᱲᱤᱡ ᱫᱚ, ᱟᱹᱰᱤ ᱡᱟᱹᱥᱛᱤ ᱥᱚᱢᱚᱭ ᱵᱟᱹᱧ ᱤᱫᱤᱭᱟ, ᱪᱮᱠᱟᱛᱮ ᱛᱮᱦᱮᱧ ᱜᱟᱞᱚᱪᱤᱭᱟᱹ ᱠᱚᱦᱚᱸ ᱢᱮᱱᱟᱜ ᱠᱚᱣᱟ, ᱟᱸᱡᱚᱢ ᱠᱚᱣᱟ ᱵᱚ ᱪᱮᱫ ᱞᱮᱠᱟ ᱛᱮᱦᱮᱧ ᱠᱚ ᱨᱚᱲ ᱠᱟᱱᱟ ᱚᱱᱟ ᱪᱮᱛᱟᱱ ᱛᱮ᱾ ᱟᱨ ᱱᱚᱣᱟ ᱢᱟ ᱟᱹᱰᱤ ᱢᱟᱨᱟᱝ ᱫᱟᱭᱤᱛᱛᱚ ᱠᱟᱱ ᱜᱮᱭᱟ, ᱚᱱᱠᱟᱧ ᱟᱹᱭᱠᱟᱹᱣᱮᱫᱼᱟ᱾ ᱟᱨ ᱛᱟᱞᱟ ᱵᱟᱵᱟ ᱡᱟᱱᱟᱢ ᱢᱟᱦᱟ ᱪᱮᱛᱟᱱ ᱛᱮ ᱱᱚᱣᱟ ᱢᱟ ᱵᱟᱲᱟᱭ ᱟᱠᱟᱫ ᱜᱮᱭᱟ ᱵᱚ, 1931 ᱢᱚᱥᱤᱦᱟ ᱛᱮᱦᱮᱧᱟᱜ ᱫᱤᱱ ᱨᱮ ᱡᱟᱱᱟᱢ ᱞᱮᱱᱟᱭ ᱪᱷᱤᱛᱟᱹ ᱦᱟᱸᱥᱫᱟ ᱟᱨ ᱫᱩᱵᱨᱟᱹᱡ ᱦᱟᱸᱥᱫᱟ ᱛᱤᱠᱤᱱᱟᱜ ᱠᱚᱞᱮ ᱨᱮ, ᱯᱟᱴᱵᱤᱞᱟᱹ ᱟᱹᱛᱩ ᱨᱮ᱾ ᱟᱨ ᱜᱤᱫᱽᱨᱟᱹ ᱡᱚᱦᱚᱜ ᱫᱚ ᱛᱮ ᱜᱤᱫᱽᱨᱟᱹ ᱨᱮᱜᱮ ᱠᱚ ᱴᱩᱣᱟᱹᱨ ᱞᱮᱱᱟ᱾ ᱟᱨ ᱚᱱᱟᱛᱮ ᱡᱟᱹᱥᱛᱤ ᱵᱟᱭ ᱯᱟᱲᱦᱟᱣ ᱫᱟᱲᱮᱭᱟᱜ ᱛᱟᱦᱮᱸᱫ᱾ ᱠᱚᱲᱟ ᱵᱚᱭᱦᱟ ᱯᱩᱱᱭᱟᱹ ᱟᱨ ᱠᱩᱲᱤ ᱵᱚᱭᱦᱟ ᱢᱤᱫᱴᱟᱝ ᱫᱟᱹᱭ ᱛᱟᱠᱚ ᱛᱟᱦᱮᱸᱭᱟ, ᱩᱱᱤ ᱦᱟᱛᱚᱢ ᱫᱚ ᱡᱚᱛᱚ ᱠᱷᱚᱱᱮ ᱢᱟᱨᱟᱝ ᱛᱟᱦᱮᱸᱫ᱾ ᱛᱟᱞᱟ ᱵᱟᱵᱟ ᱫᱚ ᱛᱮᱥᱟᱨ ᱴᱷᱟᱶ ᱨᱮ ᱛᱟᱦᱮᱸᱭᱟᱭ᱾ ᱟᱫᱚ ᱚᱱᱮ ᱫᱟᱫᱟᱭ ᱢᱮᱱ ᱠᱮᱫ ᱞᱮᱠᱟ, ᱥᱩᱠᱨᱤ ᱵᱩᱨᱩ ᱠᱷᱟᱫᱟᱱ ᱠᱚᱨᱮ ᱠᱟᱹᱢᱤ ᱞᱮᱫᱼᱟᱭ, ᱨᱟᱭᱨᱚᱝᱯᱩᱨ ᱥᱠᱩᱞ ᱠᱷᱚᱱ ᱢᱟᱭᱱᱚᱨ ᱮ ᱯᱟᱥ ᱠᱮᱫᱼᱟ᱾ ᱟᱨ ᱚᱱᱟ ᱛᱟᱭᱚᱢ ᱫᱚ ᱨᱟᱭᱨᱚᱝᱯᱩᱨ ᱠᱳᱨᱴ ᱨᱮ ᱯᱤᱴᱤᱥᱚᱱ ᱨᱟᱭᱴᱟᱨ ᱠᱚᱭ ᱛᱟᱦᱮᱸᱭᱮᱱᱟ᱾ ᱟᱨ ᱤᱱᱟᱹ ᱛᱟᱭᱚᱢ ᱫᱚ ᱠᱮᱵᱚᱞ ᱠᱳᱢᱯᱟᱱᱤ ᱴᱟᱴᱟ ᱨᱮ ᱪᱟᱹᱠᱨᱤ ᱠᱮᱫᱼᱟᱭ᱾ ᱟᱫᱚ ᱛᱟᱞᱟ ᱵᱟᱵᱟ ᱫᱚ ᱤᱧᱟᱹᱜ ᱢᱮᱫ ᱛᱮ ᱢᱤᱫᱴᱟᱝ ᱥᱟᱶᱛᱟ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ ᱢᱮᱱᱛᱤᱧ ᱵᱩᱡᱷᱟᱹᱣᱮᱭᱟ᱾ ᱡᱟᱦᱟᱸ ᱛᱤᱥ ᱜᱮ ᱥᱮᱫᱟᱭ ᱠᱷᱚᱱ ᱜᱮ ᱯᱮᱲᱟ ᱯᱩᱨᱵᱷᱩ ᱨᱮᱱ ᱡᱚᱛᱚ ᱜᱤᱫᱽᱨᱟᱹ ᱠᱚ ᱦᱟᱹᱨ ᱥᱟᱢᱴᱟᱣ ᱞᱮᱫ ᱠᱚᱣᱟ᱾ ᱫᱟᱫᱟᱭ ᱢᱮᱱ ᱠᱮᱫ ᱞᱮᱠᱟ, ᱚᱱᱮ ᱥᱮᱪᱮᱫ ᱠᱷᱟᱹᱛᱤᱨ ᱜᱮ᱾ ᱚᱞ ᱯᱟᱲᱦᱟᱣ ᱠᱟᱛᱷᱟ, ᱚᱞ ᱯᱟᱲᱦᱟᱣ ᱞᱮᱱᱠᱷᱟᱱ ᱫᱚ ᱵᱩᱫᱽᱫᱷᱤ ᱜᱮᱭᱟᱱ ᱦᱤᱡᱩᱜᱼᱟ᱾ ᱟᱨ ᱡᱚᱛᱚ ᱚᱱᱟ ᱠᱷᱟᱹᱛᱤᱨ ᱛᱮ ᱟᱹᱰᱤ ᱥᱟᱸᱜᱮ ᱦᱚᱲᱮ ᱜᱚᱲᱚᱣᱟᱫ ᱠᱚ ᱛᱟᱦᱮᱸᱱ᱾ ᱡᱟᱦᱟᱸ ᱛᱤᱥ ᱜᱮ ᱡᱟᱦᱟᱸ ᱥᱟᱶ ᱜᱮ ᱧᱟᱯᱟᱢ ᱦᱩᱭᱩᱜᱼᱟ, ᱟᱫᱚ ᱠᱚ ᱢᱮᱱᱟ, "ᱳᱦᱳ, ᱟᱢ ᱫᱚ ᱪᱚᱱᱫᱨᱚ ᱢᱳᱦᱚᱱ ᱦᱟᱸᱥᱫᱟ, ᱩᱱᱤ ᱯᱟᱺᱰᱩ ᱵᱚᱦᱚᱜ ᱦᱟᱲᱟᱢ, ᱯᱟᱺᱰᱩ ᱵᱚᱦᱚᱜ ᱦᱟᱲᱟᱢᱤᱡ ᱡᱷᱤᱭᱟᱨᱤ ᱠᱟᱱᱟᱢ᱾" ᱢᱟᱱᱮ ᱧᱩᱛᱩᱢ ᱛᱮ ᱡᱟᱦᱟᱸ ᱛᱤᱱᱟᱹᱜ ᱦᱚᱲ ᱵᱟᱠᱚ ᱪᱤᱱᱦᱟᱹᱣ ᱞᱮᱫᱮᱭᱟ, ᱯᱟᱺᱰᱩ ᱵᱚᱦᱚᱜ ᱦᱟᱲᱟᱢ ᱢᱮᱱᱛᱮ ᱡᱟᱹᱥᱛᱤ ᱦᱚᱲ ᱠᱚ ᱪᱤᱱᱦᱟᱹᱣ ᱞᱮᱫᱮᱭᱟ᱾ ᱟᱨ ᱚᱱᱟ ᱯᱮᱲᱟ ᱥᱟᱹᱜᱟᱹᱭ ᱱᱮᱴᱣᱟᱨᱠ ᱫᱚ ᱛᱟᱭ ᱟᱹᱰᱤ ᱠᱮᱴᱮᱡ ᱛᱟᱦᱮᱸ, ᱟᱹᱰᱤ ᱥᱴᱨᱚᱝ ᱛᱟᱦᱮᱸ᱾ ᱡᱟᱦᱟᱸ ᱨᱮᱜᱮ ᱟᱡᱨᱮᱱ ᱪᱤᱱᱦᱟᱹᱯ ᱜᱮᱢ ᱧᱮᱞ ᱠᱚᱣᱟ᱾ ᱟᱨ ᱚᱱᱮ ᱜᱤᱫᱽᱨᱟᱹ ᱫᱚ ᱛᱟᱭ ᱢᱤᱫᱴᱟᱝ ᱦᱚᱸ ᱜᱤᱫᱽᱨᱟᱹ ᱫᱚ ᱵᱟᱠᱚ ᱛᱟᱦᱮᱸᱭᱟ, ᱤᱠᱷᱟᱹᱱ ᱡᱚᱛᱚ ᱜᱤᱫᱽᱨᱟᱹᱭ ᱦᱟᱹᱨ ᱥᱟᱢᱴᱟᱣ ᱞᱮᱫ ᱠᱚᱣᱟ ᱚᱞ ᱯᱟᱲᱦᱟᱣ ᱠᱷᱟᱹᱛᱤᱨ ᱛᱮ᱾ ᱟᱨᱮ ᱥᱮᱬᱟ ᱦᱚᱲ ᱠᱮᱫ ᱠᱚᱣᱟ᱾ ᱟᱨ ᱱᱟᱜᱟᱢ ᱢᱟ ᱥᱟᱹᱠᱷᱤ ᱢᱮᱱᱟᱭᱟ, ᱱᱚᱝᱠᱟ ᱜᱮ ᱥᱮᱬᱟ ᱦᱚᱲ ᱠᱚᱫᱚ ᱦᱟᱥᱟ ᱫᱷᱩᱲᱤ ᱠᱷᱚᱱ ᱜᱮᱠᱚ ᱛᱤᱸᱜᱩ ᱠᱮᱴᱮᱡᱚᱜᱼᱟ᱾ ᱜᱤᱫᱽᱨᱟᱹ ᱡᱚᱦᱚᱜ ᱨᱮᱸᱜᱮᱡ ᱠᱚ ᱛᱟᱦᱮᱸᱭᱟ, ᱵᱟᱭ ᱚᱞ ᱯᱟᱲᱦᱟᱣ ᱞᱮᱱᱟ ᱰᱷᱮᱨ, ᱵᱟᱭ ᱚᱞ ᱯᱟᱲᱦᱟᱣ ᱫᱟᱲᱮᱭᱟᱫᱟ᱾ ᱚᱱᱟᱛᱮ ᱯᱟᱞᱮ ᱚᱞ ᱯᱟᱲᱦᱟᱣ ᱨᱮᱭᱟᱜ ᱤᱢᱯᱚᱨᱴᱮᱱᱥ ᱫᱚ ᱡᱟᱹᱥᱛᱤ ᱵᱩᱡᱷᱟᱹᱣ ᱠᱮᱜᱼᱟᱭ᱾ ᱟᱨ ᱚᱱᱟᱛᱮ ᱟᱞᱮ ᱚᱲᱟᱜ ᱫᱚ ᱢᱤᱫᱴᱟᱝ ᱦᱳᱥᱴᱮᱞ ᱞᱮᱠᱟ ᱛᱟᱦᱮᱸᱭᱟ᱾ ᱟᱹᱰᱤ ᱥᱟᱸᱜᱮ ᱜᱤᱫᱽᱨᱟᱹ ᱠᱚ ᱚᱞᱚᱜ ᱛᱟᱦᱮᱱ᱾ ᱟᱠᱚ ᱚᱲᱟᱜ ᱠᱷᱚᱱ ᱪᱟᱣᱞᱮ ᱠᱚ ᱟᱹᱜᱩᱭᱟ ᱟᱨ ᱛᱟᱞᱟ ᱵᱟᱵᱟ ᱜᱮ ᱩᱛᱩ ᱵᱩᱞᱩᱝ ᱫᱚᱭ ᱪᱚᱲᱟᱣ ᱠᱚᱣᱟ᱾ ᱟᱨ ᱩᱱᱠᱩ ᱜᱤᱫᱽᱨᱟᱹ ᱠᱚ ᱚᱞ ᱯᱟᱲᱦᱟᱣ ᱮᱱᱟ ᱠᱚ᱾ ᱢᱤᱫᱴᱟᱝ ᱰᱟᱠᱛᱚᱨ ᱠᱟᱠᱟᱭᱤᱡ ᱡᱚᱴᱟᱣ ᱢᱤᱫᱴᱟᱝ, ᱟᱞᱮ ᱠᱟᱠᱟᱭᱤᱡ ᱢᱤᱫᱴᱟᱝ ᱡᱚᱴᱟᱣ, ᱩᱱᱤ ᱢᱮᱛᱟ ᱫᱮᱭᱟᱭ, "ᱤᱧ ᱢᱮᱰᱤᱠᱮᱞ ᱚᱞᱚᱜ ᱥᱟᱱᱟᱧ ᱠᱟᱱᱟ, ᱜᱚᱲᱚᱣᱟᱹᱧ ᱢᱮ᱾" ᱚᱱᱠᱟᱜᱮ ᱤᱱᱟᱹᱠᱷᱟᱱ ᱟᱫᱚ ᱩᱱᱤ ᱚᱵᱚᱥᱥᱳᱭ ᱵᱚᱸᱜᱟ ᱛᱟᱞᱟᱭᱮᱱᱟ ᱠᱤᱱ ᱩᱱᱠᱤᱱ ᱫᱚ, ᱛᱟᱞᱥᱟ ᱟᱹᱛᱩ ᱨᱤᱱᱤᱡ ᱰᱚᱠᱴᱚᱨ ᱥᱚᱨᱮᱱᱫᱨᱚ ᱥᱚᱨᱮᱱ᱾ ᱛᱚ ᱚᱱᱠᱟᱜᱮ ᱟᱹᱰᱤ ᱥᱟᱸᱜᱮ, ᱟᱹᱰᱤ ᱥᱟᱸᱜᱮ ᱦᱚᱲ ᱠᱚ ᱛᱟᱦᱮᱸ, ᱟᱹᱰᱤ ᱥᱟᱸᱜᱮ ᱜᱤᱫᱽᱨᱟᱹ ᱠᱚ ᱚᱞ ᱯᱟᱲᱦᱟᱣ ᱮᱱᱟ ᱟᱨ ᱠᱚ ᱥᱮᱬᱟ ᱦᱚᱲ ᱮᱱᱟ ᱠᱚ᱾ ᱤᱝᱞᱤᱥ ᱨᱮ ᱢᱤᱫᱴᱟᱝ ᱠᱟᱛᱷᱟ ᱢᱮᱱᱟᱜᱼᱟ, ᱡᱟᱦᱟᱸ ᱞᱮᱠᱟ, "There is a woman behind every success of a man." ᱚᱱᱟ ᱢᱟᱱᱮ ᱫᱚ ᱢᱤᱫ ᱦᱚᱲᱟᱜ ᱥᱟᱠᱥᱮᱥ ᱨᱮ ᱢᱤᱫᱴᱟᱝ ᱠᱩᱲᱤ ᱦᱚᱯᱚᱱᱟᱜ ᱨᱳᱞ ᱛᱟᱦᱮᱱᱟ, ᱢᱤᱫᱴᱟᱝ ᱠᱩᱲᱤ ᱦᱚᱯᱚᱱᱮ ᱛᱟᱦᱮᱱᱟ᱾ ᱩᱱᱤ ᱠᱩᱲᱤ ᱦᱚᱯᱚᱱ ᱫᱚ ᱟᱡᱤᱡ ᱟᱭᱳ ᱦᱩᱭ ᱫᱟᱲᱮᱭᱟᱜᱼᱟ, ᱟᱡᱤᱡ ᱡᱩᱨᱤ ᱦᱩᱭ ᱫᱟᱲᱮᱭᱟᱜᱼᱟᱭ, ᱟᱡᱤᱡ ᱦᱚᱯᱚᱱ ᱮᱨᱟᱭ ᱦᱩᱭ ᱫᱟᱲᱮᱭᱟᱜᱼᱟ, ᱟᱡᱤᱡ ᱢᱤᱥᱮᱨᱟᱭ ᱦᱩᱭ ᱫᱟᱲᱮᱭᱟᱜᱼᱟ᱾ ᱛᱚ ᱛᱟᱞᱟ ᱟᱭᱳ ᱦᱚᱸ ᱚᱱᱟ ᱥᱟᱶᱛᱮ, ᱢᱟᱱᱮ, ᱛᱟᱞᱟ ᱵᱟ ᱥᱟᱞᱟᱜ ᱢᱤᱫ ᱯᱟᱱᱛᱮ ᱛᱮ ᱛᱟᱲᱟᱢ ᱠᱮᱜᱼᱟᱭ᱾ ᱥᱩᱫᱷᱟᱹ ᱢᱩᱨᱩᱠᱮ ᱛᱟᱦᱮᱸ ᱨᱮᱦᱚᱸ ᱜᱮ ᱚᱱᱟ ᱠᱚᱭ ᱵᱩᱡᱷᱟᱹᱣ ᱠᱮᱜᱼᱟ, ᱚᱞ ᱯᱟᱲᱦᱟᱣ ᱨᱮ ᱤᱢᱯᱚᱨᱴᱮᱱᱥ ᱮ ᱵᱩᱡᱷᱟᱹᱣ ᱠᱮᱜᱼᱟ᱾ ᱟᱨ ᱟᱞᱮ ᱠᱷᱟᱹᱛᱤᱨ ᱛᱮ, ᱟᱞᱮ ᱜᱤᱫᱽᱨᱟᱹ ᱠᱚ ᱠᱷᱟᱹᱛᱤᱨ ᱛᱮ ᱟᱹᱰᱤ ᱦᱩᱰᱤᱧ ᱨᱮᱠᱤᱱ ᱟᱹᱜᱩ ᱠᱮᱫ ᱞᱮᱭᱟ᱾ ᱤᱧ ᱢᱟ 3-4 ᱥᱮᱨᱢᱟ ᱜᱟᱱ ᱜᱤᱧ ᱦᱩᱭ ᱞᱮᱱᱟ ᱨᱟᱭᱨᱚᱝᱯᱩᱨ ᱦᱤᱡᱩᱜ ᱛᱮᱢᱟ᱾ ᱟᱹᱰᱤ ᱥᱟᱸᱜᱮ ᱜᱤᱫᱽᱨᱟᱹ ᱯᱟᱲᱦᱟᱣ ᱞᱟᱹᱜᱤᱫ ᱛᱮ ᱠᱤᱱ, ᱢᱟᱱᱮ, ᱵᱷᱮᱜᱟᱨ ᱵᱷᱮᱜᱟᱨ ᱠᱤᱱ ᱛᱟᱦᱮᱸᱭᱮᱱᱟ᱾ ᱛᱟᱞᱟ ᱟᱭᱳ ᱫᱚ ᱱᱚᱰᱮ ᱦᱚᱨᱦᱚ ᱠᱮᱫ ᱞᱮᱭᱟᱭ, ᱚᱞ ᱯᱟᱲᱦᱟᱣ ᱦᱚᱪᱚ ᱠᱮᱫ ᱞᱮᱭᱟᱭ᱾ ᱛᱟᱞᱟ ᱵᱟᱵᱟ ᱫᱚ ᱪᱮᱬᱮ ᱞᱮᱠᱟ ᱠᱤᱱ ᱪᱮᱨᱮᱡ ᱦᱟᱨᱟ ᱠᱮᱫ ᱞᱮᱭᱟ᱾ ᱟᱨ ᱟᱹᱰᱤ ᱥᱟᱸᱜᱮ ᱦᱚᱲ ᱠᱚ ᱚᱞ ᱯᱟᱲᱦᱟᱣᱮᱱᱟ᱾ ᱛᱚ ᱛᱟᱞᱟ ᱟᱭᱳ ᱫᱚ ᱢᱩᱨᱩᱠᱮ ᱛᱟᱦᱮᱸ ᱨᱮᱦᱚᱸ ᱜᱮ ᱚᱱᱟ ᱵᱮᱥ, ᱢᱟᱱᱮ, ᱛᱟᱲᱟᱢ ᱦᱚᱨᱮ ᱯᱟᱸᱡᱟᱣᱟᱫ ᱞᱮᱭᱟ, ᱚᱞ ᱯᱟᱲᱦᱟᱣ ᱨᱮᱭᱟᱜ, ᱥᱮᱪᱮᱫᱚᱜ ᱨᱮᱭᱟᱜ ᱛᱟᱲᱟᱢ ᱦᱚᱨᱮ ᱯᱟᱸᱡᱟᱣᱟᱫ ᱞᱮᱭᱟ᱾ ᱟᱨ ᱚᱱᱟᱛᱮ ᱛᱮᱦᱮᱧ ᱡᱟᱦᱟᱸ ᱞᱮ ᱵᱮᱱᱟᱣ ᱟᱠᱟᱱᱟ, ᱢᱟᱱᱮ, ᱛᱟᱞᱟ ᱵᱟ ᱛᱟᱞᱟ ᱟᱭᱳ ᱛᱟᱹᱠᱤᱱ ᱠᱷᱟᱹᱛᱤᱨ ᱜᱮ᱾ ᱟᱨ ᱚᱱᱟᱨᱮ ᱡᱟᱱᱟᱢ ᱟᱭᱳ ᱡᱟᱱᱟᱢ ᱵᱟᱵᱟ ᱦᱚᱸ ᱚᱱᱠᱟ ᱜᱮᱠᱤᱱ ᱥᱟᱠᱨᱤᱯᱷᱟᱭᱤᱥ ᱟᱠᱟᱫᱼᱟ᱾ ᱜᱤᱫᱽᱨᱟᱹ ᱯᱤᱫᱽᱨᱟᱹ ᱠᱚ ᱚᱞ ᱦᱚᱪᱚ ᱠᱷᱟᱹᱛᱤᱨ ᱛᱮ ᱟᱹᱠᱤᱱ ᱟᱹᱛᱩ ᱨᱮ ᱯᱟᱴᱵᱤᱞᱟᱹ ᱨᱮ ᱟᱴᱠᱩᱲᱟᱹ ᱦᱚᱲ ᱞᱮᱠᱟ ᱠᱤᱱ ᱛᱟᱦᱮᱸᱭᱮᱱᱟ᱾ ᱦᱟᱥᱟ ᱫᱷᱩᱲᱤ ᱨᱮᱠᱤᱱ ᱠᱷᱟᱴᱟᱣᱮᱱᱟ, ᱜᱤᱫᱽᱨᱟᱹ ᱯᱤᱫᱽᱨᱟᱹ ᱠᱚ ᱟᱞᱮ ᱵᱮᱥ ᱞᱮ ᱚᱞᱚᱜ ᱢᱟ ᱢᱮᱱᱛᱮ᱾ ᱥᱟᱜᱟᱲ ᱛᱮ ᱵᱟᱹᱫᱤ ᱠᱚ ᱥᱟᱜᱟᱲ ᱤᱫᱤᱭᱟ ᱛᱟᱦᱮᱸᱫ᱾ ᱚᱱᱠᱟ ᱞᱮ, ᱢᱟᱱᱮ, ᱚᱞ ᱯᱟᱲᱦᱟᱣ ᱮᱱᱟᱞᱮ᱾ ᱟᱨ ᱚᱱᱟ ᱨᱮᱭᱟᱜ ᱟᱞᱮ ᱫᱚ ᱟᱹᱰᱤ ᱵᱷᱟᱜᱽᱭᱚᱵᱟᱱ ᱦᱚᱲ ᱠᱟᱱᱟᱞᱮ, ᱢᱟᱱᱮ, ᱯᱩᱱᱭᱟ ᱟᱭᱳ ᱵᱟᱵᱟ ᱛᱮᱞᱮ ᱦᱟᱨᱟᱭᱮᱱᱟ ᱚᱞ ᱯᱟᱲᱦᱟᱣ ᱨᱮᱭᱟᱜ ᱤᱭᱟᱹ᱾ ᱡᱟᱦᱟᱸᱭ ᱜᱮ, ᱛᱟᱞᱟ ᱵᱟᱵᱟ ᱫᱚ ᱥᱮᱫᱟᱭ ᱠᱷᱚᱱ ᱜᱮ ᱡᱟᱦᱟᱸᱭ ᱜᱮ ᱤᱭᱟᱹ ᱠᱚᱣᱟᱭ, ᱜᱤᱫᱽᱨᱟᱹ ᱠᱚ ᱠᱩᱞᱤ ᱠᱩᱞᱤ ᱛᱮ ᱚᱞᱚᱜ ᱥᱟᱱᱟᱭᱮᱫ ᱢᱮᱭᱟ ᱪᱮ? ᱚᱞᱚᱜ ᱥᱟᱱᱟᱭᱮᱫ ᱢᱮᱠᱷᱟᱱ ᱤᱧᱤᱧ ᱜᱚᱲᱚ ᱟᱢᱟ᱾ ᱛᱚ ᱚᱞᱚᱜ ᱯᱟᱲᱦᱟᱣ ᱨᱮᱭᱟᱜ ᱟᱡ ᱯᱟᱞᱮᱱᱚᱜ ᱵᱟᱭ ᱯᱟᱲᱦᱟᱣ ᱫᱟᱲᱮᱭᱟᱫᱼᱟ, ᱥᱮᱫᱟᱭ ᱟᱹᱰᱤ ᱨᱮᱸᱜᱮᱡ ᱠᱚ ᱛᱟᱦᱮᱸ ᱚᱛᱮ ᱜᱤᱫᱽᱨᱟᱹ ᱡᱚᱦᱚᱜ ᱢᱟ, ᱚᱱᱟᱛᱮ ᱟᱡ ᱵᱟᱭ ᱯᱟᱲᱦᱟᱣ ᱫᱟᱲᱮᱭᱟᱫ ᱠᱷᱟᱹᱛᱤᱨ ᱛᱮ ᱡᱚᱛᱚ ᱦᱚᱲ ᱢᱟᱱᱮ ᱚᱞ ᱯᱟᱲᱦᱟᱣ ᱨᱮᱭᱟᱜ ᱦᱚᱨᱮ ᱩᱫᱩᱜᱟᱫ ᱠᱚᱣᱟ᱾ ᱟᱨ ᱤᱧ ᱩᱭᱦᱟᱹᱨ ᱛᱤᱭᱳᱜ ᱫᱚ ᱚᱱᱟ ᱢᱟᱹᱱᱩᱢᱚᱛᱤ ᱫᱚ ᱪᱷᱟᱯᱟ ᱟᱠᱟᱱᱟ᱾ ᱦᱩᱰᱤᱧ ᱜᱤᱧ ᱛᱟᱦᱮᱸᱭᱟ, ᱟᱫᱚ ᱠᱚ ᱜᱟᱞᱢᱟᱨᱟᱣ ᱵᱟᱲᱟᱭᱟ, ᱨᱚᱲ ᱵᱟᱲᱟᱭᱟᱠᱚ ᱢᱟᱹᱱᱩᱢᱚᱛᱤ ᱪᱷᱟᱯᱟ ᱟᱠᱟᱱᱟ ᱢᱮᱱᱛᱮ᱾ ᱟᱨ ᱡᱚᱠᱷᱚᱱᱤᱧ ᱥᱮᱬᱟ, ᱩᱱ ᱡᱚᱦᱚᱜ ᱚᱱᱟ ᱴᱩᱣᱟᱹᱨ ᱚᱲᱚᱝ ᱟᱨ ᱜᱟᱹᱨᱫᱤ ᱡᱟᱶᱟᱭ ᱚᱞ ᱡᱚᱦᱚᱜ ᱦᱚᱸᱧ ᱧᱮᱞ ᱟᱠᱟᱫᱮᱭᱟ, ᱠᱚᱢᱯᱤᱭᱩᱴᱟᱨ ᱥᱟᱢᱱᱟ ᱨᱮ ᱫᱩᱲᱩᱵ ᱠᱚᱜᱼᱟᱭ, ᱜᱚᱴᱟ ᱥᱤᱧ ᱮ ᱫᱩᱲᱩᱵ ᱠᱚᱜᱼᱟ, ᱡᱟᱸᱜᱟ ᱠᱚ ᱛᱟᱭ ᱢᱚᱜ ᱫᱷᱟᱹᱨᱤᱡ᱾ ᱛᱚ ᱤᱧᱟᱹᱜ ᱢᱮᱫ ᱛᱮᱫᱚ ᱛᱟᱞᱟᱵᱟ ᱫᱚ ᱢᱤᱫᱴᱟᱝ ᱥᱟᱶᱛᱟ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ᱾ ᱟᱨ ᱥᱟᱶᱦᱮᱫ ᱢᱟ ᱟᱵᱚ ᱥᱟᱶᱛᱟ ᱨᱮᱭᱟᱜ ᱢᱤᱫᱴᱟᱝ ᱟᱹᱨᱥᱤ ᱞᱮᱠᱟᱱᱟᱜ ᱠᱟᱱᱟ᱾ ᱵᱩᱜᱤ ᱵᱟᱹᱲᱤᱡ ᱡᱚᱛᱚ ᱚᱸᱰᱮ ᱯᱩᱥᱴᱟᱹᱣ ᱞᱮᱠᱟᱛᱮ ᱧᱮᱞᱚᱜᱼᱟ, ᱧᱮᱞ ᱧᱟᱢᱚᱜᱼᱟ᱾ ᱛᱚ ᱠᱷᱟᱴᱚ ᱠᱟᱹᱦᱱᱤ ᱠᱚᱫᱚ ᱡᱟᱦᱟᱸ ᱞᱮᱠᱟ ᱰᱤᱵᱨᱤ ᱵᱟᱹᱛᱤ, ᱟᱨ ᱱᱚᱣᱟ ᱜᱟᱢᱟᱢ ᱠᱚᱫᱚ ᱢᱤᱫᱴᱟᱝ ᱢᱟᱱᱮ ᱪᱟᱸᱫᱳᱣᱟᱜ ᱢᱟᱨᱥᱟᱞ ᱞᱮᱠᱟ, ᱥᱩᱜ ᱥᱩᱛᱨᱩᱜ ᱡᱚᱛᱚᱣᱟᱜ ᱧᱮᱞ ᱧᱟᱢᱚᱜᱼᱟ ᱚᱱᱟᱨᱮ᱾ ᱟᱫᱚ ᱢᱟᱹᱱᱩᱢᱟᱹᱛᱤ ᱡᱟᱦᱟᱸᱭ ᱚᱞ ᱠᱮᱜᱼᱟ, ᱚᱱᱟᱨᱮ ᱦᱳᱭ, ᱚᱱᱟ ᱠᱚᱢᱟ ᱯᱩᱨᱟᱹ ᱫᱚ ᱵᱟᱹᱧ ᱯᱟᱲᱦᱟᱣ ᱟᱠᱟᱫᱼᱟ, ᱮᱱ ᱨᱮᱦᱚᱸ ᱵᱟᱲᱟᱭ ᱟᱠᱟᱫ ᱟᱹᱧ ᱚᱱᱟ ᱪᱮᱫ ᱞᱮᱠᱟ ᱮᱱᱮᱡ ᱥᱮᱨᱮᱧ ᱛᱮ ᱡᱩᱣᱟᱹᱱ ᱠᱩᱲᱤ ᱠᱚᱲᱟ ᱠᱚ ᱪᱮᱫ ᱞᱮᱠᱟ ᱢᱟᱱᱮ ᱟᱠᱚᱣᱟᱜ ᱠᱮᱨᱤᱭᱟᱨ ᱠᱚ ᱵᱮᱨᱵᱟᱫᱮᱜᱼᱟ, ᱵᱟᱠᱚ ᱚᱞ ᱯᱟᱲᱦᱟᱜ ᱠᱟᱱᱟ, ᱫᱟᱬᱟᱱ ᱠᱟᱱᱟ ᱠᱚ ᱡᱟᱛᱨᱟ ᱯᱟᱛᱟ, ᱚᱱᱟ ᱠᱚ ᱪᱮᱛᱟᱱ ᱛᱮ᱾ ᱢᱟᱱᱮ ᱟᱵᱚ ᱥᱟᱶᱛᱟ ᱨᱮᱭᱟᱜ ᱡᱟᱦᱟᱸ ᱜᱮ ᱵᱩᱜᱤ ᱵᱟᱹᱲᱤᱡ ᱢᱮᱱᱟᱜᱼᱟ, ᱢᱤᱫᱴᱟᱝ ᱜᱷᱟᱨᱚᱸᱡᱽ ᱨᱮᱭᱟᱜ ᱠᱟᱛᱷᱟ, ᱚᱞ ᱯᱟᱲᱦᱟᱣ ᱨᱮᱭᱟᱜ ᱠᱟᱛᱷᱟ, ᱨᱟᱹᱥᱠᱟᱹ ᱨᱚᱢᱚᱡᱽ, ᱡᱟᱛᱨᱟ ᱯᱟᱛᱟ, ᱚᱱᱟ ᱪᱮᱛᱟᱱ ᱛᱮ ᱚᱞ ᱠᱮᱜᱼᱟᱭ ᱚᱱᱟ ᱠᱚᱨᱮ᱾ ᱟᱨ ᱚᱱᱟ ᱯᱚᱛᱚᱵ ᱯᱟᱲᱦᱟᱣ ᱞᱮᱱᱠᱷᱟᱱ ᱟᱹᱰᱤᱜᱟᱱ ᱠᱟᱛᱷᱟ ᱵᱟᱲᱟᱭᱚᱜᱼᱟ, ᱪᱤᱠᱟᱹᱛᱮ ᱱᱚᱣᱟ ᱥᱟᱶᱦᱮᱫ ᱫᱚ ᱟᱹᱨᱥᱤ ᱡᱟᱦᱟᱸ, ᱚᱱᱟ ᱟᱹᱨᱥᱤ ᱨᱮ ᱡᱚᱛᱚ ᱵᱚ ᱧᱮᱞ ᱯᱩᱥᱴᱟᱹᱣᱟ ᱤᱭᱟᱹ ᱠᱟᱛᱮ᱾ ᱛᱚ ᱚᱱᱠᱟᱛᱮ ᱚᱱᱟ ᱡᱟᱦᱟᱸᱭ ᱚᱞ ᱤᱫᱤ ᱠᱮᱜᱼᱟ, ᱱᱤᱛᱚᱜ ᱟᱹᱰᱤ ᱜᱚᱨᱚᱵᱽ ᱵᱩᱡᱷᱟᱹᱜᱼᱟ ᱡᱮ ᱪᱚᱱᱫᱨᱚ ᱢᱳᱦᱚᱱ ᱦᱟᱸᱥᱫᱟᱜ ᱫᱚ ᱤᱧ ᱛᱟᱞᱟ ᱵᱟᱵᱟ ᱠᱟᱱᱟᱭ ᱢᱮᱱᱛᱮ ᱚᱱᱟ ᱵᱟᱲᱟᱭ ᱠᱟᱛᱮ, ᱟᱡᱤᱡ ᱡᱷᱤᱭᱟᱨᱤ ᱢᱮᱱᱛᱮ ᱡᱮᱛᱮ ᱵᱮᱲᱮ ᱠᱚ ᱵᱟᱲᱟᱭᱤᱧᱟ ᱦᱚᱲ ᱠᱚ, ᱟᱹᱰᱤ ᱜᱚᱨᱚᱵᱽ ᱵᱩᱡᱷᱟᱹᱜᱼᱟ ᱚᱱᱟᱛᱮ᱾ ᱟᱨ ᱚᱱᱟᱛᱮ ᱢᱟᱱᱮ ᱤᱧᱟᱹᱜ ᱢᱮᱫ ᱨᱮᱫᱚ ᱢᱤᱫᱴᱟᱝ ᱥᱟᱶᱦᱮᱫ ᱨᱮ ᱛᱟᱭ ᱫᱩᱞᱟᱹᱲ ᱛᱟᱦᱮᱸᱭᱟ, ᱥᱟᱶᱛᱟ ᱨᱮ ᱫᱩᱞᱟᱹᱲ ᱛᱟᱦᱮᱸᱭᱟ, ᱟᱨ ᱚᱱᱟ ᱠᱷᱟᱹᱛᱤᱨ ᱱᱚᱣᱟ ᱠᱚᱭ ᱚᱞ ᱥᱚᱫᱚᱨ ᱠᱮᱜᱼᱟ᱾ ᱟᱨ ᱱᱚᱣᱟ ᱪᱮᱛᱟᱱ ᱛᱮ ᱡᱟᱹᱥᱛᱤ ᱫᱚ ᱵᱟᱹᱧ ᱢᱮᱱᱮᱜᱼᱟ, ᱮᱴᱟᱜ ᱜᱟᱞᱚᱪᱤᱭᱟᱹ ᱠᱚᱵᱚ ᱟᱸᱡᱚᱢ ᱠᱚᱣᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱹᱱᱤᱡ ᱨᱚᱛᱱᱤ ᱦᱟᱸᱥᱫᱟ, ᱟᱹᱵᱤᱱ ᱯᱩᱥᱴᱟᱹᱣ ᱱᱤᱥᱴᱟᱹ ᱫᱷᱟᱹᱨᱤᱡ ᱟᱯᱮᱭᱟᱜ ᱜᱷᱟᱨᱚᱸᱡᱽ ᱨᱮᱭᱟᱜ ᱟᱨ ᱵᱟᱝᱠᱷᱟᱱ ᱪᱚᱱᱫᱨᱚ ᱦᱟᱸᱥᱫᱟ ᱛᱤᱠᱤᱱᱟᱜ ᱥᱟᱶᱛᱟ ᱪᱮᱛᱟᱱ ᱨᱮ, ᱚᱞᱚᱜ ᱯᱟᱲᱦᱟᱣ ᱪᱮᱛᱟᱱ ᱨᱮ ᱛᱤᱱᱟᱹᱜ ᱜᱚᱨᱚᱡᱽ ᱛᱟᱹᱠᱤᱱ ᱛᱟᱦᱮᱸ ᱞᱮᱱᱟ, ᱪᱷᱩᱴᱟᱹᱣ ᱛᱟᱹᱠᱤᱱ ᱛᱟᱦᱮᱸ ᱞᱮᱱᱟ, ᱩᱥᱠᱟᱹᱣ ᱛᱟᱹᱠᱤᱱ ᱛᱟᱦᱮᱸ ᱞᱮᱱᱟ, ᱩᱫᱽᱜᱟᱹᱣ ᱛᱟᱹᱠᱤᱱ ᱛᱟᱦᱮᱸ ᱞᱮᱱᱟ, ᱚᱱᱟ ᱵᱚᱱ ᱞᱟᱹᱭ ᱥᱚᱫᱚᱨ ᱠᱮᱜᱼᱟ᱾ ᱟᱨ ᱠᱟᱛᱷᱟ ᱠᱚᱢᱟ ᱟᱹᱰᱤ ᱜᱟᱱ ᱢᱮᱱᱟᱜᱼᱟ, ᱩᱱᱠᱤᱱ ᱤᱫᱤ ᱠᱟᱛᱮ ᱡᱟᱦᱟᱸ ᱛᱤᱱᱟᱹᱜ ᱵᱚᱱ ᱨᱚᱲ ᱨᱮᱦᱚᱸ ᱵᱟᱭ ᱪᱟᱵᱟᱜᱼᱟ᱾ ᱛᱮᱦᱮᱧ ᱫᱚ ᱥᱟᱛᱟᱢ ᱥᱮᱫ ᱵᱚ ᱦᱤᱡᱩᱜᱼᱟ, ᱟᱠᱷᱲᱟ ᱥᱟᱛᱟᱢ ᱥᱮᱫ᱾ ᱟᱨ ᱱᱤᱛᱚᱜ ᱫᱚ ᱢᱟᱹᱱᱩᱢᱚᱛᱤ ᱢᱮᱱᱟᱜ ᱛᱟᱵᱚᱱᱟ ᱚᱱᱟ ᱱᱚᱵᱷᱮᱞ, ᱚᱱᱟ ᱪᱮᱛᱟᱱ ᱨᱮ ᱰᱚᱠᱴᱚᱨ ᱡᱚᱛᱤᱱᱫᱨᱚᱱᱟᱛᱷ ᱵᱮᱥᱨᱟ, ᱟᱥᱤᱥᱴᱮᱱᱴ ᱯᱨᱚᱯᱷᱮᱥᱚᱨ, ᱤᱧ ᱴᱷᱮᱱ ᱠᱤᱱ ᱱᱮᱦᱚᱨ ᱠᱤᱱᱟ, ᱚᱱᱟ ᱥᱟᱛᱟᱢ ᱪᱮᱛᱟᱱ ᱨᱮ ᱠᱟᱹᱴᱤᱡ ᱠᱤᱱ ᱨᱚᱲ, ᱚᱱᱟ ᱠᱤᱱ ᱟᱸᱡᱚᱢ ᱟᱵᱚᱱᱟ᱾ ᱢᱟᱹᱱᱩᱢᱚᱛᱤ ᱯᱚᱛᱚᱵ ᱪᱮᱫ ᱠᱟᱱᱟ, ᱪᱮᱫ ᱞᱮᱠᱟ ᱢᱮᱱᱟᱜᱼᱟ? ᱢᱟᱱ ᱰᱚᱠᱴᱚᱨ ᱡᱚᱛᱤᱱᱫᱨᱚᱱᱟᱛᱷ ᱵᱮᱥᱨᱟ᱾ ᱴᱷᱤᱠ ᱜᱮᱭᱟ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱴᱷᱤᱠ, ᱴᱷᱤᱠ᱾ ᱛᱮᱦᱮᱧᱟᱜ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱥᱤᱸᱜᱟᱹᱲ ᱜᱟᱞᱚᱪ ᱟᱠᱷᱲᱟ ᱨᱮ ᱯᱟᱨᱥᱮᱛ ᱢᱟᱹᱱ ᱚᱨᱡᱩᱱ ᱢᱟᱨᱟᱱᱰᱤ, ᱥᱩᱛᱨᱮᱛ ᱢᱟᱹᱱ ᱚᱨᱡᱩᱱ ᱢᱟᱨᱟᱱᱰᱤ ᱟᱨ ᱯᱟᱨᱥᱮᱛ ᱜᱚᱢᱠᱮ ᱢᱟᱹᱱ ᱥᱩᱨᱡᱚ ᱠᱩᱢᱟᱨ ᱥᱚᱨᱮᱱ ᱥᱟᱶᱛᱮ ᱛᱮᱦᱮᱧ ᱱᱚᱣᱟ ᱟᱠᱷᱲᱟ ᱨᱤᱱ ᱜᱚᱢᱠᱮ ᱰᱟᱠᱴᱚᱨ ᱫᱮᱵᱨᱟᱡᱽ ᱦᱟᱸᱥᱫᱟ ᱟᱨ ᱛᱮᱦᱮᱧ ᱯᱮᱲᱟ ᱨᱩᱯ ᱛᱮ ᱥᱮᱴᱮᱨ ᱢᱮᱱᱟᱜ ᱠᱤᱱ ᱢᱟᱹᱱᱤᱡ ᱨᱚᱛᱱᱤ ᱦᱟᱸᱥᱫᱟ ᱟᱨ ᱛᱮᱦᱮᱧ ᱱᱚᱣᱟ ᱜᱟᱢᱟᱢ ᱵᱤᱥᱲᱤ ᱥᱮ ᱤᱧ ᱥᱟᱞᱟᱜ ᱜᱟᱞᱚᱪ ᱨᱮ ᱢᱮᱱᱟᱜ ᱠᱤᱱ ᱟᱨ ᱵᱟᱨ ᱦᱚᱲ, ᱰᱚᱠᱴᱚᱨ ᱜᱚᱝᱜᱟᱫᱷᱚᱨ ᱦᱟᱸᱥᱫᱟ ᱜᱚᱢᱠᱮ ᱟᱨ ᱢᱟᱹᱱ ᱞᱚᱠᱠᱷᱚᱱ ᱵᱟᱥᱠᱮ ᱜᱚᱢᱠᱮ, ᱥᱟᱶᱛᱮ ᱛᱮᱦᱮᱧ ᱡᱟᱦᱟᱸ ᱛᱤᱱᱟᱹᱜ ᱜᱮ ᱟᱵᱚ ᱩᱰᱤᱥᱟ, ᱡᱷᱟᱲᱠᱷᱚᱸᱰ, ᱵᱮᱝᱜᱚᱞ ᱥᱮ ᱯᱩᱨᱟᱹ ᱵᱷᱟᱨᱚᱛ ᱫᱤᱥᱚᱢ ᱨᱤᱱ ᱡᱟᱦᱟᱸ ᱠᱚ ᱟᱸᱡᱚᱢᱮᱫᱼᱟ ᱥᱮᱵᱚ ᱡᱩᱲᱟᱹᱣ ᱟᱠᱟᱱᱟ, ᱥᱟᱱᱟᱢ ᱠᱚ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱛᱮᱦᱮᱧ ᱥᱟᱹᱨᱤᱜᱮ ᱮᱱᱟᱝ ᱨᱮᱠᱤᱱ ᱞᱟᱹᱭ ᱠᱮᱫ ᱞᱮᱠᱟ, ᱫᱮᱵᱽᱨᱟᱡᱽ ᱜᱚᱢᱠᱮ ᱟᱨ ᱨᱚᱛᱱᱤ ᱢᱮᱰᱟᱢ ᱜᱚᱢᱠᱮ ᱛᱟᱹᱠᱤᱱ, ᱜᱚᱢᱠᱮ ᱛᱟᱹᱠᱤᱱ ᱡᱮ ᱥᱟᱹᱨᱤᱜᱮ ᱡᱟᱦᱟᱸ ᱪᱚᱱᱫᱨᱚ ᱢᱳᱦᱚᱱ ᱦᱟᱸᱥᱫᱟ ᱜᱚᱢᱠᱮ ᱫᱚ ᱟᱹᱰᱤ ᱜᱟᱹᱦᱤᱨ ᱛᱟᱹᱠᱤᱱ ᱩᱭᱦᱟᱹᱨ ᱛᱟᱦᱮᱸ᱾ ᱟᱨ ᱤᱧᱟᱹᱜ ᱛᱮᱦᱮᱧ ᱡᱟᱦᱟᱸ ᱥᱟᱛᱟᱢ ᱢᱟᱹᱱᱩᱢᱟᱹᱛᱤ, ᱤᱧᱦᱚᱸ ᱱᱚᱝᱠᱟᱱ ᱢᱟᱱᱮ ᱟᱹᱲᱡᱷᱟᱹᱣ ᱥᱮ ᱫᱩᱵᱤᱫᱷᱟ ᱨᱮ ᱢᱤᱱᱟᱹᱧᱟ, ᱢᱟᱱᱮ ᱚᱠᱟ ᱠᱟᱹᱦᱱᱤ ᱥᱮ ᱚᱠᱟ ᱵᱟᱵᱚᱛ, ᱚᱠᱟ ᱥᱟᱛᱟᱢ ᱪᱮᱛᱟᱱ ᱨᱮ ᱟᱯᱮ ᱤᱧᱤᱧ ᱞᱟᱹᱭ ᱟᱯᱮ ᱛᱟᱵᱚᱱᱟ, ᱡᱟᱦᱟᱸ ᱠᱤ ᱯᱩᱨᱟᱹ ᱢᱟᱹᱱᱩᱢᱟᱹᱛᱤ ᱵᱚ ᱵᱟᱰᱟᱭ ᱫᱟᱲᱮᱭᱟᱜᱼᱟ, ᱥᱮ ᱢᱟᱹᱱᱩᱢᱟᱹᱛᱤ ᱠᱟᱹᱦᱱᱤ ᱪᱮᱫ ᱞᱮᱠᱟ ᱛᱟᱦᱮᱸᱭᱟ᱾ ᱢᱟᱹᱱᱩᱢᱟᱹᱛᱤ ᱫᱚ ᱱᱩᱱ ᱢᱟᱨᱟᱝ ᱜᱟᱢᱟᱢ ᱥᱮ ᱱᱩᱱ ᱢᱟᱨᱟᱝ ᱠᱟᱛᱷᱟ ᱠᱟᱹᱦᱱᱤ, ᱟᱵᱚᱣᱟᱜ ᱥᱟᱶᱛᱟ ᱨᱮᱱᱟᱜ ᱟᱹᱨᱤᱪᱟᱹᱞᱤ, ᱞᱟᱭ ᱞᱟᱠᱪᱟᱨ, ᱮᱱᱮᱡ ᱥᱮᱨᱮᱧ, ᱥᱮᱸᱫᱽᱨᱟ ᱠᱟᱨᱠᱟ, ᱥᱟᱱᱟᱢᱟᱜ ᱱᱚᱰᱮ ᱠᱤᱱ ᱚᱞ ᱛᱚᱞ ᱠᱟᱛᱮ ᱠᱤᱱ ᱫᱚᱦᱚ ᱦᱚᱴᱚ ᱟᱠᱟᱫ ᱵᱚᱱᱟ᱾ ᱤᱧ ᱦᱚᱸ ᱱᱚᱜᱼᱚᱭ ᱱᱚᱣᱟ ᱥᱨᱤ ᱨᱟᱢᱪᱚᱸᱫᱽᱨᱚ ᱵᱷᱚᱸᱡᱽ ᱫᱮᱵᱽ ᱤᱭᱩᱱᱤᱵᱷᱟᱨᱥᱤᱴᱤ ᱨᱮ ᱱᱚᱣᱟ ᱢᱮᱱᱟᱜᱼᱟ ᱥᱤᱞᱮᱵᱟᱥ ᱨᱮ, ᱟᱨ 4 ᱥᱮᱨᱢᱟ ᱱᱚᱜᱼᱚᱭ ᱦᱩᱭᱩᱜ ᱠᱟᱱᱟ, ᱛᱤᱥ ᱦᱚᱸ ᱱᱚᱣᱟ ᱯᱟᱲᱦᱟᱣ ᱨᱮᱱᱟᱜ ᱥᱟᱦᱟᱥ ᱵᱟᱭ ᱦᱮᱡ ᱞᱮᱱ ᱛᱟᱦᱮᱸ ᱠᱟᱱᱟ᱾ ᱯᱟᱲᱦᱟᱣ ᱞᱮᱫ ᱨᱮᱦᱚᱸ ᱢᱟᱱᱮ ᱯᱩᱨᱟᱹᱣ ᱫᱚ ᱵᱟᱹᱧ ᱯᱩᱨᱟᱹᱣ ᱫᱟᱲᱮᱭᱟᱜ ᱛᱟᱦᱮᱸᱫ᱾ ᱟᱛᱨᱟ ᱟᱛᱨᱟ ᱨᱮᱜᱮ ᱤᱧᱦᱚᱸ ᱢᱟᱱᱮ ᱟᱨ ᱵᱚᱛᱚᱨ ᱛᱮ ᱥᱮ ᱞᱟᱡᱟᱣ ᱛᱮ ᱢᱮᱱ ᱞᱮᱠᱷᱟᱱ ᱚᱱᱛᱮ ᱫᱚ ᱟᱫᱚ ᱵᱟᱝ ᱤᱧ ᱢᱟᱲᱟᱝ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱱᱮᱥ ᱢᱮᱱᱫᱚ ᱯᱟᱞᱮᱫ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱡᱩᱫᱤ ᱱᱚᱣᱟ ᱫᱟᱹᱭᱵᱷᱟᱨ ᱯᱟᱞᱮᱫ ᱤᱧ ᱵᱟᱹᱧ ᱧᱟᱢ ᱠᱮᱭᱟ, ᱦᱮᱸ ᱪᱚ ᱱᱮᱥ ᱦᱚᱸ ᱱᱚᱣᱟ ᱢᱟᱹᱱᱩᱢᱟᱹᱛᱤ ᱯᱟᱲᱦᱟᱣ ᱫᱩᱧ ᱯᱩᱨᱟᱹᱣ ᱠᱮ ᱪᱚ ᱵᱟᱝ ᱪᱚ᱾ ᱪᱮᱫᱟᱜ ᱥᱮ ᱠᱟᱛᱷᱟ, ᱠᱟᱹᱦᱱᱤ, ᱞᱟᱭᱼᱞᱟᱠᱪᱟᱨ ᱥᱟᱱᱟᱢᱟᱜ ᱜᱮ ᱢᱟᱹᱱᱩᱢᱟᱹᱛᱤ ᱨᱮᱫᱚ ᱟᱹᱰᱤ ᱪᱮᱦᱨᱟ ᱜᱟᱜ ᱜᱟᱵᱟᱱ ᱟᱠᱟᱱᱟ᱾ ᱢᱮᱱᱠᱷᱟᱱ ᱡᱚᱠᱷᱚᱱ ᱜᱮ ᱮᱠᱞᱟᱢ ᱯᱟᱲᱦᱟᱣᱟ, ᱚᱱᱟ ᱫᱚ ᱟᱹᱰᱤ ᱪᱮᱦᱨᱟ ᱜᱮ ᱵᱩᱡᱷᱟᱹᱜᱼᱟ᱾ ᱢᱮᱱᱠᱷᱟᱱ ᱡᱚᱠᱷᱚᱱ ᱱᱚᱣᱟ ᱠᱟᱛᱷᱟ ᱜᱮ ᱪᱮᱫ ᱦᱚᱲ ᱥᱟᱢᱟᱝ ᱨᱮᱢ ᱯᱷᱚᱴᱮᱞᱟ ᱥᱮ ᱦᱚᱲᱮᱢ ᱞᱟᱹᱭ ᱟᱠᱚᱣᱟ, ᱦᱚᱲᱮᱢ ᱵᱩᱡᱷᱟᱹᱣ ᱠᱚᱣᱟ, ᱚᱱᱟ ᱵᱤᱫᱟᱹᱞ ᱨᱮᱫᱚ ᱱᱤᱡᱮ ᱦᱚᱸ ᱢᱟᱱᱮ ᱪᱮᱫ ᱤᱧ ᱢᱮᱱᱟ, ᱵᱩᱠᱲᱩ ᱵᱩᱠᱲᱩ ᱜᱮ ᱵᱩᱡᱷᱟᱹᱜᱼᱟ ᱱᱚᱣᱟ ᱠᱟᱹᱦᱱᱤ ᱯᱟᱲᱦᱟᱣ ᱵᱤᱫᱟᱹᱞ ᱨᱮ᱾ ᱟᱨ ᱱᱩᱱᱤᱡ ᱚᱱᱮ ᱵᱟᱠᱚ ᱢᱮᱱᱟ, ᱟᱹᱛᱩ ᱫᱚ ᱢᱤᱫ ᱦᱚᱲ ᱛᱮᱫᱚ ᱟᱹᱛᱩ ᱫᱚ ᱵᱟᱭ ᱵᱮᱱᱟᱜᱼᱟ᱾ ᱟᱹᱛᱩ ᱨᱮᱫᱚ ᱟᱹᱰᱤᱜᱟᱱ ᱚᱲᱟᱜ ᱛᱟᱦᱮᱱᱟ᱾ ᱚᱲᱟᱜ ᱛᱟᱦᱮᱱ ᱠᱷᱟᱱ ᱚᱸᱰᱮ ᱫᱚ ᱟᱹᱰᱤᱜᱟᱱ ᱯᱟᱹᱨᱤᱥ ᱦᱚᱲ ᱦᱚᱸᱠᱚ ᱛᱟᱦᱮᱱᱟ, ᱛᱚᱵᱮ ᱮᱱᱚᱜ ᱜᱮ ᱚᱱᱟ ᱫᱚ ᱢᱤᱫᱴᱟᱝ ᱟᱹᱛᱩ ᱵᱮᱱᱟᱜᱼᱟ᱾ ᱛᱮᱦᱮᱧ ᱡᱟᱦᱟᱸ ᱢᱟᱹᱱᱩᱢᱟᱹᱛᱤ ᱠᱟᱹᱦᱱᱤ ᱥᱮ ᱜᱟᱢᱟᱢ ᱠᱤᱱ ᱚᱞ ᱟᱠᱟᱫᱼᱟ ᱜᱚᱢᱠᱮ ᱛᱟᱹᱠᱤᱱ, ᱱᱚᱣᱟ ᱨᱮ ᱥᱟᱹᱨᱤᱜᱮ ᱥᱟᱶᱛᱟ ᱨᱮᱱᱟᱜ ᱥᱟᱱᱟᱢ ᱞᱮᱠᱟᱱᱟᱜ ᱯᱟᱦᱴᱟ ᱱᱚᱰᱮ ᱠᱤᱱ ᱥᱟᱵ ᱨᱟᱠᱟᱵ ᱟᱠᱟᱫᱼᱟ᱾ ᱛᱚᱵᱮ ᱤᱧ ᱦᱚᱸ ᱩᱱᱟᱹᱜ, ᱟᱨ ᱡᱩᱫᱤ ᱱᱚᱣᱟ ᱯᱩᱨᱟᱹ ᱠᱟᱹᱦᱱᱤ ᱨᱮᱱᱟᱜ ᱜᱮ ᱦᱩᱛᱠᱟᱹᱢ ᱛᱮᱦᱮᱧ ᱱᱚᱣᱟ ᱯᱩᱨᱟᱹ ᱟᱠᱷᱲᱟ ᱜᱮ ᱦᱩᱭ ᱠᱚᱜᱼᱟ 3 ᱜᱷᱚᱱᱴᱟ ᱨᱮᱱᱟᱜ, ᱯᱟᱞᱮᱫ ᱠᱷᱟᱱ 3 ᱜᱷᱚᱱᱴᱟ ᱛᱮᱦᱚᱸ ᱱᱚᱣᱟ ᱢᱟᱹᱱᱩᱢᱟᱹᱛᱤ ᱫᱚ ᱞᱟᱹᱭ ᱪᱟᱵᱟ ᱢᱩᱥᱠᱤᱞ ᱜᱮᱭᱟ᱾ ᱚᱱᱟᱛᱮ ᱤᱧ ᱦᱚᱸ ᱟᱵᱚ ᱠᱚ ᱥᱟᱢᱟᱝ ᱨᱮ ᱢᱟᱹᱱᱩᱢᱟᱹᱛᱤ ᱤᱧᱟᱹᱜ ᱱᱚᱡᱚᱨ ᱛᱮ ᱥᱮ ᱤᱧ ᱡᱟᱦᱟᱸᱧ ᱯᱟᱲᱦᱟᱣ ᱟᱠᱟᱫᱼᱟ, ᱤᱧ ᱡᱟᱦᱟᱸᱧ ᱵᱟᱰᱟᱭ ᱟᱠᱟᱫᱼᱟ, ᱚᱱᱟ ᱠᱚ ᱤᱫᱤ ᱠᱟᱛᱮᱱ ᱜᱮ ᱟᱵᱚ ᱫᱚ ᱟᱹᱰᱤ ᱢᱟᱨᱟᱝ ᱛᱮ ᱵᱟᱝ ᱠᱟᱛᱮ ᱨᱮᱦᱚᱸ ᱢᱟᱹᱱᱩᱢᱟᱹᱛᱤᱭᱟᱜ ᱠᱟᱹᱦᱱᱤ ᱪᱮᱛᱟᱱ ᱨᱮᱜᱮ ᱵᱤᱥᱛᱤ ᱠᱟᱭᱛᱮ ᱤᱧ ᱚᱱᱟ ᱠᱟᱛᱷᱟᱧ ᱞᱟᱹᱭ ᱟᱸᱡᱚᱢ ᱟᱵᱚᱱᱟ᱾ ᱥᱟᱹᱨᱤᱜᱮ ᱢᱟᱹᱱᱩᱢᱟᱹᱛᱤ ᱫᱚ ᱢᱤᱫ ᱠᱚᱲᱟ ᱜᱤᱫᱽᱨᱟᱹ ᱟᱨ ᱢᱤᱫ ᱠᱩᱲᱤ ᱜᱤᱫᱽᱨᱟᱹᱣᱟᱜ ᱠᱟᱹᱦᱱᱤ ᱠᱟᱱᱟ᱾ ᱱᱚᱣᱟ ᱫᱚ ᱮᱱᱟᱝ ᱨᱮ ᱱᱩᱠᱤᱱ ᱜᱚᱢᱠᱮ ᱟᱨ ᱢᱮᱰᱟᱢ ᱛᱟᱹᱠᱤᱱ ᱠᱤᱱ ᱞᱟᱹᱭ ᱠᱟᱜᱼᱟ ᱡᱮ ᱱᱚᱣᱟ ᱫᱚ ᱢᱤᱫᱴᱟᱝ, ᱱᱩᱠᱤᱱ ᱫᱚ ᱢᱟᱹᱱᱩ ᱟᱨ ᱢᱟᱹᱛᱤ ᱫᱚ ᱢᱤᱫᱴᱟᱝ ᱚᱞᱚᱜ ᱠᱚᱲᱟ ᱠᱩᱲᱤ ᱜᱤᱫᱽᱨᱟᱹ ᱠᱤᱱ ᱛᱟᱦᱮᱸ ᱠᱟᱱᱟ᱾ ᱢᱮᱱᱠᱷᱟᱱ ᱩᱱᱠᱤᱱ ᱠᱚᱢ ᱵᱚᱭᱮᱥ ᱨᱮᱜᱮ, ᱟᱨ ᱩᱱᱠᱤᱱ ᱵᱟᱱᱟ ᱦᱚᱲ ᱜᱮ ᱥᱠᱩᱞ ᱠᱤᱱ ᱪᱟᱞᱟᱜ ᱠᱟᱱ ᱛᱟᱦᱮᱸᱫ, ᱥᱠᱩᱞ ᱨᱮᱫᱚ ᱠᱤᱱ ᱧᱮᱯᱮᱞ ᱞᱮᱱᱟ, ᱢᱮᱱᱠᱷᱟᱱ ᱛᱤᱥ ᱦᱚᱸ ᱩᱱᱠᱤᱱ ᱫᱚ ᱨᱚᱯᱚᱲ ᱫᱚ ᱵᱟᱝᱠᱤᱱ ᱥᱟᱦᱟᱥ ᱞᱮᱫ ᱛᱟᱦᱮᱸ ᱠᱟᱱᱟ ᱥᱠᱩᱞ ᱨᱮᱫᱚ᱾ ᱢᱮᱱᱠᱷᱟᱱ ᱡᱚᱠᱷᱚᱱ ᱚᱱᱟ ᱰᱩᱝᱨᱤᱰᱤ ᱟᱹᱛᱩ ᱨᱮ ᱥᱮᱫᱟᱭ ᱱᱮᱛᱟᱨ ᱜᱮᱥᱮ ᱟᱵᱚᱣᱟᱜ ᱜᱟᱹᱲᱤ ᱟᱥᱮᱱ ᱥᱮ ᱫᱟᱸᱥᱟᱭ ᱮᱱᱮᱡ ᱠᱚ ᱛᱟᱵᱚ ᱢᱩᱪᱟᱹᱫ ᱠᱮᱫ ᱞᱮᱠᱟ ᱵᱚ ᱢᱮᱱ ᱵᱟᱠᱷᱟᱱ ᱥᱮ ᱠᱟᱛᱷᱟ ᱟᱨ ᱠᱟᱹᱦᱱᱤ ᱨᱮᱜᱮ ᱢᱮᱱᱟᱜ ᱞᱮᱠᱟ, ᱥᱮᱫᱟᱭ ᱫᱚ ᱚᱱᱟ ᱠᱚᱫᱚ ᱟᱹᱰᱤ ᱠᱚ ᱮᱱᱮᱡ ᱠᱟᱱ ᱛᱟᱦᱮᱸᱫ᱾ ᱟᱨ ᱡᱟᱦᱟᱸ ᱠᱚ ᱮᱱᱮᱡᱮᱫ ᱠᱟᱱ ᱛᱟᱦᱮᱸ ᱠᱟᱱᱟ, ᱩᱱᱠᱩ ᱫᱚ ᱚᱱᱟ ᱦᱩᱲᱩ ᱠᱚ, ᱪᱟᱣᱞᱮ ᱠᱚ, ᱱᱚᱝᱠᱟ ᱠᱚ ᱡᱟᱨᱣᱟᱭ ᱛᱟᱦᱮᱸᱫ ᱮᱱᱮᱡ ᱥᱮᱨᱮᱧ ᱠᱟᱛᱮᱱ, ᱚᱱᱟ ᱟᱹᱛᱩ ᱠᱚᱨᱮ ᱠᱚ ᱩᱱᱠᱩ ᱫᱚᱠᱚ ᱡᱚᱢᱟ ᱦᱚᱴᱚ ᱠᱟᱜ ᱠᱟᱱ ᱛᱟᱦᱮᱸᱫ᱾ ᱢᱟᱱᱮ ᱟᱫᱚ ᱜᱚᱜ ᱫᱚ ᱵᱟᱠᱚ ᱜᱚᱜ ᱫᱟᱲᱮᱭᱟᱜ ᱠᱟᱱ ᱛᱟᱦᱮᱸᱫ᱾ ᱚᱸᱰᱮ ᱠᱚ ᱦᱟᱹᱱᱤ ᱚᱲᱟᱜ ᱱᱟᱹᱭ ᱚᱲᱟᱜ ᱨᱮ ᱚᱱᱟ ᱫᱚᱠᱚ ᱫᱚᱦᱚ ᱦᱚᱴᱚ ᱠᱟᱜ ᱠᱟᱱ ᱛᱟᱦᱮᱸᱫ᱾ ᱢᱮᱱᱠᱷᱟᱱ ᱚᱱᱟ ᱠᱚᱠᱚ ᱟᱹᱜᱩ ᱠᱮᱜᱼᱟ᱾ ᱢᱤᱫ ᱫᱤᱱ ᱫᱚ ᱟᱫᱚ ᱦᱟᱺᱰᱤ ᱦᱩᱲᱩ ᱠᱚ ᱥᱚᱝ ᱠᱮᱜᱼᱟ᱾ ᱟᱫᱷᱟᱱ ᱫᱚ ᱟᱠᱚ, ᱢᱟᱱᱮ, ᱪᱮᱫ ᱠᱚ ᱞᱟᱹᱭᱟ, ᱚᱱᱟ ᱫᱚ ᱟᱠᱚ ᱦᱟᱱᱟ ᱱᱚᱣᱟ ᱜᱚᱲᱚ ᱨᱮ ᱠᱚ ᱧᱟᱢ ᱢᱟ, ᱚᱱᱟ ᱠᱷᱟᱹᱛᱤᱨ ᱠᱚ ᱫᱚᱦᱚ ᱠᱮᱜᱼᱟ᱾ ᱟᱨ ᱟᱫᱷᱟᱱ ᱫᱚ ᱦᱟᱺᱰᱤ ᱠᱚ ᱫᱚᱦᱚ ᱠᱮᱜᱼᱟ᱾ ᱵᱟᱰᱟᱭᱟᱵᱚ, ᱟᱵᱚ ᱢᱟ ᱦᱟᱺᱰᱤ ᱵᱚ, ᱡᱟᱦᱟᱸ ᱜᱟᱹᱲᱤ ᱦᱟᱺᱰᱤ ᱵᱚ ᱢᱮᱱ, ᱥᱮ ᱡᱟᱦᱟᱱᱟᱜ ᱯᱟᱨᱟᱵᱽ ᱯᱩᱱᱟᱹᱭ ᱦᱟᱺᱰᱤ ᱵᱚ ᱢᱮᱱ, ᱡᱚᱠᱷᱚᱱ ᱜᱮ ᱟᱵᱚ ᱫᱚ ᱦᱟᱺᱰᱤ ᱵᱚ ᱧᱩᱭᱟ ᱟᱹᱛᱩ ᱴᱚᱞᱟ ᱨᱮ, ᱮᱱᱠᱷᱟᱱ ᱟᱵᱚᱣᱟᱜ ᱫᱚ ᱞᱟᱜᱽᱲᱮ ᱮᱱᱮᱡ ᱥᱮ ᱵᱟᱠᱷᱟᱱ ᱥᱟᱶᱛᱮ ᱫᱚᱝ ᱮᱱᱮᱡ ᱦᱚᱸ ᱛᱟᱦᱮᱱ ᱠᱟᱱ ᱜᱮᱭᱟ᱾ ᱢᱮᱱᱠᱷᱟᱱ ᱤᱱ ᱦᱤᱞᱳᱜ ᱦᱚᱸ ᱚᱱᱟ ᱟᱹᱛᱩ, ᱰᱩᱝᱨᱤᱰᱤ ᱟᱹᱛᱩ ᱨᱮᱫᱚ ᱜᱟᱹᱲᱤ ᱦᱟᱺᱰᱤ ᱠᱚ ᱧᱩ ᱠᱮᱜᱼᱟ᱾ ᱟᱨ ᱤᱱ ᱦᱤᱞᱳᱜ ᱫᱚ ᱛᱟᱨᱟᱥᱤᱧ ᱠᱷᱚᱱ ᱜᱮ ᱚᱱᱟ ᱟᱹᱛᱩ ᱨᱮᱫᱚ ᱠᱩᱲᱤ ᱠᱚᱲᱟ ᱮᱱᱮᱡ ᱥᱮᱨᱮᱧ ᱞᱟᱹᱜᱤᱫ ᱠᱚ ᱡᱟᱨᱣᱟᱭᱮᱱᱟ᱾ ᱚᱱᱠᱟᱜᱮ ᱱᱩᱠᱤᱱ ᱢᱟᱹᱱᱩ ᱟᱨ ᱢᱟᱹᱛᱤ ᱦᱚᱸ ᱛᱤᱥ ᱦᱚᱸ ᱩᱱᱠᱤᱱ ᱫᱚ ᱮᱱᱮᱡ ᱟᱠᱷᱲᱟ ᱛᱮ ᱵᱟᱝᱠᱤᱱ ᱪᱟᱞᱟᱣ ᱟᱠᱟᱱ ᱛᱟᱦᱮᱸᱫ᱾ ᱟᱨ ᱤᱱ ᱦᱤᱞᱳᱜ ᱫᱚ ᱢᱟᱹᱱᱩ ᱦᱚᱸ ᱮᱱᱮᱡ ᱪᱟᱞᱟᱜ ᱥᱟᱱᱟ ᱠᱮᱫᱮᱭᱟ, ᱢᱮᱱᱠᱷᱟᱱ ᱟᱡ ᱵᱟᱵᱟᱭ ᱢᱮᱱ ᱞᱮᱫᱼᱟ, "ᱵᱟᱹᱵᱩ, ᱟᱢ ᱫᱚ ᱮᱱᱮᱡ ᱠᱚᱫᱚ ᱟᱞᱚ ᱛᱟᱢᱟ᱾" ᱢᱮᱱᱠᱷᱟᱱ ᱚᱱᱟ ᱵᱮᱲᱟ ᱨᱮ ᱟᱡ ᱟᱭᱳ ᱩᱱᱤ ᱢᱮᱛᱟᱭ ᱠᱟᱱᱟᱭ, ᱠᱚᱲᱟ ᱜᱤᱫᱽᱨᱟᱹ ᱠᱟᱱᱟᱭ, ᱡᱩᱫᱤ ᱛᱮᱦᱮᱧ ᱜᱟᱯᱟ ᱵᱟᱭ ᱮᱱᱮᱡᱼᱟ, ᱟᱫᱚ ᱛᱤᱥᱮ ᱮᱱᱮᱡᱼᱟ? ᱮᱱᱠᱷᱟᱱ ᱩᱱᱤ ᱢᱟᱹᱱᱩ ᱫᱚ ᱮᱱᱮᱡ ᱮ ᱪᱟᱞᱟᱣᱮᱱ ᱜᱮᱭᱟ᱾ ᱟᱨ ᱱᱟᱛᱮ ᱢᱟᱹᱛᱤ ᱛᱮᱠᱚ ᱦᱚᱸ ᱚᱸᱰᱮ ᱮᱱᱮᱡ ᱠᱚ ᱦᱮᱡ ᱟᱠᱟᱱᱟ᱾ ᱵᱟᱨ ᱯᱮ ᱟᱠᱷᱲᱟ ᱠᱚ ᱮᱱᱮᱡ ᱠᱮᱜᱼᱟ᱾ ᱮᱱᱮᱡ ᱠᱟᱛᱮᱱ ᱩᱱᱠᱤᱱ ᱫᱚᱠᱤᱱ ᱛᱤᱸᱜᱩ ᱟᱠᱟᱱ ᱜᱮ ᱛᱟᱦᱮᱸᱫ ᱮᱱᱮᱡ ᱟᱹᱪᱩᱨᱚᱜ ᱴᱷᱮᱱ᱾ ᱟᱨ ᱟᱡ ᱫᱚ ᱢᱟᱹᱱᱩᱭᱤᱡ ᱜᱟᱛᱮ ᱫᱚ ᱢᱤᱫᱴᱤᱡ ᱮ ᱛᱟᱦᱮᱸᱭᱟ, ᱟᱹᱱᱛᱩ ᱧᱩᱛᱩᱢᱟᱱᱤᱡ᱾ ᱩᱱᱤ ᱫᱚ ᱜᱩᱢᱫᱤ ᱠᱤᱥᱟᱹᱬᱤᱡ ᱜᱩᱛᱤ ᱠᱟᱱ ᱛᱟᱦᱮᱸᱫ ᱟᱹᱱᱛᱩ ᱫᱚ᱾ ᱟᱨ ᱩᱱᱤ ᱛᱩᱞᱩᱡ ᱜᱮ ᱩᱱᱤ ᱫᱚ ᱞᱟᱜᱽᱲᱮ ᱮᱱᱮᱡ ᱥᱮ ᱫᱚᱝ ᱮᱱᱮᱡ ᱫᱚᱭ ᱪᱟᱞᱟᱜ ᱠᱟᱱ ᱛᱟᱦᱮᱸ ᱠᱟᱱᱟ᱾ ᱚᱱᱠᱟᱛᱮ ᱡᱚᱠᱷᱚᱱ ᱚᱸᱰᱮ ᱮᱱᱮᱡ ᱟᱠᱷᱲᱟ ᱠᱤᱱ ᱪᱟᱞᱟᱣ ᱟᱠᱟᱱᱟ, ᱩᱱᱠᱤᱱ ᱫᱚ ᱚᱸᱰᱮ ᱮᱱᱮᱡ ᱠᱤᱱ, ᱢᱟᱲᱟᱝ ᱫᱚ ᱢᱟᱹᱱᱩ ᱫᱚ ᱮᱱᱮᱡ ᱫᱚ ᱵᱟᱭ ᱡᱚᱠᱷᱟ ᱟᱠᱟᱫ ᱛᱟᱦᱮᱸᱫ᱾ ᱟᱹᱱᱛᱩ ᱜᱮ ᱵᱷᱮᱡᱟ ᱠᱮᱫᱮᱭᱟᱭ, ᱢᱮᱛᱟᱭ ᱠᱟᱱᱟᱭ, "ᱫᱩ ᱟᱹᱱᱛᱩ, ᱪᱟᱞᱟᱜ ᱛᱟᱞᱟᱝ ᱢᱮ, ᱟᱢ ᱮᱱᱮᱡ ᱡᱚᱠᱷᱟᱭ ᱢᱮ ᱟᱨ ᱤᱧᱟᱹᱜ ᱠᱟᱛᱷᱟ ᱨᱚᱯᱚᱲ ᱢᱮ᱾" ᱚᱸᱰᱮ ᱡᱚᱠᱷᱚᱱ ᱮᱱᱮᱡ ᱡᱚᱠᱷᱟ ᱟᱠᱟᱫᱼᱟᱭ, ᱟᱫᱚ ᱟᱹᱱᱛᱩ ᱫᱚᱭ ᱥᱟᱵ ᱟᱠᱟᱱᱟ᱾ ᱤᱱᱟᱹ ᱯᱚᱨᱮ ᱵᱟᱨ ᱯᱮ ᱟᱠᱷᱲᱟ ᱩᱱᱠᱤᱱ ᱠᱤᱱ ᱟᱹᱪᱩᱨ ᱟᱠᱟᱱᱟ, ᱞᱟᱹᱭᱟᱭ ᱠᱟᱱᱟᱭ, ᱟᱨ ᱩᱱᱤ ᱟᱹᱱᱛᱩ ᱫᱚ ᱚᱱᱛᱮ ᱵᱟᱦᱨᱮ ᱨᱮᱜᱮ ᱛᱤᱸᱜᱩ ᱟᱠᱟᱱ ᱛᱟᱦᱮᱸ ᱠᱟᱱᱟ᱾ ᱮᱱᱠᱷᱟᱱ ᱚᱸᱰᱮ ᱠᱷᱚᱱ ᱛᱟᱭᱚᱢ ᱫᱚ ᱩᱱᱠᱤᱱ ᱠᱤᱱ ᱥᱟᱵ ᱮᱱᱟ, ᱛᱟᱭᱚᱢ ᱟᱹᱰᱤ ᱠᱤᱪᱷᱩ ᱠᱚ ᱨᱚᱯᱚᱲ ᱜᱟᱞᱢᱟᱨᱟᱣ ᱟᱠᱟᱱᱟ᱾ ᱤᱱᱟᱹ ᱯᱚᱨᱮ ᱩᱱᱠᱩ ᱫᱚ ᱛᱟᱭᱚᱢ ᱫᱚ ᱚᱱᱟ ᱮᱱᱮᱡ ᱟᱠᱷᱲᱟ ᱠᱷᱚᱱ ᱠᱚ ᱪᱟᱞᱟᱣ ᱟᱠᱟᱱᱟ᱾ ᱚᱱᱟᱨᱮ ᱪᱟᱞᱟᱣᱮᱱ ᱠᱷᱟᱱ ᱠᱚ ᱟᱨ ᱢᱤᱫᱴᱤᱡ ᱚᱱᱟ ᱵᱷᱤᱛᱤᱨ ᱨᱮᱜᱮ ᱢᱤᱫᱴᱮᱡ, ᱚᱱᱟ ᱫᱚ ᱡᱮᱦᱮᱛᱩ ᱟᱵᱚᱣᱟᱜ ᱡᱟᱹᱛᱤ ᱥᱟᱶᱛᱟ ᱥᱮ ᱫᱷᱚᱨᱚᱢ ᱥᱟᱞᱟᱜ ᱰᱟᱭᱨᱮᱠᱴ ᱤᱭᱟᱹ ᱢᱮᱱᱟᱜᱼᱟ, ᱡᱩᱲᱟᱹᱣ ᱢᱮᱱᱟᱜᱼᱟ, ᱡᱮ ᱚᱱᱟ ᱟᱹᱛᱩ ᱨᱮᱜᱮ ᱩᱱᱠᱩ ᱫᱚ ᱚᱱᱟ ᱩᱱᱠᱩ ᱪᱤᱞᱤ ᱠᱚ ᱞᱟᱹᱭᱟ, ᱛᱤᱞᱟᱹᱭ ᱴᱟᱺᱰᱤ ᱨᱤᱱ ᱫᱚ ᱩᱱᱤ ᱥᱤᱝᱨᱟᱹᱭ ᱟᱨ ᱠᱟᱹᱯᱨᱟᱹ ᱦᱚᱯᱚᱱ ᱫᱚ ᱢᱟᱹᱱᱩ᱾ ᱟᱨ ᱢᱟᱹᱱᱩ ᱨᱤᱱ ᱫᱚ ᱟᱨᱦᱚᱸ ᱵᱟᱨᱭᱟ ᱵᱚᱭᱦᱟ ᱢᱮᱱᱟᱜ ᱠᱤᱱᱟ, ᱯᱤᱨᱩ ᱟᱨ ᱥᱟᱹᱝᱠᱷᱟᱹᱭ᱾ ᱟᱨ ᱰᱩᱝᱨᱤᱰᱤ ᱟᱹᱛᱩ ᱨᱤᱱ ᱫᱚᱠᱚ ᱦᱩᱭᱩᱜ ᱠᱟᱱᱟ ᱢᱟᱱᱥᱤᱝ ᱟᱨ ᱥᱤᱢᱜᱚ, ᱩᱱᱠᱤᱱᱤᱡ ᱦᱚᱯᱚᱱ ᱮᱨᱟ ᱫᱚᱭ ᱦᱩᱭᱩᱜ ᱠᱟᱱᱟ ᱢᱟᱹᱛᱤ᱾ ᱟᱫᱚ ᱱᱚᱝᱠᱟᱛᱮ ᱚᱱᱟ ᱛᱤᱞᱟᱹᱭᱰᱤ ᱟᱹᱛᱩ ᱨᱤᱱ ᱠᱚᱲᱟ ᱠᱚᱦᱚᱸ ᱚᱸᱰᱮᱱ ᱠᱚᱫᱚ ᱚᱱᱟ ᱥᱮᱸᱫᱽᱨᱟ ᱠᱟᱨᱠᱟ ᱥᱮ ᱮᱱᱮᱡ ᱥᱮᱨᱮᱧ, ᱦᱟᱹᱠᱩ ᱥᱟᱵ ᱫᱚ ᱟᱹᱰᱤ ᱡᱳᱨ ᱠᱚ ᱡᱩᱞᱩᱢ ᱛᱟᱦᱮᱸᱫ᱾ ᱟᱨ ᱚᱱᱟ ᱛᱤᱞᱟᱹᱭᱰᱤ ᱦᱚᱲ, ᱩᱱᱠᱩ ᱡᱟᱦᱟᱸ ᱦᱟᱹᱠᱩ ᱥᱟᱵ ᱦᱩᱭᱮᱱ ᱥᱮ ᱥᱮᱸᱫᱽᱨᱟ ᱠᱟᱨᱠᱟ, ᱯᱟᱛᱟ, ᱵᱩᱨᱩ, ᱥᱤᱢ ᱛᱩᱯᱩᱫ, ᱮᱱᱮᱡ ᱥᱮᱨᱮᱧ, ᱟᱹᱰᱤ ᱠᱚ ᱫᱷᱩᱠᱤ ᱜᱮ ᱛᱟᱦᱮᱸ ᱞᱮᱱᱟ᱾ ᱢᱮᱱᱠᱷᱟᱱ ᱚᱞᱚᱜ ᱯᱟᱲᱦᱟᱣ ᱠᱚᱫᱚ ᱞᱟᱵᱟᱲ ᱜᱮᱭᱟ ᱠᱚ᱾ ᱚᱞᱚᱜ ᱯᱟᱲᱦᱟᱣ ᱠᱚᱫᱚ ᱡᱚᱛᱚ ᱠᱚᱛᱮ ᱢᱚᱬᱮ ᱛᱩᱨᱩᱭ ᱦᱚᱲ ᱜᱟᱱ ᱜᱮ ᱢᱮᱱᱟᱜ ᱠᱚᱣᱟ᱾ ᱚᱱᱟ ᱤᱫᱤ ᱠᱟᱛᱮ ᱫᱚ ᱠᱟᱛᱷᱟ ᱦᱚᱸ ᱵᱟᱝ ᱠᱚ ᱠᱟᱛᱷᱟᱭᱟ, ᱚᱞᱚᱜ ᱯᱟᱲᱦᱟᱣ ᱥᱮᱫ ᱤᱫᱤ ᱠᱟᱛᱮ ᱫᱚ ᱚᱱᱟ ᱟᱹᱛᱩ ᱨᱮ᱾ ᱱᱚᱛᱮ ᱜᱤᱫᱽᱨᱟᱹ ᱠᱚᱦᱚᱸ ᱚᱞᱚᱜ ᱯᱟᱲᱦᱟᱣ ᱠᱚᱫᱚ ᱵᱟᱠᱚ ᱵᱷᱮᱡᱟᱭᱮᱫ ᱠᱚ ᱛᱟᱦᱮᱸ ᱠᱟᱱᱟ᱾ ᱚᱱᱠᱟᱜᱮ ᱢᱤᱫᱴᱟᱝ ᱚᱱᱟ ᱟᱹᱛᱩ ᱨᱮ, ᱚᱱᱟ ᱡᱚᱠᱷᱚᱱ ᱠᱚ ᱫᱩᱲᱩᱵ ᱟᱠᱟᱱᱟ, ᱩᱱᱤ ᱠᱷᱮᱞᱟ ᱦᱟᱲᱟᱢ ᱧᱩᱛᱩᱢᱟᱱ ᱢᱤᱫᱴᱤᱡ ᱦᱟᱲᱟᱢᱮ ᱛᱟᱦᱮᱸ ᱠᱟᱱᱟ᱾ ᱩᱱᱤ ᱫᱚ ᱩᱥᱩᱞ ᱪᱚᱴ ᱯᱤᱸᱰᱟᱹ ᱪᱚᱴ ᱨᱮ ᱫᱩᱲᱩᱵ ᱠᱟᱛᱮᱱ ᱩᱱᱤ ᱥᱩᱛᱟᱹᱢᱮ ᱰᱷᱮᱨᱟᱭᱮᱫ ᱛᱟᱦᱮᱸ ᱠᱟᱱᱟ᱾ ᱛᱤᱱᱟᱹᱜ ᱜᱟᱱ ᱠᱚᱲᱟ ᱠᱚᱫᱚ ᱚᱱᱠᱟᱜᱮ ᱡᱟᱞᱟᱢ ᱠᱚ ᱛᱮᱧᱮᱫ ᱛᱟᱦᱮᱸ ᱠᱟᱱᱟ, ᱛᱤᱱᱟᱹᱜ ᱜᱟᱱ ᱫᱚ ᱪᱚᱲᱪᱩᱲᱤ ᱫᱟᱞᱚᱵ ᱠᱚ ᱪᱷᱩᱴᱟᱹᱣ ᱟᱠᱟᱱ ᱛᱟᱦᱮᱸ ᱠᱟᱱᱟ᱾ ᱟᱨ ᱴᱷᱤᱠ ᱚᱱᱠᱟᱱ ᱚᱠᱛᱚ ᱨᱮᱜᱮ ᱢᱤᱫ ᱢᱟᱱᱚᱛᱟᱱ ᱦᱚᱲᱮ ᱦᱮᱡ ᱮᱱᱟ᱾ ᱩᱱᱤ ᱧᱮᱞᱛᱮ ᱥᱟᱱᱟᱢ ᱠᱚ ᱵᱮᱨᱮᱫ ᱵᱟᱲᱟᱭᱮᱱᱟ᱾ ᱢᱟᱱᱚᱛᱟᱱ ᱦᱚᱲ ᱫᱚ ᱛᱟᱦᱮᱸ ᱠᱟᱱᱟᱭ ᱥᱚᱥᱚ ᱜᱷᱩᱴᱩ ᱥᱩᱫᱟᱹᱢ ᱯᱟᱨᱜᱟᱱᱟ᱾ ᱟᱨ ᱩᱱᱤ ᱫᱚ ᱟᱹᱠᱤᱞ ᱜᱮᱭᱟᱱ ᱦᱚᱲ᱾ ᱥᱩᱫᱟᱹᱢ ᱯᱟᱨᱜᱟᱱᱟ ᱫᱚ ᱨᱮᱸᱜᱮᱡ ᱠᱤᱥᱟᱹᱬ, ᱦᱩᱰᱤᱧ ᱢᱟᱨᱟᱝ ᱥᱮ ᱵᱩᱞ ᱦᱚᱲ ᱥᱟᱱᱟᱢ ᱜᱮ ᱟᱡ ᱴᱷᱮᱫ ᱫᱚ ᱥᱚᱢᱟᱱ ᱜᱮ᱾ ᱟᱡ ᱜᱮ ᱢᱟᱲᱟᱝ ᱮ ᱡᱚᱦᱟᱨᱟᱫ ᱠᱚᱣᱟ᱾ ᱠᱷᱮᱞᱟ ᱦᱟᱲᱟᱢ ᱮ ᱢᱮᱱ ᱠᱮᱫᱟ, ᱟᱫᱚ ᱥᱩᱫᱟᱹᱢ ᱵᱟᱹᱵᱩ, ᱢᱮᱛᱟᱭ ᱠᱟᱱᱟᱭ, ᱚᱠᱟ ᱥᱮᱫ ᱵᱤᱱ ᱦᱮᱡ ᱮᱱᱟ? ᱮ ᱢᱮᱛᱟᱭ ᱠᱟᱱᱟ, ᱚᱠᱟ ᱥᱮᱫ ᱵᱤᱱ ᱦᱮᱡ ᱮᱱᱟ? ᱩᱱᱤ ᱢᱮᱱ ᱟᱠᱟᱫᱟᱭ, ᱢᱤᱫ ᱠᱟᱛᱷᱟ ᱱᱟᱹᱯᱤᱛ ᱜᱤᱧ ᱦᱮᱡ ᱟᱠᱟᱱᱟ᱾ ᱟᱫᱚ ᱚᱱᱠᱟᱱ ᱠᱚᱲᱟ ᱠᱚᱜᱮ ᱵᱟᱹᱧ ᱧᱮᱞ ᱧᱟᱢᱮᱫ ᱠᱚᱣᱟ᱾ ᱟᱫᱚ ᱠᱷᱮᱞᱟ ᱦᱟᱲᱟᱢᱮ ᱢᱮᱱ ᱟᱠᱟᱫᱟᱭ ᱡᱮ, ᱚᱠᱟ ᱞᱮᱠᱟᱱ ᱠᱚᱲᱟ, ᱚᱠᱟ ᱞᱮᱠᱟᱱ ᱦᱚᱲ ᱵᱤᱱ ᱞᱟᱹᱠᱛᱤ ᱟᱠᱚ ᱠᱟᱱᱟ? ᱱᱚᱜᱼᱚᱭ ᱫᱚ ᱱᱩᱱᱟᱹᱜ ᱦᱚᱲ ᱢᱮᱱᱟᱜ ᱞᱮᱭᱟ᱾ ᱥᱤᱝᱨᱟᱹᱭ ᱵᱟᱹᱵᱩ ᱵᱟᱹᱱᱩᱜ ᱮᱭᱟ, ᱟᱨ ᱵᱟᱝᱠᱷᱟᱱ ᱢᱟᱹᱡᱷᱤ ᱵᱟᱵᱟ ᱨᱮᱦᱚᱸ᱾ ᱚᱱᱟ ᱠᱟᱛᱷᱟ ᱠᱷᱮᱞᱟ ᱦᱟᱲᱟᱢ ᱮ ᱢᱮᱱ ᱟᱠᱟᱫᱟ, ᱱᱚᱰᱮ ᱢᱟ ᱟᱹᱰᱤᱜᱟᱱ ᱢᱟᱹᱡᱷᱤ ᱢᱮᱱᱟᱜ ᱠᱚᱣᱟ, ᱟᱫᱚ ᱚᱠᱚᱭ ᱢᱟᱹᱡᱷᱤ ᱵᱤᱱ ᱠᱷᱚᱡᱮ ᱠᱟᱱᱟ? ᱮᱱᱠᱷᱟᱱ ᱦᱟᱦᱟᱲᱟ ᱠᱟᱛᱮ ᱥᱩᱫᱟᱹᱢ ᱦᱚᱸᱭ ᱢᱮᱱ ᱟᱠᱟᱫᱼᱟ, ᱢᱤᱫᱴᱟᱝ ᱟᱹᱛᱩ ᱨᱮ ᱱᱩᱱᱟᱹᱜ ᱥᱟᱸᱜᱮ ᱢᱟᱹᱡᱷᱤ, ᱡᱮᱦᱮᱛᱩ ᱱᱚᱝᱠᱟ ᱱᱤᱛᱚᱜ ᱦᱚᱸ ᱟᱵᱚ ᱵᱚᱱ ᱧᱮᱞᱮᱫ ᱠᱚᱣᱟ ᱡᱮ ᱱᱚᱣᱟ ᱮᱯᱮᱨᱦᱮᱸᱰᱮᱡ ᱫᱚ ᱥᱮᱫᱟᱭ ᱠᱷᱚᱱ ᱦᱚᱸ ᱢᱮᱱᱟᱜ ᱜᱮᱭᱟ ᱟᱨ ᱱᱤᱛᱚᱜ ᱦᱚᱸ ᱢᱮᱱᱟᱜ ᱜᱮᱭᱟ ᱱᱚᱝᱠᱟ᱾ ᱮᱱᱠᱷᱟᱱ ᱚᱱᱠᱟᱜᱮ ᱚᱱᱟ ᱪᱚᱲᱪᱩᱲᱤ ᱫᱟᱞᱚᱵ ᱵᱤᱫᱟᱹᱞ ᱨᱮᱦᱚᱸ ᱡᱟᱦᱟᱸ ᱩᱱᱠᱩ ᱱᱟᱜ ᱢᱤᱫᱴᱟᱝ ᱚᱨ ᱚᱨᱛᱮ ᱚᱱᱟ ᱚᱸᱰᱮ ᱜᱮ ᱱᱟᱜ ᱢᱤᱫ ᱟᱨᱦᱚᱸ ᱥᱟᱭᱤᱰ ᱨᱮ ᱪᱚᱲᱪᱩᱲᱤ ᱠᱚ ᱫᱟᱞᱚᱵᱮᱜᱼᱟ, ᱚᱨᱮᱜᱼᱟ ᱠᱚ᱾ ᱮᱱᱠᱷᱟᱱ ᱡᱚᱠᱷᱚᱱ ᱜᱮ ᱚᱱᱟᱭ ᱚᱨ ᱞᱮᱜᱼᱟ ᱢᱤᱫᱴᱟᱝ ᱠᱚᱲᱟ, ᱩᱱᱤ ᱫᱚ ᱚᱱᱟ ᱪᱚᱲᱪᱩᱲᱤ ᱫᱚ ᱵᱟᱹᱫᱷᱤ ᱫᱚᱭ ᱚᱨ ᱛᱚᱯᱟᱜ ᱜᱤᱰᱤ ᱠᱮᱫᱟ᱾ ᱮᱱᱠᱷᱟᱱ ᱠᱚᱲᱟ ᱠᱚᱣᱟᱜ ᱩᱭᱦᱟᱹᱨ ᱱᱮᱛᱟᱨ ᱡᱟᱦᱟᱸ ᱞᱮᱠᱟ, ᱱᱚᱣᱟ ᱫᱚ ᱢᱟᱨᱮᱱᱟᱜ ᱠᱟᱱᱟ, ᱱᱚᱣᱟ ᱫᱚ ᱪᱟᱯᱟᱫ ᱜᱤᱰᱤ ᱠᱟᱜ ᱢᱟ, ᱱᱚᱣᱟ ᱫᱚ ᱥᱟᱦᱟ ᱜᱤᱰᱤ ᱠᱟᱜ ᱢᱟ᱾ ᱚᱱᱟ ᱵᱤᱫᱟᱹᱞ ᱨᱮ ᱚᱱᱠᱟ ᱜᱮ ᱢᱤᱫᱴᱟᱝ ᱦᱟᱲᱟᱢ ᱦᱚᱲᱮ ᱢᱮᱱ ᱞᱮᱜᱼᱟ, ᱮᱭᱟ ᱵᱟᱹᱵᱩ, ᱵᱟᱝᱟ, ᱱᱚᱣᱟ ᱢᱟᱨᱮᱱᱟᱜ ᱵᱟᱹᱫᱷᱤ ᱠᱚᱦᱚᱸ ᱫᱚᱦᱚ ᱠᱟᱜ ᱯᱮ, ᱡᱟᱦᱟᱱᱟᱜ ᱠᱟᱹᱢᱤ ᱨᱮ ᱞᱟᱜᱟᱜᱼᱟ᱾ ᱚᱱᱠᱟ ᱜᱮ ᱩᱱᱤ ᱢᱮᱱ ᱞᱮᱜᱼᱟᱭ, ᱩᱱᱤ ᱦᱟᱲᱟᱢ ᱡᱚᱠᱷᱚᱱᱮ ᱢᱮᱱ ᱠᱮᱜᱼᱟᱭ, ᱛᱚᱵᱮ ᱠᱷᱟᱱ ᱫᱚᱭᱟ ᱟᱞᱮ ᱠᱚ ᱢᱟᱞᱮ ᱦᱟᱲᱟᱢ ᱪᱟᱵᱟᱭᱮᱱᱟ, ᱮᱱᱠᱷᱟᱱ ᱫᱚ ᱪᱮᱫ ᱟᱫᱚ ᱟᱞᱮ ᱫᱚᱯᱮ ᱪᱟᱯᱟᱫ ᱜᱤᱰᱤ ᱠᱟᱞᱮᱭᱟ ᱥᱮ ᱛᱚᱵᱮ ᱪᱮᱫ ᱞᱮᱠᱟ? ᱚᱱᱠᱟᱱ ᱠᱟᱛᱷᱟ ᱠᱚ ᱱᱚᱣᱟ ᱨᱮᱠᱤᱱ ᱚᱞ ᱨᱟᱠᱟᱵ ᱟᱠᱟᱫᱼᱟ᱾ ᱚᱱᱠᱟ ᱜᱮ ᱢᱟᱹᱛᱤ ᱟᱨ ᱢᱟᱹᱱᱩ, ᱩᱱᱠᱤᱱ ᱱᱤᱛᱚᱜ ᱫᱚ ᱡᱚᱠᱷᱚᱱ ᱠᱤᱱ ᱚᱞᱚᱜ ᱯᱟᱲᱦᱟᱜ ᱠᱟᱱ ᱛᱟᱦᱮᱸᱫ, ᱩᱱ ᱫᱤᱱ ᱫᱷᱟᱹᱵᱤᱡ ᱫᱚ ᱱᱩᱠᱤᱱ ᱚᱠᱚᱭ ᱦᱚᱸ ᱮᱲᱮ ᱠᱟᱛᱷᱟ ᱚᱲᱟᱜ ᱨᱮ ᱵᱟᱹᱠᱤᱱ ᱞᱟᱹᱭᱮᱫ ᱛᱟᱦᱮᱸᱫ᱾ ᱟᱨ ᱢᱟᱹᱱᱩ ᱦᱚᱸ ᱚᱲᱟᱜ ᱨᱮ, ᱟᱠᱚ ᱚᱲᱟᱜ ᱨᱮ ᱚᱠᱚᱭ ᱦᱚᱸ ᱩᱱᱤ ᱫᱚ ᱠᱟᱹᱢᱤ ᱥᱮ ᱡᱟᱦᱟᱱᱟᱜ ᱟᱸᱴ ᱠᱟᱹᱢᱤ ᱱᱤᱛᱚᱜ ᱫᱷᱟᱹᱵᱤᱡ ᱵᱟᱝ ᱠᱚ ᱵᱷᱮᱡᱟ ᱟᱠᱟᱫᱮ ᱛᱟᱦᱮᱸᱫ᱾ ᱡᱚᱛᱚ ᱦᱚᱲᱟᱜ ᱩᱭᱦᱟᱹᱨ ᱛᱟᱦᱮᱸ ᱠᱟᱱᱟ ᱡᱮ ᱢᱟᱹᱱᱩ ᱫᱚ ᱢᱤᱫᱴᱟᱝ ᱱᱟᱯᱟᱭ ᱦᱚᱲ ᱵᱚ ᱵᱮᱱᱟᱣᱮᱭᱟ ᱟᱨ ᱡᱟᱛᱮ ᱚᱲᱟᱜ ᱮ ᱢᱟᱨᱥᱟᱞ ᱛᱟᱵᱚᱱᱟ᱾ ᱱᱚᱛᱮ ᱢᱟᱹᱱᱩ ᱛᱮᱠᱚ ᱦᱚᱸ ᱠᱤᱥᱟᱹᱬ ᱦᱚᱲ ᱜᱮᱠᱚ ᱛᱟᱦᱮᱸᱭᱟ ᱟᱨ ᱢᱟᱹᱛᱤ ᱛᱮᱠᱚ ᱦᱚᱸ ᱠᱤᱥᱟᱹᱬ ᱦᱚᱲ ᱜᱮᱠᱚ ᱛᱟᱦᱮᱸᱭᱟ᱾ ᱚᱱᱠᱟᱜᱮ ᱢᱟᱹᱛᱤᱭᱟᱜ ᱥᱟᱭᱤᱰ ᱨᱮᱦᱚᱸ ᱢᱟᱹᱛᱤ ᱦᱚᱸ ᱛᱤᱥ ᱦᱚᱸ ᱩᱱᱤ ᱫᱚ ᱵᱟᱹᱫᱽ ᱠᱟᱹᱢᱤ ᱥᱮ ᱡᱟᱦᱟᱱᱟᱜ ᱠᱟᱹᱢᱤ ᱜᱮ ᱩᱱᱤ ᱦᱚᱸ ᱵᱟᱠᱚ ᱢᱮᱛᱟ ᱟᱠᱟᱫᱮᱭᱟ᱾ ᱢᱮᱱᱠᱷᱟᱱ ᱫᱚᱥᱟᱨ ᱚᱱᱠᱟᱜᱮ ᱮᱱᱮᱡ ᱟᱠᱷᱲᱟ ᱨᱮ ᱟᱨᱦᱚᱸ ᱠᱤᱱ ᱧᱟᱯᱟᱢ ᱟᱠᱟᱱᱟ ᱩᱱᱠᱤᱱ᱾ ᱮᱱᱮᱡ ᱛᱟᱭᱚᱢ ᱫᱚ ᱩᱱᱠᱤᱱ ᱪᱮᱫ ᱠᱤᱱ ᱪᱤᱠᱟᱹ ᱟᱠᱟᱫᱼᱟ ᱡᱮ ᱥᱠᱩᱞ ᱧᱩᱛᱩᱢ ᱛᱮ ᱡᱮ ᱢᱟᱹᱛᱤ ᱦᱚᱸᱭ ᱩᱰᱩᱠᱚᱜᱼᱟ ᱟᱨ ᱱᱚᱛᱮ ᱢᱟᱹᱱᱩ ᱦᱚᱸᱭ ᱩᱰᱩᱠᱚᱜᱼᱟ, ᱢᱮᱱᱠᱷᱟᱱ ᱩᱱᱠᱤᱱ ᱥᱠᱩᱞ ᱫᱚ ᱵᱟᱝᱠᱤᱱ ᱥᱮᱴᱮᱨᱚᱜᱼᱟ᱾ ᱛᱟᱭᱚᱢ ᱫᱚ ᱩᱱᱠᱤᱱ ᱪᱮᱫ ᱠᱤᱱ ᱪᱤᱠᱟᱹᱭᱟ ᱡᱮ ᱥᱠᱩᱞ ᱪᱷᱩᱴᱤ ᱵᱤᱫᱟᱹᱞ ᱛᱮᱫᱚ ᱟᱨᱦᱚᱸ ᱵᱟᱱᱟ ᱦᱚᱲ ᱠᱤᱱ ᱦᱤᱡᱩᱜᱼᱟ ᱚᱲᱟᱜ ᱥᱮᱫ᱾ ᱚᱱᱠᱟ ᱚᱱᱠᱟᱛᱮ ᱟᱹᱰᱤ ᱫᱤᱱ ᱦᱩᱭ ᱟᱠᱟᱱᱟ, ᱱᱤᱛᱚᱜ ᱫᱚ ᱦᱚᱲ ᱠᱚᱠᱚ ᱴᱷᱤᱠᱟᱹ ᱪᱟᱵᱟ ᱟᱠᱟᱫ ᱠᱤᱱᱟ ᱡᱮ ᱱᱩᱠᱤᱱ ᱫᱚ ᱱᱤᱛᱚᱜ ᱡᱮ ᱚᱞᱚᱜ ᱯᱟᱲᱦᱟᱣ ᱠᱚᱫᱚ ᱠᱤᱱ ᱰᱷᱤᱞᱟᱹᱣ ᱪᱟᱵᱟ ᱟᱠᱟᱫᱼᱟ᱾ ᱢᱮᱱᱠᱷᱟᱱ ᱚᱱᱟ ᱵᱤᱫᱟᱹᱞ ᱨᱮᱦᱚᱸ ᱟᱡ ᱟᱭᱳ, ᱡᱟᱦᱟᱸᱭ ᱢᱟᱹᱱᱩ ᱟᱡ ᱟᱭᱳ ᱛᱟᱦᱮᱸ ᱠᱟᱱᱟ, ᱩᱱᱤ ᱫᱚ ᱦᱚᱯᱚᱱ ᱵᱟᱹᱵᱩ ᱠᱟᱱ ᱛᱟᱭᱟᱭ ᱟᱨ ᱦᱚᱯᱚᱱ ᱵᱮᱴᱟ ᱠᱟᱱᱟᱭ, ᱚᱱᱟᱛᱮ ᱩᱱᱤ ᱡᱩᱫᱤ ᱩᱱᱤᱭᱟᱜ ᱮᱜᱮᱱᱥᱴ ᱨᱮ ᱡᱩᱫᱤ ᱡᱟᱦᱟᱸᱭ ᱡᱟᱦᱟᱱᱟᱜ ᱮ ᱢᱮᱱ ᱟᱠᱟᱫᱼᱟᱭ, ᱢᱮᱱᱠᱷᱟᱱ ᱟᱡ ᱟᱭᱳ ᱫᱚ ᱟᱹᱰᱤ ᱥᱩᱠᱷᱤ ᱜᱮ ᱨᱟᱹᱜᱤᱜ ᱠᱟᱱ ᱛᱟᱦᱮᱸ ᱠᱟᱱᱟᱭ ᱡᱮ ᱤᱧᱤᱡ ᱦᱚᱯᱚᱱ ᱫᱚ ᱵᱟᱭ ᱱᱚᱝᱠᱟᱱᱟ ᱥᱮ ᱱᱚᱝᱠᱟ ᱵᱟᱹᱦᱩ ᱠᱚ ᱵᱟᱭ ᱵᱷᱩᱞᱟᱹᱣ ᱠᱚᱣᱟ᱾ ᱢᱮᱱᱠᱷᱟᱱ ᱟᱡᱤᱡ ᱦᱚᱯᱚᱱ ᱚᱱᱛᱮ ᱨᱮ ᱪᱮᱫ ᱮ ᱪᱤᱠᱟᱹᱭᱮᱫᱼᱟ, ᱪᱮᱫ ᱵᱟᱭ ᱪᱤᱠᱟᱹᱭᱮᱫᱼᱟ, ᱚᱱᱟ ᱦᱚᱸ ᱱᱤᱛᱚᱜ ᱫᱷᱟᱹᱵᱤᱡ ᱫᱚ ᱩᱱᱤ ᱯᱟᱹᱛᱭᱟᱹᱣ ᱵᱟᱹᱱᱩᱜ ᱛᱟᱭ ᱛᱟᱦᱮᱸᱫ᱾ ᱚᱱᱠᱟᱜᱮ ᱫᱤᱱ ᱫᱤᱱ ᱛᱮ ᱟᱹᱰᱤ ᱫᱤᱱ ᱦᱩᱭ ᱟᱠᱟᱱᱟ, ᱮᱱᱮᱡ ᱥᱮᱨᱮᱧ ᱟᱨᱚ ᱠᱚ ᱪᱟᱞᱟᱣ ᱟᱠᱟᱱᱟ ᱟᱠᱷᱲᱟ ᱨᱮ᱾ ᱤᱱ ᱦᱤᱞᱳᱜ ᱫᱚ ᱥᱟᱵ ᱟᱠᱟᱱᱟ ᱠᱚ, ᱥᱟᱵ ᱠᱟᱛᱮ ᱮᱱᱮᱡ ᱟᱠᱟᱫ ᱟᱠᱚ᱾ ᱟᱨ ᱱᱩᱠᱤᱱ ᱫᱚᱠᱤᱱ, ᱢᱟᱹᱱᱩ ᱟᱨ ᱟᱹᱱᱛᱩ ᱦᱚᱸᱠᱤᱱ ᱪᱟᱞᱟᱣ ᱟᱠᱟᱱᱟ᱾ ᱪᱟᱞᱟᱣᱮᱱ ᱠᱷᱟᱱ ᱠᱚ ᱢᱤᱫ ᱜᱷᱟᱹᱲᱤᱡ ᱮᱱᱮᱡ ᱵᱟᱲᱟ ᱠᱟᱛᱮ ᱩᱱᱠᱩ ᱚᱱᱟ ᱮᱱᱮᱡ ᱟᱠᱷᱲᱟ ᱠᱷᱚᱱ ᱠᱚ ᱧᱤᱨ ᱟᱠᱟᱱᱟ᱾ ᱧᱤᱨ ᱮᱱ ᱠᱷᱟᱱ ᱠᱚ ᱚᱱᱛᱮ ᱨᱮ ᱟᱠᱚᱣᱟᱜ ᱚᱲᱟᱜ, ᱚᱱᱟ ᱠᱩᱞᱦᱤ ᱯᱟᱨᱚᱢ ᱠᱟᱛᱮ ᱢᱤᱫᱴᱟᱝ ᱡᱚᱡᱚ ᱫᱟᱨᱮ ᱛᱟᱦᱮᱸ ᱞᱮᱱᱟ, ᱢᱮᱱᱟᱜᱼᱟ᱾ ᱚᱱᱟ ᱯᱟᱨᱚᱢ ᱨᱮᱜᱮ, ᱚᱱᱟ ᱡᱚᱠᱷᱚᱱ ᱠᱚ ᱯᱟᱨᱚᱢᱚᱜ ᱠᱟᱱᱟ, ᱚᱱᱟ ᱢᱟᱲᱟᱝ ᱨᱮᱜᱮ ᱩᱱᱠᱤᱱ ᱢᱟᱹᱛᱤ ᱟᱨ ᱰᱩᱢᱱᱤ ᱩᱱᱠᱤᱱ ᱫᱚ ᱚᱸᱰᱮ ᱠᱤᱱ ᱯᱟᱨᱚᱢ ᱪᱟᱞᱟᱣ ᱟᱠᱟᱱ ᱛᱟᱦᱮᱸᱫ, ᱚᱱᱟ ᱩᱢᱩᱞ ᱨᱮᱠᱤᱱ ᱢᱮᱱᱟᱜ ᱠᱤᱱᱟ᱾ ᱟᱨ ᱢᱟᱹᱱᱩ ᱟᱨ ᱟᱹᱱᱛᱩ ᱦᱚᱸᱠᱤᱱ ᱪᱟᱞᱟᱣ ᱮᱱᱟ᱾ ᱟᱨ ᱚᱸᱰᱮ ᱡᱚᱠᱷᱚᱱ ᱠᱤᱱ ᱥᱮᱴᱮᱨ ᱟᱠᱟᱱᱟ, ᱩᱱᱠᱤᱱ ᱫᱚ ᱢᱟᱱᱮ ᱱᱟᱦᱟᱜ ᱠᱤᱱ ᱵᱚᱨᱚ ᱧᱚᱜ ᱦᱚᱪᱚ ᱟᱠᱟᱫ ᱠᱤᱱ ᱞᱮᱠᱟ ᱚᱸᱰᱮ ᱠᱤᱱ ᱠᱤᱠᱤᱭᱟᱹᱣ ᱜᱚᱫ ᱟᱠᱟᱱᱟ᱾ ᱮᱱᱠᱷᱟᱱ ᱯᱨᱚᱛᱷᱚᱢ ᱧᱮᱯᱮᱞ ᱚᱸᱰᱮ ᱜᱮ ᱟᱹᱱᱛᱩ ᱟᱨ ᱰᱩᱢᱱᱤᱭᱟᱜ ᱦᱚᱸ ᱚᱸᱰᱮ ᱠᱤᱱ ᱞᱟᱸᱫᱟ ᱧᱟᱯᱟᱢ ᱟᱠᱟᱱ ᱠᱷᱟᱱ, ᱟᱠᱚ ᱚᱸᱰᱮ ᱠᱷᱚᱱ ᱫᱚ, ᱚᱸᱰᱮ ᱧᱟᱯᱟᱢ ᱵᱟᱲᱟ ᱠᱟᱛᱮ ᱟᱨᱦᱚᱸ ᱩᱱᱠᱩ ᱫᱚ ᱢᱤᱫ ᱥᱮᱫ ᱠᱚ ᱥᱟᱦᱟ ᱟᱠᱟᱱᱟ, ᱢᱟᱹᱱᱩ ᱟᱨ ᱢᱟᱹᱛᱤ ᱢᱤᱫ ᱥᱮᱫ ᱟᱨ ᱰᱩᱢᱱᱤ ᱟᱨ ᱟᱹᱱᱛᱩ ᱢᱤᱫ ᱥᱮᱫ ᱠᱚ ᱚᱸᱰᱮ ᱠᱷᱚᱱ ᱠᱚ ᱥᱟᱦᱟ ᱟᱠᱟᱱᱟ᱾ ᱛᱟᱭᱚᱢ ᱢᱤᱫ ᱧᱤᱫᱟᱹ ᱩᱱᱠᱩ ᱫᱚ ᱚᱱᱟ ᱵᱟᱦᱨᱮ ᱨᱮᱜᱮ ᱠᱚ ᱟᱸᱜᱟ ᱟᱠᱟᱱᱟ᱾ ᱚᱸᱰᱮ ᱟᱨᱦᱚᱸ ᱢᱤᱫᱴᱟᱝ ᱵᱩᱰᱷᱤ ᱦᱚᱲᱮ ᱴᱷᱤᱠᱟᱹ ᱞᱮᱫ ᱠᱚᱜᱮᱭᱟᱭ, ᱢᱮᱱᱠᱷᱟᱱ ᱩᱱᱤ ᱧᱩᱛᱩᱢ ᱫᱚ, ᱩᱱᱤ ᱧᱩᱛᱩᱢ ᱢᱟ ᱵᱟᱹᱧ ᱩᱭᱦᱟᱹᱨ ᱫᱟᱲᱮᱭᱟᱜ ᱠᱟᱱᱟ, ᱱᱩᱱᱤ ᱧᱩᱛᱩᱢ ᱢᱮᱱᱟᱜᱼᱟ, ᱚᱱᱟ ᱧᱩᱛᱩᱢ ᱩᱭᱦᱟᱹᱨ ᱫᱚ ᱟᱹᱰᱤ ᱢᱩᱥᱠᱤᱞᱤᱧ ᱟᱴᱠᱟᱨ ᱠᱮᱜᱼᱟ᱾ ᱟᱫᱚ ᱚᱸᱰᱮ ᱟᱨ ᱢᱤᱫᱴᱤᱡ ᱵᱩᱰᱷᱤ ᱦᱚᱲᱮ ᱛᱟᱦᱮᱸ ᱞᱮᱱᱟ, ᱩᱱᱤ ᱫᱚ ᱢᱤᱫ ᱧᱤᱫᱟᱹᱭ ᱟᱸᱡᱚᱢ ᱟᱠᱟᱫ ᱠᱚ ᱛᱟᱦᱮᱱ᱾ ᱟᱫᱚ ᱩᱱᱤ ᱢᱮᱱᱮᱜᱼᱟᱭ, ᱵᱟᱝ ᱫᱚ ᱱᱩᱠᱩᱧ ᱢᱮᱛᱟ ᱠᱚ, ᱵᱟᱝ ᱫᱚ ᱵᱟᱝᱟ᱾ ᱢᱮᱱᱠᱷᱟᱱ ᱩᱱᱤ ᱵᱩᱰᱷᱤ ᱱᱚᱣᱟᱭ ᱢᱮᱱ ᱠᱮᱜᱼᱟ, ᱤᱧ ᱦᱚᱸᱛᱚ ᱥᱮᱫᱟᱭ ᱰᱟᱺᱜᱩᱣᱟᱹᱧ ᱛᱟᱦᱮᱸ ᱠᱟᱱᱟ, ᱢᱮᱱᱠᱷᱟᱱ ᱚᱠᱚᱭ ᱦᱚᱸ ᱪᱮᱫ ᱦᱚᱸ ᱵᱟᱠᱚ ᱢᱮᱛᱟ ᱦᱟᱫᱤᱧ ᱛᱟᱦᱮᱸᱫ᱾ ᱮᱱᱠᱷᱟᱱ ᱱᱩᱠᱩ ᱦᱚᱸ ᱤᱧ ᱪᱮᱫᱟᱜ ᱤᱧ ᱢᱮᱛᱟ ᱠᱚᱣᱟ? ᱚᱱᱠᱟᱛᱮ ᱡᱚᱠᱷᱚᱱ ᱥᱮᱛᱟᱜ ᱟᱠᱟᱱᱟ, ᱟᱨᱦᱚᱸ ᱥᱤᱧ ᱵᱚᱸᱜᱟᱭ ᱨᱟᱠᱟᱵ ᱠᱟᱱᱟ, ᱚᱱᱟ ᱥᱮᱛᱟᱜ ᱧᱟᱢ ᱟᱠᱟᱫ ᱠᱚᱣᱟᱭ ᱩᱱᱠᱩ᱾ ᱮᱱᱠᱷᱟᱱ ᱩᱱᱠᱤᱱ ᱫᱚ ᱜᱚᱴᱟ ᱫᱮᱭᱟ, ᱜᱚᱴᱟ ᱥᱟᱹᱲᱤ, ᱜᱚᱴᱟ ᱠᱤᱱ ᱡᱟᱱᱟᱴᱟᱜ ᱪᱟᱵᱟ ᱟᱠᱟᱱ ᱛᱟᱦᱮᱸ ᱠᱟᱱᱟ᱾ ᱚᱱᱠᱟᱱ ᱵᱮᱲᱟ ᱨᱮ ᱡᱚᱠᱷᱚᱱ ᱤᱭᱟᱹ ᱦᱚᱸᱭ ᱪᱟᱞᱟᱣ ᱟᱠᱟᱱᱟᱭ, ᱤᱱᱟᱹ ᱮᱱᱮᱡ ᱦᱤᱞᱳᱜ ᱫᱚ ᱢᱟᱹᱱᱩ ᱟᱡ ᱫᱟᱫᱟ ᱛᱟᱹᱠᱤᱱ ᱦᱚᱸᱠᱤᱱ ᱪᱟᱞᱟᱣ ᱞᱮᱱ ᱛᱟᱦᱮᱸ ᱠᱟᱱᱟ, ᱯᱤᱨᱩ ᱟᱨ ᱥᱟᱹᱝᱠᱷᱟᱹᱭ ᱦᱚᱸᱠᱤᱱ ᱪᱟᱞᱟᱣ ᱞᱮᱱ ᱛᱟᱦᱮᱸ ᱠᱟᱱᱟ᱾ ᱟᱨ ᱤᱱ ᱦᱤᱞᱳᱜ ᱫᱚ ᱢᱟᱹᱱᱩ ᱫᱚ ᱱᱟᱜ ᱮᱱᱮᱡ ᱫᱚ ᱵᱟᱭ ᱮᱱᱮᱡ ᱟᱠᱟᱫ ᱛᱟᱦᱮᱸ ᱠᱟᱱᱟ᱾ ᱟᱡ ᱫᱟᱫᱟ ᱟᱨ ᱢᱟᱹᱱᱩ ᱟᱡ ᱫᱟᱫᱟ ᱛᱟᱹᱠᱤᱱ ᱫᱚᱠᱤᱱ ᱮᱱᱮᱡ ᱠᱟᱱ ᱛᱟᱦᱮᱸᱫ, ᱱᱩᱭ ᱫᱚ ᱥᱟᱭᱤᱰ ᱨᱮ ᱛᱤᱸᱜᱩ ᱠᱟᱛᱮᱫ ᱜᱮ ᱚᱸᱰᱮ ᱠᱷᱚᱱ ᱜᱮ ᱩᱱᱠᱩ ᱫᱚᱠᱚ ᱪᱟᱞᱟᱣ ᱟᱠᱟᱱ ᱛᱟᱦᱮᱸ ᱠᱟᱱᱟ᱾ ᱟᱫᱚ ᱡᱚᱠᱷᱚᱱ ᱫᱚᱥᱟᱨ ᱦᱤᱞᱳᱜ ᱥᱮᱛᱟᱜ ᱟᱠᱟᱱᱟ, ᱢᱟᱹᱱᱩ ᱢᱟ ᱮᱱᱮᱡ ᱟᱠᱷᱲᱟ ᱨᱮ ᱵᱟᱭ ᱛᱟᱦᱮᱸ ᱠᱟᱱᱟ, ᱩᱱᱤ ᱢᱟ ᱢᱟᱹᱛᱤ ᱥᱟᱶ ᱟᱨ ᱟᱹᱱᱛᱩ ᱰᱩᱢᱱᱤ ᱛᱟᱠᱚ ᱱᱩᱠᱩ ᱠᱚ ᱥᱟᱦᱟ ᱟᱠᱟᱱᱟ ᱚᱱᱛᱮ᱾ ᱮᱱᱠᱷᱟᱱ ᱱᱩᱠᱩ ᱡᱚᱠᱷᱚᱱ ᱠᱚ ᱥᱮᱛᱟᱜ ᱮᱱ ᱠᱷᱟᱱ ᱢᱟᱹᱱᱩ ᱢᱟ ᱟᱡ ᱫᱟᱫᱟ ᱛᱟᱹᱠᱤᱱ ᱥᱟᱞᱟᱜ ᱵᱟᱭ ᱧᱟᱯᱟᱢ ᱟᱠᱟᱱ ᱠᱷᱟᱱ ᱞᱟᱡᱟᱜ ᱠᱟᱱᱟᱭ᱾ ᱟᱫᱚ ᱩᱱᱤ ᱫᱚ ᱚᱲᱟᱜ ᱮᱱ ᱦᱤᱞᱳᱜ ᱫᱚ ᱵᱟᱭ ᱪᱟᱞᱟᱣ ᱞᱮᱱᱟ, ᱩᱱᱤ ᱫᱚ ᱚᱸᱰᱮ ᱠᱷᱚᱱ ᱜᱮ ᱟᱡ ᱢᱟᱢᱚ ᱛᱟᱠᱚ ᱚᱲᱟᱜ ᱮ ᱥᱮᱱ ᱟᱠᱟᱱᱟᱭ᱾ ᱟᱨ ᱚᱸᱰᱮ ᱜᱮ ᱟᱹᱰᱤ ᱫᱤᱱᱮ ᱛᱟᱦᱮᱸ ᱠᱟᱱᱟ, ᱵᱟᱨᱥᱤᱧ ᱯᱮ ᱢᱟᱦᱟ ᱥᱮ ᱛᱩᱨᱩᱭ ᱢᱟᱦᱟ ᱫᱷᱟᱹᱵᱤᱡ ᱮ ᱛᱟᱦᱮᱸ ᱠᱟᱱᱟᱭ ᱚᱸᱰᱮ᱾ ᱟᱨ ᱩᱱᱤ ᱫᱚ ᱵᱟᱭ ᱦᱮᱡ ᱞᱮᱱᱟᱭ ᱚᱲᱟᱜ ᱫᱚ᱾ ᱮᱱᱠᱷᱟᱱ ᱦᱟᱸᱰᱮ ᱟᱡ ᱟᱭᱳ ᱥᱮᱛᱟᱜ ᱮ ᱠᱩᱞᱤᱭᱮᱫ ᱠᱤᱱᱟᱭ, ᱤᱭᱟᱹ ᱛᱟᱹᱠᱤᱱ, ᱯᱤᱨᱩ ᱟᱨ ᱥᱟᱹᱝᱠᱷᱟᱹᱭ, ᱡᱮ ᱦᱚᱯᱚᱱ ᱵᱟᱹᱵᱩ ᱫᱚᱭ ᱚᱠᱟᱭᱮᱱᱟ? ᱮᱱᱠᱷᱟᱱ ᱩᱱᱠᱤᱱ ᱠᱤᱱ ᱞᱟᱹᱭ ᱠᱮᱜᱼᱟ, ᱩᱱᱠᱤᱱ ᱦᱚᱸ ᱵᱟᱹᱠᱤᱱ ᱵᱟᱲᱟᱭ ᱛᱟᱦᱮᱸᱫ ᱡᱮ ᱥᱟᱹᱨᱤ ᱥᱟᱹᱨᱤ ᱜᱮ ᱢᱟᱹᱱᱩ ᱫᱚ ᱢᱟᱢᱚ ᱚᱲᱟᱜ ᱮ ᱪᱟᱞᱟᱣ ᱠᱟᱱᱟᱭ ᱢᱮᱱᱛᱮ᱾ ᱮᱱᱠᱷᱟᱱ ᱩᱱᱤ ᱡᱚᱠᱷᱚᱱᱮ ᱞᱟᱹᱭ ᱠᱮᱜᱼᱟᱭ ᱡᱮ, ᱦᱳᱭ ᱭᱳ, ᱢᱟᱹᱱᱩ ᱫᱚ ᱢᱟᱢᱚ ᱚᱲᱟᱜ ᱮ ᱪᱟᱞᱟᱣ ᱠᱟᱱᱟ, ᱟᱨ ᱥᱟᱹᱨᱤ ᱛᱮᱦᱚᱸ ᱢᱟᱹᱱᱩ ᱫᱚ ᱢᱟᱢᱚ ᱚᱲᱟᱜ ᱜᱮ ᱪᱟᱞᱟᱣ ᱞᱮᱱ ᱛᱟᱦᱮᱸ ᱠᱟᱱᱟ᱾ ᱮᱱᱠᱷᱟᱱ ᱚᱱᱠᱟᱜᱮ ᱱᱩᱠᱤᱱ ᱡᱟᱦᱟᱸᱭ ᱟᱹᱱᱛᱩ ᱟᱨ ᱤᱭᱟᱹ, ᱡᱮ ᱢᱟᱹᱱᱩ ᱫᱚ, ᱤᱱᱤᱡ ᱛᱮᱫᱚ ᱱᱩᱠᱤᱱ ᱫᱚ ᱟᱹᱰᱤ ᱡᱳᱨ ᱮᱲᱮ ᱠᱟᱛᱷᱟ ᱠᱤᱱ ᱞᱟᱹᱞᱟᱹᱭ ᱠᱤᱱ ᱮᱦᱚᱵ ᱤᱫᱤ ᱠᱟᱜᱼᱟ᱾ ᱛᱟᱭᱚᱢ ᱫᱚ ᱟᱹᱱᱛᱩ ᱦᱚᱸ ᱛᱟᱭᱚᱢ ᱩᱱᱤ ᱜᱩᱢᱫᱤ ᱚᱲᱟᱜ ᱨᱮ ᱛᱟᱭᱚᱢ ᱚᱱᱟ ᱠᱟᱹᱢᱤ ᱡᱟᱦᱟᱸ ᱞᱮᱠᱟ ᱠᱟᱹᱢᱤ ᱦᱩᱭᱩᱜᱼᱟ ᱚᱱᱠᱟ ᱵᱟᱭ ᱠᱟᱹᱢᱤᱭᱟᱭ᱾ ᱛᱟᱭᱚᱢ ᱫᱚ ᱩᱱᱤ ᱟᱹᱱᱛᱩ ᱦᱚᱸ ᱭᱟ ᱛᱚ ᱜᱩᱢᱫᱤ ᱵᱚᱠᱚᱛ ᱠᱚᱲᱟᱭ ᱞᱟᱹᱭ ᱟᱠᱟᱱᱟᱭ, ᱟᱨ ᱵᱟᱠᱷᱟᱱ ᱫᱚ ᱜᱩᱢᱛᱤ ᱜᱤᱫᱽᱨᱟᱹ ᱞᱟᱹᱭ ᱠᱟᱛᱮᱫ ᱦᱚᱸ, ᱚᱱᱠᱟ ᱢᱮᱱ ᱠᱟᱛᱮᱫ ᱦᱚᱸ, ᱥᱮ ᱟᱠᱚ ᱚᱲᱟᱜ ᱨᱤᱱᱤᱡ ᱢᱮᱱ ᱠᱟᱛᱮᱫ ᱦᱚᱸ ᱩᱱᱤ ᱚᱸᱰᱮ ᱰᱩᱢᱱᱤ ᱴᱷᱮᱱ ᱮ ᱞᱟᱹᱭ ᱟᱠᱟᱱᱟ᱾ ᱚᱱᱠᱟᱛᱮ ᱟᱹᱰᱤ ᱫᱤᱱ ᱟᱨᱦᱚᱸ ᱱᱚᱝᱠᱟ ᱦᱩᱭ ᱟᱠᱟᱱᱟ, ᱢᱟᱹᱱᱩ ᱟᱨ ᱢᱟᱹᱛᱤ ᱱᱤᱛᱚᱜ ᱧᱟᱯᱟᱢ ᱠᱟᱛᱮ, ᱢᱟᱱᱮ ᱟᱹᱰᱤ ᱫᱤᱱ ᱦᱩᱭ ᱟᱠᱟᱱᱟ, ᱢᱟᱹᱱᱩ ᱱᱤᱛᱚᱜ, ᱢᱟᱹᱱᱩᱧ ᱞᱟᱹᱭᱟ, ᱢᱟᱹᱛᱤ ᱫᱚ ᱟᱡᱟᱜ ᱦᱚᱲᱢᱚ ᱨᱮ ᱢᱟᱹᱱᱩᱭ ᱡᱟᱦᱟᱸᱭ ᱜᱤᱫᱽᱨᱟᱹᱭ ᱦᱟᱨᱟᱜ ᱠᱟᱱᱟᱭ᱾ ᱟᱨ ᱱᱤᱛᱚᱜ ᱫᱚ ᱢᱟᱹᱱᱩ ᱦᱚᱸᱠᱚ ᱨᱚᱦᱮᱫ ᱟᱠᱟᱫᱮᱭᱟ, ᱢᱟᱹᱛᱤ ᱦᱚᱸᱠᱚ ᱢᱮᱛᱟ ᱟᱠᱟᱫᱮ ᱠᱷᱟᱱ ᱩᱱᱠᱤᱱᱟᱜ ᱟᱹᱰᱤ ᱫᱤᱱ ᱨᱚᱯᱚᱲ ᱛᱟᱹᱠᱤᱱ ᱥᱮ ᱧᱟᱯᱟᱢ ᱛᱟᱹᱠᱤᱱ ᱵᱟᱝ ᱦᱩᱭ ᱟᱠᱟᱱᱟ᱾ ᱚᱱᱠᱟᱛᱮ ᱟᱨᱦᱚᱸ ᱩᱱᱤ ᱟᱹᱱᱛᱩ ᱫᱚ ᱢᱤᱫ ᱫᱤᱱᱮ ᱪᱟᱞᱟᱣ ᱟᱠᱟᱱ ᱛᱟᱦᱮᱸ ᱠᱟᱱᱟᱭ ᱫᱟᱜ ᱞᱩ ᱜᱷᱟᱴ ᱛᱮ, ᱩᱱᱠᱩ ᱥᱟᱞᱟᱜ ᱧᱟᱯᱟᱢᱚᱜ ᱞᱟᱹᱜᱤᱫ᱾ ᱢᱟᱹᱱᱩᱭ ᱵᱷᱮᱡᱟ ᱞᱮᱫᱮᱭᱟ ᱡᱮ, "ᱠᱷᱚᱵᱚᱨ ᱦᱟᱛᱟᱣ ᱢᱮ ᱡᱮ ᱱᱩᱭ ᱢᱟ ᱵᱟᱭ ᱧᱮᱞᱚᱜ ᱠᱟᱱᱟᱭ, ᱨᱩᱣᱟᱹᱜ ᱠᱟᱱᱟᱭ ᱥᱮ ᱪᱤᱠᱟᱹᱜ ᱠᱟᱱᱟᱭ ᱥᱮ ᱚᱠᱟᱭᱮᱱᱟᱭ, ᱟᱨ ᱱᱩᱠᱤᱱ ᱜᱚᱥᱚ ᱢᱚᱥᱚ ᱠᱤᱱ ᱧᱮᱞᱚᱜ ᱠᱟᱱᱟ᱾" ᱮᱱᱠᱷᱟᱱ ᱩᱱᱤ ᱫᱚ ᱚᱱᱟ ᱠᱩᱧ ᱜᱟᱡᱟᱲ ᱥᱮᱫ ᱨᱮᱜᱮ ᱚᱱᱛᱮ ᱨᱮ ᱞᱟᱴᱟ ᱯᱟᱴᱟ ᱢᱮᱱᱟᱭᱟ᱾ ᱮᱱᱠᱷᱟᱱ ᱚᱱᱛᱮ ᱨᱮ ᱩᱱᱠᱩ ᱟᱨᱦᱚᱸ ᱠᱩᱲᱤ ᱠᱚᱠᱚ ᱛᱟᱦᱮᱸᱭᱟ᱾ ᱩᱱᱠᱩ ᱚᱸᱰᱮ ᱚᱰᱚᱠᱮᱱ ᱠᱷᱟᱱ ᱩᱱᱠᱩ ᱠᱚ ᱞᱟᱹᱭᱟ, "ᱯᱟᱞᱮ ᱪᱤᱞᱤ ᱪᱚ ᱱᱚᱛᱮ ᱨᱮ ᱥᱩᱠᱨᱤ ᱥᱮ ᱪᱤᱞᱤ ᱛᱟᱱᱟᱜ ᱮ ᱢᱮᱱᱟᱭᱟ ᱯᱟᱞᱮ ᱱᱚᱣᱟ ᱜᱟᱡᱟᱲ ᱥᱮᱫ ᱨᱮ", ᱚᱱᱠᱟ ᱠᱚ ᱢᱮᱱ ᱠᱟᱜᱼᱟ᱾ ᱛᱟᱭᱚᱢ ᱫᱚᱭ ᱴᱷᱤᱠᱟᱹ ᱠᱮᱫ ᱠᱤᱱ ᱠᱷᱟᱱ ᱩᱱᱠᱤᱱ ᱵᱟᱨᱭᱟ ᱠᱩᱲᱤ ᱱᱟᱦᱟᱜ ᱟᱨᱦᱚᱸ ᱩᱱᱠᱤᱱᱮ ᱦᱮᱡ ᱮᱱᱟᱭ, ᱢᱮᱛᱟ ᱠᱤᱱ ᱠᱟᱱᱟᱭ, "ᱰᱩᱢᱱᱤ, ᱵᱷᱮᱡᱟ ᱠᱟᱭ ᱵᱤᱱ, ᱰᱩᱢᱱᱤ ᱥᱟᱞᱟᱜ ᱤᱧᱟᱹᱜ ᱨᱚᱯᱚᱲ ᱠᱟᱹᱴᱤᱡ ᱢᱮᱱᱟᱜᱼᱟ᱾" ᱮᱱᱠᱷᱟᱱ ᱩᱱᱤ ᱦᱚᱸ ᱱᱩᱠᱤᱱ ᱫᱟᱜ ᱞᱩ ᱪᱟᱞᱟᱣ ᱠᱟᱛᱮ ᱩᱱᱠᱤᱱ ᱠᱤᱱ ᱥᱮᱴᱮᱨ ᱟᱠᱟᱱᱟ᱾ ᱟᱨ ᱰᱩᱢᱱᱤ ᱟᱨᱦᱚᱸ ᱚᱲᱟᱜ ᱨᱮᱠᱤᱱ ᱦᱚᱦᱚ ᱟᱠᱟᱫᱮᱭᱟ᱾ ᱩᱱᱤ ᱠᱤᱱ ᱢᱮᱛᱟᱭ ᱠᱟᱱᱟ, "ᱫᱩ ᱚᱱᱛᱮ ᱚᱸᱰᱮ ᱪᱟᱞᱟᱜ ᱢᱮ, ᱟᱹᱱᱛᱩᱭ ᱦᱮᱡ ᱟᱠᱟᱱᱟ᱾" ᱩᱱᱠᱤᱱ ᱟᱹᱰᱤ ᱜᱷᱟᱹᱲᱤᱡ ᱚᱸᱰᱮ ᱟᱨᱦᱚᱸ ᱠᱤᱱ ᱧᱟᱯᱟᱢ ᱟᱠᱟᱱᱟ ᱠᱩᱸᱭ ᱵᱩᱴᱟᱹ ᱨᱮ᱾ ᱟᱨ ᱩᱱᱤ ᱡᱚᱛᱚᱣᱟᱜ ᱰᱩᱢᱱᱤ ᱚᱱᱟ ᱠᱟᱛᱷᱟ ᱠᱚᱭ ᱠᱩᱞᱤ ᱟᱠᱟᱫᱮᱭᱟ ᱢᱟᱹᱛᱤ ᱵᱟᱵᱚᱫ ᱨᱮ, ᱟᱨ ᱢᱟᱹᱛᱤᱭᱟᱜ ᱩᱱᱤ ᱥᱟᱱᱟᱢ ᱠᱟᱛᱷᱟᱭ ᱢᱮᱛᱟ ᱟᱠᱟᱫᱮᱭᱟ, ᱞᱟᱹᱭ ᱟᱠᱟᱫᱮᱭᱟ ᱡᱮ ᱯᱟᱞᱮ ᱱᱮᱛᱟᱨ ᱫᱚ ᱟᱹᱱᱛᱩ ᱦᱚᱸ ᱵᱟᱭ ᱦᱤᱡᱩᱜᱼᱟ, ᱟᱹᱱᱛᱩᱧ ᱞᱟᱹᱭᱟ, ᱢᱟᱹᱱᱩ ᱵᱟᱭ ᱦᱤᱡᱩᱜ ᱠᱟᱱᱟᱭ, ᱪᱤᱠᱟᱹᱭᱮᱱᱟ? ᱟᱨ ᱱᱤᱛᱚᱜ ᱡᱩᱫᱤ ᱢᱟᱹᱱᱩ ᱵᱟᱭ ᱦᱤᱡᱩᱜ ᱨᱮᱦᱚᱸ ᱥᱮ ᱵᱟᱭ ᱧᱟᱯᱟᱢ ᱨᱮᱦᱚᱸ, ᱢᱟᱹᱱᱩ ᱫᱚ, ᱰᱩᱢᱱᱤ ᱞᱟᱹᱭᱮᱫᱟᱭ ᱡᱮ ᱱᱤᱛᱚᱜ ᱫᱚ ᱩᱱᱤ ᱫᱚ ᱵᱟᱭ ᱥᱚᱫᱚᱨ ᱨᱮᱦᱚᱸ ᱫᱤᱥᱚᱢ ᱦᱚᱲ ᱴᱷᱮᱱ ᱮ ᱥᱚᱫᱚᱨ ᱡᱩᱛ ᱟᱠᱟᱱᱟ᱾ ᱚᱱᱠᱟᱛᱮ ᱵᱟᱹᱭ ᱵᱟᱹᱭ ᱛᱮ ᱱᱤᱛᱚᱜ ᱫᱚ ᱡᱟᱦᱟᱸᱭ ᱢᱟᱹᱛᱤ ᱢᱮᱱᱟᱭᱟ, ᱩᱱᱤ ᱦᱚᱸ ᱱᱤᱛᱚᱜ ᱫᱚ ᱚᱲᱟᱜ ᱠᱚᱨᱮ ᱠᱷᱚᱱ ᱩᱰᱩᱠᱮ ᱵᱟᱹᱜᱤ ᱠᱟᱜᱼᱟᱭ, ᱵᱟᱠᱚ ᱚᱰᱚᱠ ᱦᱚᱪᱚᱣᱟᱭ ᱠᱟᱱᱟ, ᱪᱮᱫᱟᱜ ᱥᱮ ᱫᱤᱥᱚᱢ ᱦᱚᱲ ᱠᱚ ᱨᱚᱲᱮᱫᱼᱟ᱾ ᱚᱱᱟᱛᱮ ᱯᱤᱨᱩᱧ ᱞᱟᱹᱭᱮᱫᱼᱟ, ᱢᱟᱹᱱᱩ ᱦᱚᱸ ᱚᱱᱠᱟ ᱜᱮ, ᱡᱮ ᱩᱱᱤ ᱦᱚᱸ ᱟᱫᱚ ᱚᱰᱚᱠ ᱵᱟᱝ ᱠᱚ ᱢᱮᱛᱟ ᱟᱠᱟᱫᱮᱭᱟ, ᱵᱟᱭ ᱚᱰᱚᱠ ᱫᱟᱲᱮᱭᱟᱜ ᱠᱟᱱᱟ᱾ ᱟᱨ ᱩᱱᱤ ᱦᱚᱸ ᱧᱟᱯᱟᱢ ᱞᱟᱹᱜᱤᱫ ᱠᱚ ᱢᱟᱱᱟ ᱟᱠᱟᱫᱮᱭᱟ᱾ ᱟᱡ ᱟᱭᱳ ᱛᱟᱹᱠᱤᱱ ᱱᱩᱱᱟᱹᱜ ᱫᱷᱟᱹᱵᱤᱡ ᱠᱤᱱ ᱢᱮᱛᱟ ᱟᱠᱟᱫᱮᱭᱟ ᱡᱮ ᱡᱩᱫᱤ ᱩᱱᱤ ᱟᱢ ᱵᱟᱹᱦᱩᱢ ᱟᱹᱜᱩᱭᱮᱭᱟ, ᱮᱱᱠᱷᱟᱱ ᱟᱞᱮ ᱫᱚ ᱩᱱᱤ ᱵᱟᱹᱦᱩ ᱟᱛᱮᱫ ᱫᱚ ᱟᱢ ᱦᱚᱸ ᱵᱟᱞᱮ ᱛᱟᱦᱮᱸ ᱦᱚᱪᱚᱣᱟᱢᱟ᱾ ᱚᱱᱠᱟᱛᱮ ᱱᱩᱠᱤᱱ ᱡᱟᱦᱟᱸ ᱢᱟᱹᱱᱩ ᱱᱤᱛᱚᱜ ᱫᱚ ᱟᱹᱰᱤ ᱦᱚᱨᱚᱵᱚᱨᱚ ᱨᱮ ᱯᱟᱲᱟᱣ ᱟᱠᱟᱱᱟᱭ, ᱪᱮᱫ ᱮ ᱪᱤᱠᱟᱹᱭᱟ, ᱪᱮᱫ ᱵᱟᱭ ᱪᱤᱠᱟᱹᱭᱟ᱾ ᱚᱱᱠᱟᱛᱮ ᱥᱮᱠᱮᱱᱰ ᱟᱨᱦᱚᱸ ᱡᱟᱦᱟᱸ ᱢᱤᱫ ᱫᱤᱱ ᱟᱨᱦᱚᱸ ᱩᱱᱤ ᱢᱟᱹᱱᱩ ᱫᱚ ᱧᱟᱯᱟᱢᱚᱜ ᱮ ᱪᱟᱞᱟᱣ ᱟᱠᱟᱱᱟᱭ᱾ ᱩᱱ ᱥᱚᱢᱚᱭ ᱚᱱᱟ ᱠᱩᱸᱭ ᱵᱩᱴᱟᱹ ᱫᱷᱟᱨᱮ ᱨᱮᱜᱮ ᱵᱟᱨᱭᱟ ᱟᱨᱦᱚᱸ ᱚᱸᱰᱮ ᱵᱟᱨᱭᱟ ᱠᱚᱲᱟ, ᱜᱩᱯᱤ ᱠᱚᱲᱟ ᱜᱤᱫᱽᱨᱟᱹ, ᱩᱱᱠᱤᱱᱟᱜ ᱩᱭᱦᱟᱹᱨ ᱫᱚ ᱤᱭᱟᱹ ᱠᱷᱚᱱ ᱦᱚᱸ, ᱢᱟᱱᱮ, ᱡᱟᱦᱟᱸᱭ ᱠᱚ ᱞᱟᱹᱭᱟ ᱡᱮ ᱢᱟᱹᱱᱩᱣᱟᱜ ᱚᱞᱚᱜ ᱵᱚᱦᱚᱜ ᱠᱷᱚᱱ ᱦᱚᱸ ᱟᱨᱦᱚᱸ ᱵᱮᱥ ᱠᱤᱱ ᱩᱭᱦᱟᱹᱨᱮᱫ ᱛᱟᱦᱮᱸ ᱠᱟᱱᱟ᱾ ᱡᱟᱦᱟᱸ ᱠᱤ ᱚᱱᱟ ᱠᱟᱛᱷᱟ ᱠᱚ ᱟᱸᱡᱚᱢ ᱠᱟᱛᱮ ᱢᱟᱹᱱᱩ ᱫᱚ, ᱢᱟᱱᱮ, ᱟᱡᱟᱜ ᱡᱟᱦᱟᱸᱭ ᱠᱟᱹᱭ ᱟᱠᱟᱫᱼᱟᱭ, ᱚᱱᱟ ᱤᱫᱤ ᱠᱟᱛᱮ ᱩᱭᱦᱟᱹᱨᱚᱜ ᱠᱟᱱ ᱛᱟᱦᱮᱸ ᱠᱟᱱᱟ᱾ ᱢᱮᱱᱠᱷᱟᱱ ᱱᱩᱠᱤᱱ ᱜᱩᱯᱤ ᱜᱤᱫᱽᱨᱟᱹ ᱩᱱᱠᱤᱱ ᱟᱡ ᱮ ᱢᱮᱱᱮᱫᱼᱟ ᱡᱮ ᱩᱱᱤ ᱩᱭᱦᱟᱹᱨ ᱛᱟᱹᱠᱤᱱ ᱩᱥᱩᱞᱟ, ᱢᱮᱱᱠᱷᱟᱱ ᱤᱧ ᱢᱟ ᱚᱞᱚᱜ ᱯᱟᱲᱦᱟᱣ ᱠᱟᱛᱮ ᱨᱮᱦᱚᱸ ᱛᱮᱦᱮᱧ ᱱᱚᱝᱠᱟᱧ ᱠᱟᱹᱢᱤ ᱟᱠᱟᱫᱼᱟ᱾ ᱚᱱᱟ ᱯᱚᱨᱮ ᱛᱟᱭᱚᱢ ᱫᱚ ᱩᱱᱠᱩ ᱠᱚ ᱧᱟᱯᱟᱢ ᱟᱠᱟᱱᱟ ᱟᱨᱦᱚᱸ ᱫᱩᱦᱲᱟᱹ ᱛᱮ᱾ ᱚᱸᱰᱮ ᱡᱟᱦᱟᱸ ᱧᱟᱯᱟᱢᱚᱜ ᱠᱤᱱ ᱦᱮᱡ ᱟᱠᱟᱱᱟ, ᱤᱱᱟᱹ ᱯᱚᱨᱮ ᱚᱸᱰᱮ, ᱤᱱᱟᱹ ᱢᱟᱲᱟᱝ ᱦᱤᱞᱳᱜ ᱫᱚ ᱩᱱᱤ ᱢᱟᱹᱱᱩ ᱦᱚᱸᱭ ᱦᱮᱡ ᱟᱠᱟᱱ ᱛᱟᱦᱮᱸᱫ ᱧᱟᱯᱟᱢᱚᱜ, ᱢᱟᱹᱛᱤ ᱦᱚᱸᱭ ᱦᱮᱡ ᱟᱠᱟᱱ ᱛᱟᱦᱮᱸᱫ ᱧᱟᱯᱟᱢᱚᱜ, ᱢᱮᱱᱠᱷᱟᱱ ᱚᱠᱚᱭ ᱦᱚᱸ ᱵᱟᱝᱠᱤᱱ ᱧᱟᱯᱟᱢ ᱞᱮᱱᱟ, ᱟᱨᱦᱚᱸ ᱠᱤᱱ ᱨᱩᱣᱟᱹᱲ ᱪᱟᱞᱟᱣ ᱟᱠᱟᱱᱟ᱾ ᱟᱨᱦᱚᱸ ᱛᱟᱭᱚᱢ ᱛᱮᱫᱚ ᱠᱤᱱ ᱧᱟᱯᱟᱢ ᱮᱱᱟ᱾ ᱧᱟᱯᱟᱢ ᱮᱱ ᱠᱷᱟᱱ ᱠᱤᱱ, ᱰᱩᱢᱱᱤ ᱦᱚᱸ ᱤᱱᱟᱹ ᱦᱤᱞᱳᱜ ᱫᱚ ᱦᱮᱡ ᱟᱠᱟᱱᱟ, ᱟᱹᱱᱛᱩ ᱦᱚᱸᱭ ᱦᱮᱡ ᱟᱠᱟᱱᱟ, ᱯᱩᱱ ᱦᱚᱲ ᱡᱟᱠ ᱠᱚ ᱧᱟᱯᱟᱢ ᱟᱠᱟᱱᱟ᱾ ᱢᱟᱹᱱᱩ ᱫᱚ ᱯᱷᱟᱨᱟᱠ ᱨᱮᱜᱮ ᱢᱮᱱᱟᱭᱟ, ᱩᱱᱤ ᱫᱚ ᱵᱟᱭ ᱥᱚᱫᱚᱨᱚᱜ ᱠᱟᱱᱟ, ᱞᱟᱡᱟᱣ ᱛᱮᱥᱮ ᱵᱚᱛᱚᱨ ᱛᱮ᱾ ᱩᱱ ᱥᱚᱢᱚᱭ ᱦᱚᱸ ᱰᱩᱢᱱᱤ ᱢᱮᱱ ᱟᱠᱟᱫᱼᱟᱭ, "ᱵᱟᱝ ᱥᱚᱫᱚᱨ ᱠᱟᱛᱮ ᱚᱠᱟᱢ ᱪᱟᱞᱟᱜᱼᱟ? ᱱᱤᱛᱚᱜ ᱢᱟ ᱫᱤᱥᱚᱢ ᱦᱚᱲ ᱴᱷᱮᱱ ᱟᱢ ᱟᱢ ᱛᱮᱜᱮᱢ ᱥᱚᱫᱚᱨᱚᱜ ᱞᱟᱹᱜᱤᱫ ᱥᱮ ᱥᱚᱫᱚᱨᱚᱜ ᱜᱮᱭᱟᱢ᱾" ᱚᱱᱠᱟᱛᱮ ᱩᱱᱤ ᱤᱱ ᱦᱤᱞᱳᱜ ᱚᱸᱰᱮ ᱠᱤᱱ ᱨᱚᱯᱚᱲ ᱜᱟᱞᱢᱟᱨᱟᱣ ᱟᱠᱟᱱᱟ᱾ ᱟᱨ ᱩᱱᱠᱩ ᱚᱸᱰᱮ ᱠᱷᱚᱱ ᱜᱮ ᱢᱟᱹᱱᱩ ᱟᱨ ᱢᱟᱹᱛᱤ ᱫᱚ ᱚᱱᱟ ᱧᱟᱯᱟᱢ ᱠᱷᱚᱱ ᱜᱮ ᱩᱱᱤ ᱫᱚ ᱤᱫᱤ ᱩᱛᱟᱹᱨ ᱠᱮᱫᱮᱭᱟᱭ᱾ ᱟᱨ ᱤᱫᱤ ᱠᱮᱫᱮ ᱠᱷᱟᱱᱮ ᱩᱱᱤ ᱫᱚ ᱟᱠᱚ ᱚᱲᱟᱜ ᱫᱚ ᱵᱟᱭ ᱥᱮᱴᱮᱨ ᱞᱮᱫᱮᱭᱟ, ᱩᱱᱤ ᱫᱚ ᱟᱡ ᱢᱟᱢᱚ ᱚᱲᱟᱜ ᱤᱫᱤ ᱠᱮᱫᱮᱭᱟᱭ᱾ ᱚᱸᱰᱮ ᱦᱚᱸ ᱩᱱᱠᱤᱱ ᱛᱟᱨᱟᱥᱤᱧ ᱛᱟᱨᱟᱥᱤᱧ ᱠᱚ ᱚᱰᱚᱠ ᱟᱠᱟᱱ ᱛᱟᱦᱮᱸ ᱠᱟᱱᱟ᱾ ᱢᱮᱱᱠᱷᱟᱱ ᱢᱤᱫ ᱧᱤᱫᱟᱹ ᱩᱱᱠᱤᱱ ᱫᱚ ᱵᱟᱦᱨᱮ ᱨᱮᱜᱮ ᱠᱤᱱ ᱟᱨᱚ ᱠᱤᱱ ᱛᱟᱦᱮᱸ ᱟᱸᱜᱟ ᱟᱠᱟᱱᱟ, ᱛᱟᱦᱮᱸ ᱞᱮᱱ ᱛᱟᱦᱮᱸᱫ ᱢᱤᱫ ᱧᱤᱫᱟᱹ ᱡᱟ᱾ ᱢᱤᱫ ᱧᱤᱫᱟᱹ ᱡᱚᱠᱷᱚᱱ ᱠᱤᱱ ᱛᱟᱦᱮᱸ ᱠᱟᱱᱟ, ᱩᱱᱠᱤᱱ ᱫᱚ ᱥᱮᱛᱟᱜ ᱥᱮᱛᱟᱜ ᱜᱮ ᱟᱨᱦᱚᱸ ᱟᱡ ᱢᱟᱢᱚ ᱚᱲᱟᱜ ᱫᱚᱠᱤᱱ ᱥᱮᱴᱮᱨ ᱟᱠᱟᱱᱟ᱾ ᱮᱱᱠᱷᱟᱱ ᱟᱡ ᱜᱚᱲᱚᱢ ᱵᱩᱰᱷᱤ ᱚᱸᱰᱮ ᱜᱮ ᱡᱚᱱᱚᱜ ᱠᱚᱭ ᱜᱟᱞᱟᱝ ᱵᱟᱲᱟᱭᱮᱫ ᱛᱟᱦᱮᱸ ᱠᱟᱱᱟᱭ᱾ ᱟᱨᱮ ᱢᱮᱛᱟ ᱠᱤᱱ ᱠᱟᱱᱟᱭ, ᱩᱱᱤ ᱦᱚᱸ ᱵᱟᱭ ᱪᱮᱫ ᱟᱠᱟᱫ ᱠᱤᱱ ᱛᱟᱦᱮᱸᱱ ᱡᱮ ᱠᱤᱱ ᱥᱮᱴᱮᱨ ᱟᱠᱟᱱᱟ᱾ ᱮᱱᱠᱷᱟᱱ ᱡᱚᱠᱷᱚᱱ ᱜᱮ ᱪᱮᱫ ᱠᱮᱫ ᱠᱤᱱᱟᱭ, ᱢᱮᱱ ᱢᱟ, ᱱᱩᱠᱤᱱ, ᱩᱱᱤ ᱟᱡᱤᱡ ᱠᱤᱢᱤᱱ ᱦᱟᱸᱜ ᱮ ᱢᱮᱛᱟᱭ ᱠᱟᱱᱟ, ᱱᱩᱠᱤᱱ ᱜᱚ ᱯᱮᱲᱟ ᱠᱤᱱ ᱦᱮᱡ ᱟᱠᱟᱱᱟ, ᱢᱟ, ᱢᱟ, ᱯᱟᱨᱠᱚᱢ ᱠᱚ ᱵᱤᱞ ᱟᱹᱠᱤᱱ ᱯᱮ᱾ ᱩᱱ ᱥᱚᱢᱚᱭ ᱩᱱᱠᱤᱱ ᱯᱟᱨᱠᱚᱢ ᱠᱚᱠᱚ ᱵᱤᱞ ᱟᱠᱟᱫ ᱠᱤᱱᱟ ᱟᱨ ᱞᱚᱴᱟ ᱫᱟᱜ ᱠᱚᱠᱚ ᱩᱰᱩᱠ ᱟᱠᱟᱫ ᱠᱤᱱᱟ᱾ ᱟᱨ ᱛᱟᱭᱚᱢ ᱩᱱᱠᱩ ᱦᱚᱸ ᱡᱚᱢᱟᱜ ᱠᱚᱠᱚ ᱮᱢ ᱟᱠᱟᱫ ᱠᱤᱱᱟ᱾ ᱩᱱᱠᱤᱱ ᱢᱟᱲᱟᱝ ᱦᱤᱞᱳᱜ ᱥᱤᱧ ᱵᱮᱲᱟ ᱠᱷᱚᱱ ᱥᱮ ᱢᱤᱫ ᱧᱤᱫᱟᱹ ᱩᱱᱠᱤᱱ ᱫᱟᱠᱟ ᱵᱟᱝᱠᱤᱱ ᱡᱚᱢ ᱟᱠᱟᱫ ᱛᱟᱦᱮᱸ ᱠᱟᱱᱟ᱾ ᱫᱟᱠᱟ ᱠᱚ ᱮᱢᱟᱫ ᱠᱤᱱᱟ, ᱡᱤᱨᱟᱹᱣ ᱵᱟᱲᱟᱭᱮᱱᱟ ᱠᱤᱱ, ᱢᱮᱱᱟᱜ ᱠᱤᱱ ᱜᱮᱭᱟ ᱚᱱᱛᱮ ᱨᱮ᱾ ᱮᱱᱠᱷᱟᱱ ᱨᱚᱯᱚᱲ ᱠᱟᱱᱟ ᱠᱚ ᱡᱮ ᱱᱩᱭ ᱢᱟ ᱚᱞᱚᱜ ᱠᱟᱱᱟᱭ ᱟᱨ ᱱᱤᱛᱚᱜ ᱨᱮᱜᱮ ᱱᱩᱭ ᱵᱟᱯᱞᱟᱭᱮᱱᱟ, ᱟᱡ ᱫᱟᱫᱟ ᱛᱤᱠᱤᱱ ᱟᱨᱦᱚᱸ ᱱᱤᱛᱚᱜ ᱦᱚᱸ ᱢᱮᱱᱟᱜ ᱠᱤᱱ ᱜᱮᱭᱟ᱾ ᱢᱮᱱᱠᱷᱟᱱ ᱚᱱᱠᱟ ᱞᱮᱠᱟᱛᱮ ᱡᱮ ᱟᱨᱦᱚᱸ ᱠᱤᱪᱷᱩ ᱫᱤᱱ ᱚᱸᱰᱮ ᱠᱤᱱ ᱛᱟᱦᱮᱸ ᱠᱟᱱᱟ ᱢᱟᱢᱚ ᱚᱲᱟᱜ ᱨᱮ᱾ ᱟᱨ ᱩᱱᱠᱤᱱ ᱫᱚ ᱟᱨ ᱟᱡ ᱜᱚᱲᱚᱢ ᱵᱩᱰᱷᱤ ᱟᱨ ᱟᱡ ᱢᱟᱹᱢᱤ ᱛᱟᱹᱠᱤᱱ ᱩᱱᱠᱤᱱ ᱫᱚᱠᱤᱱ ᱤᱫᱤ ᱦᱚᱴᱚ ᱟᱠᱟᱫ ᱠᱤᱱ ᱛᱟᱦᱮᱸᱫ ᱟᱠᱚ ᱚᱲᱟᱜ ᱛᱮ᱾ ᱡᱚᱠᱷᱚᱱ ᱠᱤᱱ ᱤᱫᱤ ᱦᱚᱴᱚ ᱟᱠᱟᱫ ᱠᱤᱱᱟ, ᱩᱱ ᱥᱚᱢᱚᱭ ᱚᱱᱟ ᱥᱮᱴᱮᱨᱮᱱᱟ ᱠᱚ ᱚᱸᱰᱮ, ᱡᱚᱛᱚ ᱚᱸᱰᱮ ᱟᱨᱦᱚᱸ ᱟᱹᱰᱤ ᱜᱟᱱ ᱦᱟᱲᱟᱢ ᱠᱚᱠᱚ ᱦᱮᱡ ᱟᱠᱟᱱᱟ, ᱟᱹᱰᱤ ᱜᱟᱱ ᱠᱟᱛᱷᱟ ᱠᱚᱦᱚᱸ ᱠᱚ ᱨᱚᱯᱚᱲ ᱵᱟᱲᱟ ᱟᱠᱟᱱᱟ᱾ ᱢᱮᱱᱠᱷᱟᱱ ᱱᱩᱠᱩ ᱠᱚ ᱢᱮᱱ, ᱦᱳᱭ, ᱱᱩᱠᱩ ᱫᱚ ᱱᱟᱦᱟᱜ ᱟᱠᱚ ᱟᱠᱚ ᱠᱚ ᱜᱟᱞᱢᱟᱨᱟᱜ ᱠᱟᱱᱟ ᱚᱱᱛᱮ ᱨᱮ, ᱡᱮ ᱱᱩᱭ ᱠᱩᱲᱤᱭᱟᱛᱮᱱ ᱫᱚ ᱟᱵᱚ ᱫᱚ ᱱᱚᱣᱟ ᱚᱲᱟᱜ ᱨᱮᱫᱚ ᱵᱟᱵᱚ ᱵᱚᱞᱚ ᱦᱚᱪᱚᱣᱟᱭᱟ᱾ ᱟᱡ ᱟᱭᱳ ᱫᱚ ᱡᱟᱹᱥᱛᱤ ᱜᱮ ᱨᱟᱹᱜᱤ ᱟᱠᱟᱱ ᱛᱟᱦᱮᱸᱫ᱾ ᱪᱮᱫᱟᱜ? ᱠᱩᱲᱤ ᱫᱚ ᱵᱟᱭ ᱠᱷᱟᱨᱟᱯᱟ, ᱧᱮᱞ ᱡᱚᱝ ᱛᱮᱦᱚᱸ ᱥᱮ ᱩᱥᱩᱞ ᱛᱮ ᱥᱮ ᱮᱥᱮᱞ ᱛᱮ ᱠᱷᱟᱨᱟᱯ ᱫᱚ ᱵᱟᱭ ᱛᱟᱦᱮᱸᱭᱟ᱾ ᱢᱮᱱᱠᱷᱟᱱ ᱩᱱᱤᱭᱟᱜ ᱢᱤᱫᱴᱟᱝ ᱱᱚᱣᱟ ᱜᱩᱱ ᱛᱟᱦᱮᱸᱭᱟ, ᱩᱱᱤ ᱫᱚ ᱠᱟᱹᱢᱤ ᱫᱚ ᱪᱮᱫ ᱦᱚᱸ ᱵᱟᱭ ᱵᱟᱲᱟᱭ ᱠᱟᱱ ᱛᱟᱦᱮᱸ ᱠᱟᱱᱟ᱾ ᱢᱮᱱᱫᱚ ᱩᱱᱤ ᱢᱟ ᱠᱤᱥᱟᱹᱬ ᱦᱚᱯᱚᱱ ᱮᱨᱟᱭ ᱛᱟᱦᱮᱸ ᱠᱟᱱᱟ, ᱚᱱᱟ ᱠᱷᱟᱹᱛᱤᱨ ᱩᱱᱤ ᱫᱚ ᱵᱟᱝ ᱠᱚ ᱠᱩᱥᱤᱭᱟᱭ ᱠᱟᱱ ᱛᱟᱦᱮᱸᱫ᱾ ᱵᱟᱝ ᱠᱚ ᱠᱩᱥᱤᱭᱟᱭ ᱠᱟᱱ ᱛᱟᱦᱮᱸᱫ ᱫᱚ ᱚᱱᱟ ᱠᱷᱟᱹᱛᱤᱨ ᱩᱱᱤ ᱫᱚ ᱪᱮᱫ ᱦᱚᱸ ᱵᱟᱝᱟ, ᱩᱱᱤ ᱜᱤᱛᱤᱞ ᱵᱟᱹᱴᱤ ᱯᱚᱨᱡᱚᱱᱛᱚ ᱵᱟᱭ ᱜᱤᱛᱤᱞ ᱞᱮᱫ ᱛᱟᱦᱮᱸ ᱠᱟᱱᱟ ᱟᱠᱚ ᱚᱲᱟᱜ ᱨᱮ᱾ ᱚᱱᱟᱛᱮ ᱟᱡ ᱟᱭᱳ ᱫᱚ ᱟᱹᱲᱤᱥ ᱞᱮᱱ ᱛᱟᱦᱮᱸ ᱠᱟᱱᱟᱭ ᱡᱮ ᱱᱩᱭ ᱠᱩᱲᱤ ᱜᱤᱫᱽᱨᱟᱹ ᱫᱚ ᱥᱮ ᱱᱩᱭ ᱵᱟᱹᱦᱩ ᱟᱛᱮᱱ ᱟᱵᱚ ᱪᱤᱠᱟᱹ ᱛᱮᱵᱚ ᱱᱚᱣᱟ ᱚᱲᱟᱜ ᱨᱮᱵᱚ ᱫᱚᱦᱚᱭᱮᱭᱟ ᱢᱮᱱᱛᱮ᱾ ᱚᱱᱠᱟᱛᱮ ᱱᱚᱣᱟ ᱚᱲᱟᱜ ᱨᱮ ᱟᱹᱰᱤ ᱫᱤᱱ ᱠᱤᱱ ᱛᱟᱦᱮᱸ ᱠᱟᱱᱟ᱾ ᱟᱠᱚ ᱚᱲᱟᱜ ᱨᱮᱦᱚᱸ ᱛᱟᱭᱚᱢ ᱫᱚ ᱩᱱᱤ ᱢᱟᱹᱛᱤ ᱚᱱᱟ ᱚᱲᱟᱜ ᱠᱷᱚᱱ ᱪᱮᱫ ᱞᱮᱠᱟ ᱛᱮᱠᱚ ᱞᱟᱜᱟ ᱚᱰᱚᱠᱮᱭᱟ, ᱚᱱᱟ ᱠᱟᱛᱷᱟ ᱠᱚ ᱨᱚᱯᱚᱲ ᱠᱟᱱᱟ᱾ ᱟᱨ ᱞᱟᱜᱟ ᱚᱰᱚᱠ ᱢᱟ ᱵᱟᱝ ᱠᱚ ᱫᱟᱲᱮᱭᱟᱭᱟ, ᱪᱮᱫᱟᱜ ᱥᱮ ᱟᱡᱟᱜ ᱦᱚᱲᱢᱚ ᱨᱮ ᱟᱨ ᱢᱤᱫᱴᱟᱝ ᱦᱚᱲ ᱥᱮ ᱜᱤᱫᱟᱹᱨ ᱢᱮᱱᱟᱭᱟ᱾ ᱚᱱᱟᱛᱮ ᱩᱱᱠᱩ ᱡᱟᱦᱟᱸ ᱛᱤᱱᱟᱹᱜ ᱯᱞᱟᱱ ᱠᱚ ᱵᱮᱱᱟᱣ ᱞᱮᱫᱼᱟ, ᱩᱱᱠᱩ ᱫᱚ ᱚᱱᱟ ᱠᱟᱹᱢᱤ ᱵᱟᱝ ᱠᱚ ᱫᱟᱲᱮᱭᱟᱜ ᱛᱟᱦᱮᱸᱫ᱾ ᱚᱱᱟ ᱚᱠᱛᱚ ᱨᱮᱜᱮ ᱟᱨ ᱢᱤᱫᱴᱤᱡ ᱠᱩᱲᱤ ᱡᱟᱦᱟᱸᱭ ᱚᱱᱟ ᱥᱟᱭᱤᱰ ᱚᱲᱟᱜ ᱨᱤᱱᱤᱡ ᱠᱟᱱ ᱛᱟᱦᱮᱸᱫ ᱮ, ᱡᱟᱦᱟᱸᱭ ᱩᱱᱤ ᱪᱤᱞᱤ ᱵᱩᱥᱠᱤ ᱥᱮ ᱞᱩᱥᱠᱤ ᱛᱟᱭ ᱡᱟᱦᱟᱸᱭ ᱧᱩᱛᱩᱢ ᱛᱟᱭ, ᱩᱱᱤ ᱵᱟᱹᱧ ᱩᱭᱦᱟᱹᱨᱮᱜᱼᱟ᱾ ᱛᱚ ᱩᱱᱤ ᱠᱩᱲᱤ ᱚᱱᱟ ᱜᱟᱞᱢᱟᱨᱟᱣ ᱠᱚᱫᱚᱭ ᱟᱸᱡᱚᱢ ᱞᱮᱫ ᱠᱚᱣᱟᱭ᱾ ᱟᱨ ᱚᱱᱟ ᱥᱚᱲᱚᱡᱚᱱᱛᱨᱚ ᱜᱟᱞᱟᱝ ᱥᱮ ᱜᱟᱜ ᱜᱟᱵᱟᱱ ᱨᱮᱫᱚ ᱩᱱᱤ ᱟᱡ ᱜᱚᱲᱚᱢ ᱵᱩᱲᱦᱤ, ᱟᱡ ᱟᱭᱳ ᱟᱨ ᱟᱡ ᱵᱟᱵᱟ ᱛᱮᱠᱚ ᱟᱹᱰᱤ ᱡᱟᱹᱥᱛᱤ ᱠᱟᱭ ᱛᱮᱫᱚ ᱟᱡ ᱜᱚᱲᱚᱢ ᱵᱩᱲᱦᱤ ᱟᱨ ᱟᱡ ᱟᱭᱳᱣᱟᱜ ᱛᱟᱦᱮᱸ ᱞᱮᱱᱟ᱾ ᱩᱱᱠᱩ ᱱᱩᱱᱟᱹᱜ ᱫᱷᱟᱹᱵᱤᱡ ᱠᱚ ᱩᱭᱦᱟᱹᱨ ᱞᱮᱫᱼᱟ ᱡᱮ ᱢᱟᱹᱛᱤ ᱫᱚ ᱵᱟᱝ ᱢᱟᱱᱮ ᱵᱟᱝ ᱵᱚ ᱫᱚᱦᱚᱭᱮᱭᱟ, ᱟᱨ ᱩᱱᱤ ᱫᱚ ᱱᱩᱠᱤᱱ ᱡᱩᱫᱤ ᱱᱚᱰᱮ ᱜᱤᱫᱽᱨᱟᱹ ᱮᱸᱜᱟᱛᱚᱜ ᱟᱭ, ᱮᱱᱠᱷᱟᱱ ᱜᱤᱫᱽᱨᱟᱹ ᱦᱚᱸ ᱟᱨ ᱟᱡ ᱟᱭᱳ ᱦᱚᱸ ᱵᱤᱥ ᱮᱢ ᱠᱟᱛᱮᱫ ᱵᱚ ᱜᱚᱡ ᱠᱤᱱᱟ ᱵᱟᱱᱟ ᱦᱚᱲ᱾ ᱱᱩᱱᱟᱹᱜ ᱫᱷᱟᱹᱵᱤᱡ ᱟᱠᱚ ᱚᱲᱟᱜ ᱥᱮ ᱢᱟᱹᱱᱩ ᱟᱡ ᱟᱭᱳ ᱱᱩᱱᱟᱹᱜ ᱫᱷᱟᱹᱵᱤᱡ ᱮ ᱩᱭᱦᱟᱹᱨ ᱞᱮᱫ ᱛᱟᱦᱮᱸ ᱠᱟᱱᱟ᱾ ᱢᱮᱱᱠᱷᱟᱱ ᱚᱱᱟ ᱠᱟᱛᱷᱟ ᱩᱱᱤ ᱠᱟᱹᱲᱢᱤ ᱠᱩᱲᱤ ᱫᱚ ᱵᱮᱥ ᱮ ᱟᱸᱡᱚᱢ ᱞᱮᱫ ᱛᱟᱦᱮᱸ ᱠᱟᱱᱟ᱾ ᱟᱨ ᱚᱱᱟ ᱠᱟᱛᱷᱟ ᱡᱚᱠᱷᱚᱱ ᱢᱟᱹᱱᱩ ᱟᱨ ᱢᱟᱹᱛᱤ ᱡᱚᱠᱷᱚᱱ ᱟᱠᱚ ᱚᱲᱟᱜ ᱠᱤᱱ ᱦᱮᱡ ᱟᱠᱟᱱ ᱛᱟᱦᱮᱸᱫ, ᱫᱟᱠᱟ ᱡᱚᱢ ᱠᱟᱛᱮ ᱠᱤᱱ ᱡᱤᱨᱟᱹᱣ ᱠᱟᱱᱟ, ᱩᱱ ᱥᱚᱢᱚᱭ ᱩᱱᱤ ᱫᱚ ᱩᱱᱤ ᱱᱟᱜ ᱡᱟᱦᱟᱸᱭ ᱠᱟᱹᱲᱢᱤ ᱠᱩᱲᱤ ᱢᱮᱱᱟᱭᱟ, ᱩᱱᱤ ᱢᱮᱛᱟᱫ ᱫᱮᱭᱟᱭ, ᱚᱱᱛᱮ ᱨᱮ ᱠᱟᱹᱴᱤᱡ ᱮ ᱧᱟᱯᱟᱢ ᱧᱚᱜ ᱞᱮᱱᱟ ᱢᱟᱹᱱᱩ ᱥᱟᱶ, ᱢᱮᱛᱟᱭ ᱠᱟᱱᱟᱭ, "ᱫᱟᱫᱟ, ᱟᱢ ᱫᱷᱤᱱᱟᱹᱝ ᱠᱤᱫᱩᱵ ᱫᱟᱠᱟᱢ ᱡᱚᱢ ᱞᱮᱠᱷᱟᱱ ᱤᱧ ᱥᱟᱞᱟᱜ ᱠᱟᱹᱴᱤᱡ ᱱᱚᱣᱟ ᱱᱚᱛᱮ ᱨᱮᱱᱟᱜ ᱚᱱᱟ ᱵᱩᱥᱩᱵ ᱠᱚ ᱜᱟᱫᱟ ᱟᱠᱟᱫ ᱛᱟᱦᱮᱸᱫ, ᱠᱷᱚᱲ ᱠᱚ ᱜᱟᱫᱟ ᱟᱠᱟᱫ ᱛᱟᱦᱮᱸᱫ, ᱚᱱᱟ ᱥᱟᱭᱤᱰ ᱚᱱᱛᱮ ᱨᱮᱱᱟᱜ ᱦᱮᱡ ᱠᱟᱛᱮ ᱧᱟᱯᱟᱢ ᱢᱮ᱾" ᱮᱱᱠᱷᱟᱱ ᱢᱟᱹᱱᱩ ᱦᱚᱸᱭ ᱩᱭᱦᱟᱹᱨᱚᱜ ᱠᱟᱱ ᱛᱟᱦᱮᱸᱫ, ᱱᱚᱝᱠᱟᱱ ᱵᱮᱲᱟ ᱨᱮ ᱱᱩᱭ ᱪᱮᱫᱟᱜ ᱮ ᱦᱚᱦᱚᱣᱟᱹᱧ ᱠᱟᱱᱟᱭ ᱥᱮ ᱪᱮᱫᱟᱜ ᱧᱟᱯᱟᱢᱮ ᱢᱤᱛᱟᱹᱧ ᱠᱟᱱᱟᱭ? ᱩᱱᱤ ᱦᱚᱸ ᱟᱡ ᱢᱟᱱᱮ ᱪᱮᱫ ᱮ ᱩᱭᱦᱟᱹᱨ, ᱢᱟᱱᱮ ᱩᱱᱤ ᱦᱚᱸ ᱩᱭᱦᱟᱹᱨ ᱨᱮ ᱠᱟᱹᱨᱤᱜᱷᱟᱢ ᱪᱟᱵᱟ ᱟᱠᱟᱱ ᱛᱟᱦᱮᱸᱫ᱾ ᱪᱮᱫ ᱞᱟᱹᱜᱤᱫ ᱩᱱᱤ ᱡᱚᱠᱷᱚᱱ ᱚᱸᱰᱮ ᱠᱤᱱ ᱧᱟᱯᱟᱢ ᱮᱱᱟ, ᱩᱱ ᱥᱚᱢᱚᱭ ᱚᱸᱰᱮ ᱥᱟᱱᱟᱢ ᱠᱟᱛᱷᱟᱭ ᱞᱟᱹᱭ ᱟᱫᱮᱭᱟ, ᱢᱮᱛᱟᱭ ᱠᱟᱱᱟᱭ, "ᱫᱟᱫᱟ, ᱡᱮ ᱤᱧ ᱛᱮᱦᱮᱧ ᱡᱟᱦᱟᱸ ᱠᱟᱛᱷᱟᱧ ᱞᱟᱹᱭᱟᱢ ᱞᱟᱹᱜᱤᱫ, ᱱᱚᱣᱟ ᱠᱟᱛᱷᱟ ᱫᱚ ᱟᱢ ᱚᱠᱚᱭ ᱦᱚᱸ ᱟᱞᱚᱢ ᱞᱟᱹᱭ ᱟᱠᱚᱣᱟ, ᱟᱨ ᱵᱟᱠᱷᱟᱱ ᱱᱚᱣᱟ ᱠᱟᱛᱷᱟ ᱞᱟᱹᱜᱤᱫ ᱤᱧ ᱥᱟᱹᱠᱷᱤ ᱯᱩᱨᱩᱱ ᱦᱩᱭᱩᱜ ᱛᱤᱧᱟᱹ᱾" ᱢᱮᱛᱟᱭ ᱠᱟᱱᱟᱭ, "ᱟᱫᱚ ᱢᱟ ᱞᱟᱹᱭ ᱢᱮ, ᱪᱮᱫ ᱠᱟᱛᱷᱟ ᱤᱧᱮᱢ ᱞᱟᱹᱭᱟᱹᱧ ᱞᱟᱹᱜᱤᱫ?" ᱡᱚᱠᱷᱚᱱ ᱩᱱᱤ ᱮᱦᱚᱵ ᱠᱮᱜᱼᱟᱭ ᱡᱮ, "ᱫᱟᱫᱟ, ᱟᱹᱵᱤᱱ ᱫᱚ ᱛᱮᱦᱮᱧ ᱵᱷᱤᱛᱤᱨ ᱨᱮᱜᱮ ᱱᱚᱣᱟ ᱚᱲᱟᱜ ᱠᱷᱚᱱ ᱡᱟᱭ ᱫᱤᱱ ᱞᱟᱹᱜᱤᱫ ᱧᱤᱨ ᱪᱟᱞᱟᱜ ᱵᱤᱱ, ᱵᱟᱝᱠᱷᱟᱱ ᱟᱹᱵᱤᱱ ᱞᱟᱹᱜᱤᱫ ᱫᱚ ᱟᱹᱰᱤ ᱢᱟᱨᱟᱝ, ᱢᱟᱱᱮ ᱦᱟᱦᱟᱲᱟ ᱫᱤᱱ ᱫᱟᱨᱟᱭ ᱠᱟᱱᱟ᱾" ᱟᱨ ᱚᱱᱟ ᱥᱟᱱᱟᱢ ᱠᱟᱛᱷᱟ ᱚᱸᱰᱮ ᱞᱟᱹᱭ ᱟᱠᱟᱫ ᱜᱮᱭᱟᱭ ᱡᱮ ᱟᱹᱵᱤᱱ ᱱᱩᱭ ᱢᱟᱠᱚ ᱜᱚᱡᱮ ᱜᱮᱭᱟ, ᱥᱮ ᱟᱢ, ᱦᱳᱭ, ᱢᱟᱹᱛᱤ ᱡᱟᱦᱟᱸ ᱞᱮᱠᱟ ᱠᱚ ᱜᱚᱡᱮᱭᱟ, ᱢᱤᱫᱴᱤᱡ ᱠᱩᱲᱤ ᱦᱚᱯᱚᱱ ᱠᱚ ᱜᱚᱡᱮᱭᱟ, ᱚᱱᱟ ᱫᱚ ᱤᱧ ᱫᱚ ᱛᱤᱥ ᱦᱚᱸ ᱵᱟᱹᱧ ᱧᱮᱞ ᱥᱟᱦᱟᱣ ᱠᱮᱭᱟ᱾ ᱮᱱᱠᱷᱟᱱ ᱢᱟᱹᱱᱩ ᱨᱤᱱ ᱦᱚᱸ ᱚᱠᱚᱭ ᱢᱤᱥᱮᱨᱟ ᱫᱚ, ᱩᱱᱤ ᱨᱤᱱ ᱢᱟ ᱢᱤᱥᱮᱨᱟ ᱵᱟᱹᱱᱩᱜ ᱠᱚᱣᱟ, ᱚᱱᱟᱛᱮ ᱢᱤᱫᱴᱤᱡ ᱩᱱᱤ ᱦᱚᱸ ᱪᱟᱸᱫᱚ ᱵᱚᱸᱜᱟ ᱚᱸᱰᱮ ᱮᱢᱟᱫ ᱫᱮ ᱞᱮᱠᱟᱭ ᱢᱤᱫᱴᱤᱡ ᱢᱤᱥᱮᱨᱟ ᱥᱮ ᱜᱚᱲᱚᱣᱟᱫᱮ ᱞᱮᱠᱟᱭ ᱩᱱ ᱢᱟᱨᱟᱝ ᱚᱱᱟ ᱥᱟᱦᱟᱥ ᱢᱤᱫᱴᱤᱡ ᱮ ᱧᱟᱢ ᱞᱮᱫ ᱛᱟᱦᱮᱸ ᱠᱟᱱᱟ᱾ ᱟᱨ ᱤᱱᱟᱹ ᱵᱮᱲᱟ ᱜᱮ ᱩᱱᱠᱤᱱ ᱫᱚ ᱡᱚᱛᱚ ᱦᱚᱲ ᱫᱟᱠᱟ ᱠᱚᱠᱚ ᱡᱚᱢ ᱠᱮᱜᱼᱟ, ᱜᱷᱮᱸᱴ ᱢᱚᱴ, ᱩᱱᱤ ᱟᱫᱚ ᱨᱩᱣᱟᱹᱲ ᱦᱮᱡ ᱮᱱᱟᱭ ᱚᱸᱰᱮ ᱠᱷᱚᱱ, ᱚᱱᱟ ᱟᱹᱠᱤᱱᱟᱜ ᱜᱟᱞᱢᱟᱨᱟᱣ ᱴᱷᱮᱱ ᱠᱷᱚᱱ ᱩᱱᱤ ᱠᱟᱹᱲᱢᱤ ᱠᱩᱲᱤ ᱟᱨ ᱢᱟᱹᱱᱩ ᱡᱚᱠᱷᱚᱱᱮ ᱨᱩᱣᱟᱹᱲ ᱦᱮᱡ ᱮᱱᱟ, ᱢᱟᱹᱛᱤ ᱟᱫᱚᱭ ᱜᱤᱛᱤᱡ ᱟᱠᱟᱱ ᱛᱟᱦᱮᱸ ᱠᱟᱱᱟ᱾ ᱢᱟᱹᱛᱤ ᱢᱮᱛᱟᱭ ᱠᱟᱱᱟᱭ, "ᱪᱚᱞᱚ ᱜᱚ, ᱟᱢ ᱡᱟᱦᱟᱸ ᱛᱤᱱᱟᱹᱜ ᱜᱮ ᱜᱷᱮᱸᱴ ᱢᱚᱴ ᱢᱮᱱᱟᱜᱼᱟ ᱡᱚᱛᱚ ᱥᱟᱢᱴᱟᱣ ᱢᱮ ᱟᱨ ᱱᱚᱰᱮ ᱠᱷᱚᱱ ᱫᱚ ᱦᱟᱢᱮ ᱡᱟᱭ ᱫᱤᱱ ᱞᱟᱹᱜᱤᱫ ᱞᱟᱝ ᱧᱤᱨᱟ᱾" ᱟᱨ ᱩᱱᱠᱤᱱ ᱚᱸᱰᱮ ᱠᱷᱚᱱ ᱠᱤᱱ ᱜᱷᱮᱸᱴ ᱟᱠᱟᱜᱼᱟ ᱟᱨ ᱜᱷᱮᱸᱴ ᱠᱮᱜᱼᱟ ᱠᱤᱱ ᱟᱨ ᱢᱤᱫ ᱧᱤᱫᱟᱹ ᱨᱮ ᱚᱸᱰᱮ ᱠᱷᱚᱱ ᱠᱤᱱ ᱩᱴᱷᱟᱹᱣ ᱟᱠᱟᱱᱟ ᱟᱨ ᱪᱟᱞᱟᱣ ᱟᱠᱟᱱᱟ ᱠᱤᱱ᱾ ᱪᱟᱞᱟᱣ ᱮᱱ ᱠᱷᱟᱱ ᱠᱤᱱ ᱢᱤᱫᱴᱤᱡ ᱩᱱᱠᱤᱱ ᱫᱚ ᱟᱹᱰᱤ, ᱡᱟᱦᱟᱸ ᱚᱱᱟ ᱢᱟᱠᱚ ᱞᱟᱹᱭ ᱟᱠᱟᱫᱼᱟ ᱱᱚᱰᱮ, ᱟᱹᱰᱤ ᱪᱮᱦᱨᱟ ᱪᱮᱦᱨᱟ ᱠᱟᱛᱷᱟ ᱢᱮᱱᱟᱜᱼᱟ ᱱᱚᱣᱟ ᱨᱮ, ᱡᱮ ᱨᱮᱸᱜᱮᱡ ᱥᱮ ᱡᱟᱞᱟ ᱥᱮ ᱡᱟᱦᱟᱱᱟᱜ ᱡᱟᱞᱟ ᱫᱚ, ᱨᱮᱸᱜᱮᱡ ᱡᱟᱞᱟ ᱫᱚ ᱱᱚᱝᱠᱟᱱ ᱡᱟᱞᱟ ᱠᱟᱱᱟ, ᱡᱟᱦᱟᱸ ᱠᱤ ᱟᱢ ᱡᱟᱦᱟᱸ ᱵᱟᱢ ᱧᱮᱞ ᱠᱟᱜᱼᱟ ᱥᱮ ᱵᱟᱢ ᱟᱸᱡᱚᱢ ᱠᱟᱜᱼᱟ, ᱚᱱᱠᱟᱱ ᱡᱤᱱᱤᱥ ᱠᱚᱦᱚᱸ ᱟᱢᱮᱢ ᱧᱮᱞᱟᱢ ᱥᱮᱢ ᱟᱸᱡᱚᱢᱟ᱾ ᱱᱩᱠᱤᱱ ᱦᱚᱸ ᱡᱟᱦᱟᱸ ᱠᱤ ᱩᱱᱤ ᱠᱤᱥᱟᱹᱬ ᱚᱲᱟᱜ ᱨᱮᱱ ᱜᱤᱫᱽᱨᱟᱹ ᱠᱟᱱ ᱛᱟᱦᱮᱸᱫ ᱠᱤᱱ, ᱩᱱᱠᱤᱱ ᱫᱚ ᱱᱚᱣᱟ ᱨᱮᱱᱟᱜ ᱥᱩᱠ, ᱱᱚᱣᱟ ᱨᱮᱱᱟᱜ ᱫᱩᱠ ᱜᱮ ᱵᱟᱹᱠᱤᱱ ᱵᱟᱲᱟᱭ ᱞᱮᱫ ᱛᱟᱦᱮᱸᱫ, ᱪᱮᱫ ᱞᱮᱠᱟ ᱦᱩᱭᱩᱜᱼᱟ ᱟᱜᱟᱢ ᱫᱤᱱ ᱥᱮ ᱪᱮᱫ ᱞᱮᱠᱟᱛᱮ ᱪᱟᱞᱟᱜᱼᱟ, ᱚᱱᱟ ᱫᱚ ᱱᱩᱠᱤᱱ ᱪᱮᱫ ᱦᱚᱸ ᱵᱟᱝᱠᱤᱱ ᱵᱟᱲᱟᱭ ᱠᱟᱱ ᱛᱟᱦᱮᱸ ᱠᱟᱱᱟ᱾ ᱚᱱᱠᱟᱛᱮ ᱱᱩᱠᱤᱱ ᱫᱚᱠᱤᱱ ᱪᱟᱞᱟᱣ ᱮᱱᱟ ᱠᱟᱹᱢᱤ ᱫᱤᱥᱚᱢ ᱛᱮ, ᱟᱨ ᱚᱸᱰᱮ ᱢᱤᱫᱴᱟᱝ ᱪᱷᱟᱹᱛᱤᱠ ᱚᱲᱟᱜ ᱨᱮᱠᱤᱱ ᱛᱟᱦᱮᱸ ᱟᱠᱟᱱᱟ᱾ ᱚᱱᱟ ᱪᱷᱟᱹᱛᱤᱠ ᱚᱲᱟᱜ ᱨᱮᱠᱤᱱ ᱛᱟᱦᱮᱸ ᱟᱠᱟᱱ ᱠᱷᱟᱱ ᱩᱱᱠᱤᱱ ᱫᱚ ᱵᱟᱱᱟ ᱦᱚᱲ ᱜᱮ ᱟᱴ ᱠᱩᱲᱟᱹ ᱦᱟᱲᱟᱢ ᱵᱩᱲᱦᱤ ᱠᱤᱱ ᱛᱟᱦᱮᱸ ᱠᱟᱱᱟ, ᱵᱟᱹᱠᱤᱱ ᱦᱟᱲᱟᱢ ᱵᱩᱲᱦᱤ ᱠᱟᱱᱟ, ᱢᱟᱱᱮ ᱡᱟᱭᱦᱳᱠ ᱦᱟᱲᱟᱢ ᱵᱩᱲᱦᱤ ᱠᱟᱱᱟ ᱠᱤᱱ, ᱡᱮ ᱟᱴ ᱠᱩᱲᱟᱹ ᱜᱮᱭᱟ ᱠᱤᱱ᱾ ᱮᱱᱠᱷᱟᱱ ᱩᱱᱠᱤᱱ ᱡᱮ ᱚᱱᱟ ᱟᱹᱠᱤᱱᱟᱜ ᱚᱲᱟᱜ ᱨᱮᱜᱮ ᱢᱤᱫᱴᱟᱝ ᱨᱩᱢ ᱨᱮ ᱩᱱᱠᱤᱱ ᱢᱮᱱᱟᱜ ᱠᱤᱱᱟ, ᱟᱨ ᱩᱱᱤ ᱢᱟᱹᱛᱤ ᱫᱚ ᱩᱱ ᱥᱚᱢᱚᱭ ᱢᱟ ᱦᱟᱢᱟᱞ ᱦᱚᱲᱢᱚ ᱢᱮᱱᱟᱭᱟ, ᱮᱴᱟᱜᱟᱜ ᱦᱟᱢᱟᱞ ᱠᱟᱹᱢᱤ ᱢᱟ ᱵᱟᱭ ᱫᱟᱲᱮᱭᱟᱜᱼᱟ᱾ ᱛᱤᱥ ᱦᱚᱸ ᱚᱱᱟ ᱵᱟᱹᱴᱤ ᱯᱚᱨᱡᱚᱱᱛᱚ ᱵᱟᱭ ᱜᱤᱛᱤᱞ ᱟᱠᱟᱫ ᱛᱟᱦᱮᱸᱫ᱾ ᱢᱟᱹᱱᱩᱭ ᱩᱭᱦᱟᱹᱨ ᱠᱮᱜᱼᱟ, ᱡᱟᱦᱟᱱᱟᱜ ᱵᱟᱝᱢᱟ ᱡᱟᱦᱟᱱᱟᱜ ᱠᱟᱹᱢᱤ ᱦᱩᱭᱩᱜ ᱜᱮᱭᱟ᱾ ᱢᱟᱹᱛᱤ ᱦᱚᱸᱭ ᱞᱟᱹᱭᱮᱜᱼᱟ, ᱡᱟᱦᱟᱱᱟᱜ ᱵᱟᱝ ᱡᱟᱦᱟᱱᱟᱜ ᱢᱟ ᱠᱟᱹᱢᱤ ᱦᱩᱭᱩᱜ ᱜᱮᱭᱟ᱾ ᱮᱱᱠᱷᱟᱱ ᱩᱱᱤ ᱫᱚ ᱡᱟᱦᱟᱸ ᱚᱲᱟᱜ ᱨᱮᱠᱤᱱ ᱛᱟᱦᱮᱱ ᱠᱟᱱ ᱛᱟᱦᱮᱸᱫ, ᱚᱱᱟ ᱚᱲᱟᱜ ᱨᱮᱱᱟᱜ ᱵᱟᱹᱴᱤ ᱠᱚᱜᱮ ᱜᱟᱥᱟᱣ ᱢᱟᱡᱟᱣᱮᱫ ᱛᱟᱦᱮᱸ ᱠᱟᱱᱟ᱾ ᱮᱱᱠᱷᱟᱱ ᱡᱚᱢᱟᱜ ᱧᱩᱣᱟᱜ ᱢᱟ ᱵᱟᱹᱱᱩᱜ ᱛᱟᱹᱠᱤᱱᱟ᱾ ᱥᱮᱛᱟᱜ ᱨᱮ ᱚᱱᱠᱟᱜᱮ ᱢᱤᱫ ᱯᱨᱚᱛᱷᱚᱢ ᱦᱤᱞᱳᱜ ᱦᱚᱸ ᱵᱚᱫᱷᱚᱭ ᱩᱱᱤ ᱫᱚ ᱪᱟᱞᱟᱣ ᱟᱠᱟᱱᱟᱭ, ᱵᱟᱹᱴᱤ ᱡᱚᱠᱷᱚᱱᱮ ᱜᱟᱥᱟᱣᱮᱫᱼᱟᱭ, ᱩᱱ ᱥᱚᱢᱚᱭ ᱜᱟᱥᱟᱣ ᱛᱩᱞᱩᱡ ᱜᱮ ᱩᱱᱤ ᱩᱭᱦᱟᱹᱨᱮᱫ ᱛᱟᱦᱮᱸ ᱠᱟᱱᱟᱭ, ᱟᱨ ᱚᱱᱟ ᱵᱟᱹᱴᱤ ᱜᱟᱥᱟᱣ ᱚᱠᱛᱚ ᱜᱮ ᱩᱱᱤ ᱫᱚᱭ ᱨᱟᱜ ᱠᱮᱜᱼᱟᱭ᱾ ᱨᱟᱜᱮᱫ ᱛᱟᱦᱮᱸ ᱠᱟᱱᱟ, ᱢᱮᱫ ᱫᱟᱜ ᱛᱟᱭ ᱡᱚᱨᱚᱜ ᱠᱟᱱ ᱛᱟᱦᱮᱸ ᱠᱟᱱᱟ᱾ ᱮᱱᱠᱷᱟᱱ ᱩᱱᱤ ᱡᱟᱦᱟᱸᱭ ᱢᱟᱹᱞᱤᱠ ᱵᱩᱲᱦᱤ, ᱩᱱᱤ ᱫᱚ ᱧᱮᱞ ᱴᱷᱤᱠ ᱠᱮᱫᱮᱭᱟᱭ ᱚᱱᱛᱮ ᱠᱷᱚᱱ, ᱢᱟᱹᱛᱤ ᱢᱟᱭ ᱨᱟᱨᱟᱜ ᱠᱟᱱᱟ᱾ ᱮᱱᱠᱷᱟᱱ ᱡᱚᱠᱷᱚᱱᱮ ᱜᱟᱥᱟᱣ ᱦᱩᱭ ᱠᱮᱜᱼᱟᱭ, ᱟᱨᱦᱚᱸ ᱫᱚᱥᱟᱨ, ᱵᱟᱝ, ᱤᱱ ᱦᱤᱞᱳᱜ ᱫᱚᱭ ᱪᱟᱞᱟᱣ ᱮᱱᱟᱭ, ᱫᱚᱥᱟᱨ ᱦᱤᱞᱳᱜ ᱟᱨᱦᱚᱸ ᱦᱮᱡ ᱮᱱᱟᱭ, ᱵᱟᱹᱴᱤ ᱜᱟᱥᱟᱣ ᱢᱟᱡᱟᱣ ᱞᱟᱹᱜᱤᱫ᱾ ᱮᱱᱠᱷᱟᱱ ᱤᱱ ᱦᱤᱞᱳᱜ ᱫᱚᱭ ᱠᱩᱞᱤ ᱠᱮᱫᱮᱭᱟ ᱡᱮ ᱩᱱᱤ ᱢᱮᱱᱮᱫᱼᱟᱭ, ᱢᱮᱛᱟᱭ ᱠᱟᱱᱟᱭ ᱡᱮ, "ᱪᱮᱫᱟᱜ ᱦᱚᱞᱟ ᱫᱚ ᱟᱢᱮᱢ ᱨᱟᱜᱮᱫ ᱛᱟᱦᱮᱸ ᱠᱟᱱᱟ?" ᱮᱱᱠᱷᱟᱱ ᱟᱹᱠᱤᱱᱟᱜ ᱥᱟᱱᱟᱢ ᱞᱮᱠᱟᱱ ᱠᱟᱛᱷᱟᱭ ᱞᱟᱹᱭ ᱟᱠᱟᱫᱮᱭᱟᱭ᱾ ᱟᱨ ᱡᱮᱦᱮᱛᱩ ᱩᱱᱤ ᱢᱟ ᱧᱮᱞᱚᱜ ᱨᱮᱜᱮ ᱴᱷᱤᱠᱟᱹᱜ ᱠᱟᱱᱟ, ᱱᱩᱭ ᱫᱚ ᱨᱮᱸᱜᱮᱡ ᱚᱲᱟᱜ ᱨᱤᱱᱤᱡ ᱠᱩᱲᱤ ᱜᱤᱫᱽᱨᱟᱹ ᱫᱚᱭ ᱵᱟᱝ ᱠᱟᱱᱟ᱾ ᱠᱚᱲᱟ ᱦᱚᱸ ᱧᱮᱞ ᱨᱮᱜᱮ ᱴᱷᱤᱠᱟᱹᱜ ᱠᱟᱱᱟ, ᱱᱩᱭ ᱫᱚ ᱨᱮᱸᱜᱮᱡ ᱚᱲᱟᱜ ᱨᱤᱱᱤᱡ ᱠᱚᱲᱟ ᱜᱤᱫᱽᱨᱟᱹ ᱫᱚᱭ ᱵᱟᱝ ᱠᱟᱱᱟ᱾ ᱢᱮᱱᱠᱷᱟᱱ ᱟᱹᱠᱤᱱᱟᱜ ᱦᱟᱞᱟᱛ ᱜᱮ ᱡᱟᱦᱟᱸ ᱛᱮᱦᱮᱧᱮ ᱵᱮᱱᱟᱣ ᱟᱠᱟᱫ ᱠᱤᱱᱟᱭ, ᱚᱱᱟ ᱞᱟᱹᱜᱤᱫ ᱩᱱᱠᱤᱱ ᱫᱚᱠᱤᱱ ᱚᱰᱚᱠ ᱪᱟᱞᱟᱣ ᱟᱠᱟᱱ ᱛᱟᱦᱮᱸ ᱠᱟᱱᱟ᱾ ᱮᱱᱠᱷᱟᱱ ᱩᱱᱤ ᱠᱩᱞᱤ ᱠᱮᱫᱮᱭᱟᱭ, ᱥᱟᱱᱟᱢᱟᱜ ᱮ ᱢᱮᱱ ᱞᱟᱹᱭ ᱟᱠᱟᱫᱮᱭᱟᱭ᱾ ᱟᱨ ᱤᱱ ᱦᱤᱞᱳᱜ ᱦᱚᱸ ᱨᱮᱸᱜᱮᱡ ᱛᱮᱜᱮ ᱢᱟᱹᱛᱤ ᱫᱚ ᱚᱱᱟ ᱜᱷᱟᱥᱟᱣ ᱢᱟᱡᱟᱣ ᱴᱷᱮᱱ ᱮ ᱥᱮᱱ ᱟᱠᱟᱱ ᱛᱟᱦᱮᱸᱫ᱾ ᱵᱚᱦᱚᱜ ᱠᱚ ᱡᱷᱟᱢ ᱡᱷᱟᱢ ᱮ ᱵᱩᱡᱷᱟᱹᱣ ᱠᱟᱜᱼᱟᱭ᱾ ᱩᱱᱤ ᱢᱤᱫ ᱜᱷᱟᱹᱲᱤᱡ ᱫᱚ ᱛᱷᱤᱨ ᱟᱠᱟᱱᱟᱭ᱾ ᱩᱱᱤ ᱫᱚ ᱟᱡᱟᱜ ᱚᱱᱟ ᱪᱤᱱᱤ ᱥᱟᱞᱟᱜ ᱛᱷᱟᱹᱨᱤ ᱨᱮ ᱪᱮᱫ ᱮᱢ ᱪᱤᱠᱟᱹᱭᱟ? ᱩᱱᱠᱤᱱ ᱢᱟ ᱡᱚᱢᱟᱜ ᱵᱟᱹᱱᱩᱜ ᱛᱟᱹᱠᱤᱱᱟ᱾ ᱢᱩᱪᱟᱹᱫ ᱨᱮᱫᱚ ᱚᱱᱟ ᱦᱚᱸ ᱡᱚᱢ ᱟᱠᱟᱫ ᱜᱮᱭᱟᱭ᱾ ᱮᱱᱠᱷᱟᱱ ᱚᱱᱟ ᱠᱟᱛᱷᱟ ᱟᱨᱦᱚᱸ ᱟᱡᱤᱡ ᱦᱟᱲᱟᱢᱮ ᱢᱮᱛᱟ ᱟᱠᱟᱫ ᱜᱮᱭᱟᱭ, ᱥᱟᱹᱨᱤᱜᱮ ᱩᱱᱤ ᱪᱷᱟᱹᱛᱤᱠ ᱦᱚᱸᱭ ᱢᱮᱱ ᱟᱠᱟᱫᱼᱟᱭ, ᱥᱮ ᱩᱱᱤ ᱮᱴᱟᱜ ᱡᱟᱹᱛᱤ ᱦᱚᱸᱭ ᱢᱮᱱ ᱟᱠᱟᱫ ᱜᱮᱭᱟ, ᱱᱩᱠᱩᱣᱟᱜ ᱫᱚ ᱥᱟᱹᱨᱤᱜᱮ ᱟᱹᱰᱤ ᱱᱤᱭᱚᱢ ᱱᱮᱢᱟᱪᱟᱨ ᱛᱟᱠᱚ ᱢᱮᱱᱟᱜᱼᱟ, ᱱᱩᱠᱩ ᱫᱚ ᱚᱱᱠᱟ ᱵᱟᱠᱚ ᱡᱚᱢ ᱧᱩᱭᱟ ᱮᱴᱟᱜᱟᱜ ᱨᱮ᱾ ᱢᱮᱱᱠᱷᱟᱱ ᱱᱤᱛᱚᱜ ᱟᱵᱚ ᱚᱱᱟ ᱫᱨᱤᱥᱴᱤ ᱛᱮᱦᱚᱸ ᱵᱚᱱ ᱧᱮᱞ ᱞᱮᱠᱷᱟᱱ, ᱱᱤᱛᱚᱜ ᱚᱱᱟ ᱠᱚᱦᱚᱸ ᱟᱵᱚ ᱟᱹᱰᱤ ᱵᱚ ᱵᱟᱹᱲᱤᱡ ᱤᱫᱤᱭ ᱠᱟᱱᱟ᱾ ᱟᱨ ᱡᱟᱦᱟᱸ ᱠᱤ ᱱᱚᱣᱟ ᱠᱟᱹᱦᱱᱤ ᱫᱟᱨᱟᱭ ᱛᱮ ᱚᱱᱟ ᱧᱮᱞᱚᱜ ᱠᱟᱱᱟ, ᱧᱮᱞ ᱟᱠᱟᱱᱟ ᱡᱮ ᱟᱵᱚᱨᱮᱱ ᱠᱩᱲᱤ ᱦᱚᱯᱚᱱ ᱫᱚ ᱥᱟᱹᱨᱤᱜᱮ ᱮᱴᱟᱜ ᱚᱲᱟᱜ ᱨᱮᱫᱚ ᱵᱟᱝ ᱠᱚ ᱡᱚᱢ ᱧᱩᱭᱮᱫ ᱛᱟᱦᱮᱸ ᱠᱟᱱᱟ᱾ ᱚᱱᱟ ᱫᱚ ᱢᱟᱹᱛᱤ ᱦᱚᱸᱭ ᱮᱵᱷᱚᱭᱮᱰ ᱞᱮᱫᱟᱭ, ᱢᱮᱱᱫᱚᱭ ᱥᱟᱦᱟ ᱞᱮᱫ ᱜᱮ ᱛᱟᱦᱮᱸᱫ᱾ ᱢᱮᱱᱠᱷᱟᱱ ᱨᱮᱸᱜᱮᱡ ᱡᱟᱞᱟᱛᱮ ᱛᱟᱭᱚᱢ ᱚᱱᱟ ᱫᱚᱭ ᱡᱚᱢ ᱟᱠᱟᱫᱼᱟ᱾ ᱚᱱᱠᱟᱜᱮ ᱡᱚᱠᱷᱚᱱ ᱟᱨᱦᱚᱸ ᱧᱤᱫᱟᱹ ᱟᱠᱟᱱᱟ, ᱡᱟᱹᱯᱤᱫ ᱟᱠᱟᱫᱼᱟ ᱠᱚ, ᱜᱤᱛᱤᱡ ᱮᱱᱟ ᱠᱚ, ᱚᱱᱠᱟᱜᱮ ᱵᱟᱹᱭ ᱵᱟᱹᱭᱛᱮ ᱢᱟᱹᱛᱤ ᱫᱚ ᱞᱟᱡ ᱦᱟᱹᱥᱩ ᱮᱦᱚᱵ ᱟᱠᱟᱫ ᱜᱮᱭᱟ᱾ ᱢᱮᱱᱠᱷᱟᱱ ᱩᱱᱠᱤᱱ ᱟᱴ ᱠᱩᱲ ᱦᱟᱲᱟᱢ ᱵᱩᱲᱦᱤ ᱟᱹᱠᱤᱱ ᱦᱚᱸ ᱱᱩᱭ ᱧᱮᱞᱛᱮ, ᱱᱩᱠᱤᱱᱟᱜ ᱠᱚᱥᱴᱚ ᱧᱮᱞᱛᱮ ᱩᱱᱤ ᱠᱩᱲᱤ ᱦᱚᱸ ᱟᱹᱰᱤ ᱡᱳᱨᱮ ᱨᱟᱜ ᱟᱠᱟᱫᱼᱟᱭ, ᱚᱱᱟ ᱩᱱᱤ ᱱᱟᱦᱟᱜ ᱢᱟᱹᱞᱤᱠ ᱵᱩᱲᱦᱤ᱾ ᱢᱮᱱᱠᱷᱟᱱ ᱪᱮᱫ ᱮ ᱪᱤᱠᱟᱹᱭᱟᱭ? ᱩᱱᱤ ᱞᱟᱹᱭᱟᱭ, ᱡᱟᱦᱟᱸᱭ ᱦᱚᱲ ᱫᱚᱨᱠᱟᱨᱚᱜ ᱠᱟᱱᱟ ᱠᱚ ᱜᱤᱫᱽᱨᱟᱹ ᱯᱤᱫᱽᱨᱟᱹ, ᱩᱱᱠᱩ ᱢᱟ ᱵᱟᱹᱱᱩᱜ ᱠᱚ ᱛᱟᱠᱚᱣᱟ, ᱟᱨ ᱡᱟᱦᱟᱸᱭ ᱦᱚᱲ ᱜᱤᱫᱽᱨᱟᱹ ᱯᱤᱫᱽᱨᱟᱹ ᱵᱟᱝ ᱠᱚ ᱫᱚᱨᱠᱟᱨᱚᱜ ᱠᱟᱱᱟ, ᱩᱱᱠᱩ ᱠᱷᱟᱱ ᱜᱤᱫᱽᱨᱟᱹ ᱮᱢᱟ ᱠᱚ ᱠᱟᱱᱟ᱾ ᱪᱟᱸᱫᱚ ᱵᱚᱸᱜᱟ ᱴᱷᱮᱱ ᱚᱱᱠᱟ ᱩᱱᱤ ᱦᱚᱸᱭ ᱨᱟᱜ ᱡᱚᱝ ᱠᱟᱱᱟᱭ᱾ ᱢᱮᱱᱠᱷᱟᱱ ᱚᱱᱠᱟᱜᱮ ᱧᱤᱫᱟᱹ ᱟᱠᱟᱱᱟ᱾ ᱧᱤᱫᱟᱹᱭᱮᱱ ᱠᱷᱟᱱ ᱩᱱᱠᱤᱱ ᱢᱟ ᱵᱟᱦᱨᱮ ᱠᱤᱱ ᱪᱟᱞᱟᱣ ᱟᱠᱟᱱᱟ, ᱵᱟᱹᱠᱤᱱ ᱵᱟᱲᱟᱭᱟ ᱚᱸᱰᱮᱱᱟᱜ ᱦᱟᱣ ᱵᱷᱟᱣ ᱚᱠᱟ ᱞᱮᱠᱟ, ᱚᱠᱚᱭ ᱫᱚ ᱚᱠᱟᱨᱮ ᱰᱟᱠᱛᱟᱨ, ᱚᱠᱟᱨᱮ ᱚᱡᱷᱟ᱾ ᱩᱱᱤ ᱰᱟᱸᱰᱟ ᱠᱚ ᱦᱟᱹᱥᱩ ᱟᱠᱟᱫᱮᱭᱟ, ᱞᱟᱡ ᱠᱚ ᱦᱟᱹᱥᱩ ᱟᱠᱟᱫᱮᱭᱟ᱾ ᱤᱱᱟᱹᱜ ᱛᱮᱜᱮ ᱩᱱᱤ ᱪᱟᱞᱟᱣ ᱮᱱᱟᱭ ᱪᱮᱛᱟᱱ, ᱩᱱᱠᱤᱱ ᱦᱚᱦᱚ ᱞᱟᱹᱜᱤᱫ᱾ ᱦᱚᱦᱚ ᱟᱫᱮᱭᱟᱭ ᱩᱱᱤ ᱠᱚᱲᱟ, ᱢᱮᱛᱟᱭ ᱠᱟᱱᱟᱭ, "ᱫᱮᱞᱟ, ᱤᱧ ᱵᱟᱹᱦᱩ ᱱᱚᱝᱠᱟ ᱥᱮ ᱱᱚᱝᱠᱟᱭ ᱵᱩᱡᱷᱟᱹᱣᱮᱫᱼᱟ, ᱢᱮᱱᱠᱷᱟᱱ ᱩᱱᱠᱤᱱ ᱠᱤᱱ ᱢᱮᱱ ᱠᱮᱜᱼᱟ, ᱟᱹᱞᱤᱧ ᱢᱟ ᱱᱚᱣᱟ ᱢᱟ ᱵᱟᱹᱞᱤᱧ ᱵᱟᱲᱟᱭᱟ, ᱟᱹᱞᱤᱧ ᱢᱟ ᱱᱚᱝᱠᱟᱱᱟᱜ ᱫᱚᱥᱟ ᱜᱮ ᱟᱹᱣᱨᱤ ᱞᱤᱧ ᱧᱮᱞᱟ᱾ ᱮᱱᱠᱷᱟᱱ ᱩᱱᱠᱤᱱ ᱟᱨ ᱛᱮᱦᱮᱧ ᱢᱟ ᱱᱤᱛᱚᱜ ᱢᱟ ᱧᱤᱫᱟᱹ ᱟᱠᱟᱱᱟ, ᱮᱱᱠᱷᱟᱱ ᱪᱤᱠᱟᱹᱛᱮ ᱵᱟᱝ ᱟᱹᱞᱤᱧ ᱟᱹᱵᱤᱱ ᱞᱤᱧ ᱞᱟᱹᱭ ᱟᱹᱵᱤᱱᱟ? ᱚᱱᱠᱟᱛᱮ ᱩᱱᱠᱤᱱ ᱫᱚ ᱵᱚᱫᱷᱚᱭ ᱚᱱᱟ ᱨᱮᱜᱮ ᱢᱟᱹᱱᱩ ᱫᱚ ᱟᱨᱦᱚᱸ ᱠᱟᱹᱴᱤᱡ ᱦᱟᱱᱛᱮ ᱥᱮ ᱵᱟᱦᱨᱮ ᱥᱮᱫ ᱮ ᱚᱰᱚᱠ ᱞᱮᱱ ᱛᱟᱦᱮᱸ ᱠᱟᱱᱟ᱾ ᱤᱱᱤᱡ ᱛᱮᱜᱮ ᱡᱚᱠᱷᱚᱱ ᱱᱩᱭ ᱫᱚ ᱞᱟᱡ ᱠᱚ ᱫᱚᱢᱮ ᱦᱟᱹᱥᱩ ᱟᱠᱟᱫᱮᱭᱟ, ᱤᱱᱤᱡ ᱛᱮᱜᱮ ᱱᱚᱣᱟ ᱜᱤᱫᱽᱨᱟᱹ ᱫᱚᱭ ᱦᱩᱭ ᱟᱠᱟᱱ ᱛᱟᱦᱮᱸ ᱠᱟᱱᱟ᱾ ᱥᱮᱴᱮᱨᱮᱱᱟᱭ, ᱧᱮᱞ ᱠᱮᱫᱮᱭᱟᱭ, ᱢᱮᱱᱠᱷᱟᱱ ᱩᱱᱤ ᱢᱟᱹᱛᱤ ᱫᱚ ᱤᱱᱤᱡ ᱫᱚᱭ ᱵᱟᱰᱟᱭ ᱜᱮ ᱛᱟᱦᱮᱸᱫ ᱡᱮ ᱜᱤᱫᱽᱨᱟᱹ ᱟᱭᱳ ᱞᱮᱱᱠᱷᱟᱱ ᱫᱚᱠᱚ ᱵᱮᱨᱮᱞ ᱫᱟᱜ ᱫᱚ ᱵᱟᱝ ᱠᱚ ᱧᱩᱭ ᱛᱟᱦᱮᱸᱫ, ᱵᱟᱝ ᱠᱚ ᱧᱩᱭᱟ ᱱᱤᱛᱚᱜ ᱦᱚᱸ᱾ ᱢᱮᱱᱠᱷᱟᱱ ᱚᱱᱟᱛᱮ ᱢᱟᱹᱛᱤ ᱢᱮᱱ ᱟᱠᱟᱫᱼᱟᱭ, "ᱫᱩᱜᱚ, ᱫᱟᱜ ᱠᱟᱹᱴᱤᱡ ᱞᱚᱞᱚᱣᱟᱹᱧ ᱢᱮ, ᱫᱟᱜ ᱛᱮᱛᱟᱝᱤᱧ ᱠᱟᱱᱟ, ᱫᱟᱜ ᱤᱧ ᱧᱩᱭᱟ᱾" ᱩᱱᱤ ᱫᱚ ᱫᱟᱜ ᱵᱮᱱᱟᱣ ᱨᱮᱜᱮ ᱥᱮ ᱫᱟᱜ ᱞᱚᱞᱚ ᱵᱟᱥᱟᱝ ᱨᱮᱜᱮ ᱩᱱᱤ ᱫᱚᱭ ᱜᱷᱩᱲ ᱟᱠᱟᱱ ᱛᱟᱦᱮᱸ ᱠᱟᱱᱟ᱾ ᱱᱚᱛᱮ ᱚᱱᱟ ᱜᱤᱫᱽᱨᱟᱹ ᱡᱟᱱᱟᱢ ᱵᱟᱦᱟ ᱛᱮᱜᱮ ᱩᱱᱤ ᱜᱤᱫᱽᱨᱟᱹ ᱫᱚᱭ ᱯᱚᱴᱚᱢ ᱞᱮᱱ ᱛᱟᱦᱮᱸ ᱠᱟᱱᱟ᱾ ᱢᱮᱱ ᱛᱟᱭᱚᱢ ᱛᱮ ᱩᱱᱤ ᱜᱤᱫᱽᱨᱟᱹ ᱫᱚ ᱚᱸᱰᱮ ᱵᱚᱸᱜᱟ ᱫᱤᱥᱚᱢ ᱛᱮ ᱥᱮᱱ ᱨᱩᱣᱟᱹᱲ ᱟᱠᱟᱱᱟ᱾ ᱚᱱᱟ ᱫᱚ ᱩᱱᱠᱤᱱ ᱵᱟᱝᱠᱤᱱ ᱵᱟᱲᱟᱭ ᱛᱟᱦᱮᱸᱫ ᱯᱟᱞᱮᱱ, ᱥᱮ ᱩᱱᱤ ᱫᱚ ᱜᱤᱫᱽᱨᱟᱹ ᱢᱟ ᱯᱟᱞᱮᱫ ᱵᱮᱥ ᱜᱮ ᱡᱟᱱᱟᱢ ᱞᱮᱱᱟᱭ, ᱢᱮᱱᱠᱷᱟᱱ ᱩᱱᱤ ᱫᱚ ᱛᱟᱭᱚᱢ ᱫᱚᱭ ᱵᱚᱸᱜᱟ ᱫᱤᱥᱚᱢ ᱛᱮ ᱥᱮᱱ ᱨᱩᱣᱟᱹᱲ ᱟᱠᱟᱱᱟ᱾ ᱩᱱᱠᱤᱱ ᱫᱚᱢᱮ ᱠᱤᱱ ᱨᱟᱜ ᱦᱚᱢᱚᱨ ᱟᱠᱟᱜᱼᱟ᱾ ᱩᱱᱠᱤᱱ ᱱᱚᱣᱟ ᱠᱤᱱ ᱢᱮᱱ ᱟᱠᱟᱜᱼᱟ, ᱵᱟᱱᱟ ᱦᱚᱲ ᱢᱟᱹᱱᱩ ᱟᱨ ᱢᱟᱹᱛᱤ, ᱡᱩᱫᱤ ᱥᱟᱹᱨᱤᱜᱮ ᱡᱩᱫᱤ ᱩᱱᱤ ᱟᱢ, ᱟᱹᱞᱤᱧ ᱡᱩᱫᱤ ᱟᱢ ᱜᱤᱫᱽᱨᱟᱹᱢ ᱮᱢᱟ ᱟᱹᱞᱤᱧ ᱠᱟᱱ ᱛᱟᱦᱮᱸᱫ, ᱮᱱᱠᱷᱟᱱ ᱪᱮᱫᱟᱜ ᱱᱩᱭ ᱜᱤᱫᱽᱨᱟᱹ ᱫᱚ ᱵᱟᱢ ᱵᱟᱧᱪᱟᱣ ᱞᱮᱫᱮᱭᱟ? ᱪᱮᱫᱟᱜ ᱛᱮᱦᱮᱧ ᱡᱟᱦᱟᱸ ᱠᱷᱟᱹᱛᱤᱨ ᱟᱹᱞᱤᱧ ᱱᱚᱣᱟ ᱟᱹᱛᱩ ᱫᱤᱥᱚᱢ ᱥᱮ ᱫᱤᱥᱚᱢ ᱦᱚᱲ ᱴᱷᱮᱱ ᱞᱤᱧ ᱰᱟᱢ ᱰᱟᱦᱮ ᱠᱟᱱᱟ, ᱛᱮᱦᱮᱧ ᱩᱱᱤ ᱜᱤᱫᱽᱨᱟᱹ ᱜᱮ ᱟᱢ ᱟᱨᱦᱚᱸ ᱤᱫᱤ ᱨᱩᱣᱟᱹᱲ ᱟᱠᱟᱫᱮᱭᱟ ᱥᱮᱢ ᱤᱫᱤ ᱨᱩᱣᱟᱹᱲ ᱠᱮᱫᱮᱭᱟ? ᱪᱮᱫᱟᱜ ᱱᱚᱝᱠᱟ ᱟᱹᱰᱤ ᱠᱤᱱ ᱨᱟᱜ ᱟᱠᱟᱜᱼᱟ? ᱨᱟᱜ ᱠᱟᱛᱮᱫ ᱟᱨᱦᱚᱸ ᱛᱷᱤᱨ ᱵᱟᱲᱟ ᱟᱠᱟᱱᱟ ᱠᱤᱱ᱾ ᱛᱟᱭᱚᱢ ᱢᱟᱹᱛᱤ ᱢᱮᱱ ᱟᱠᱟᱫᱼᱟᱭ ᱡᱮ, "ᱪᱚᱞᱚ, ᱟᱫᱚ ᱱᱚᱰᱮ ᱫᱚ ᱵᱟᱞᱟᱝ ᱛᱟᱦᱮᱱᱟ, ᱟᱵᱚ ᱫᱤᱥᱚᱢ ᱛᱮ ᱟᱨᱦᱚᱸ ᱞᱟᱝ ᱨᱩᱣᱟᱹᱲ ᱪᱟᱞᱟᱜᱼᱟ᱾" ᱚᱱᱠᱟᱜᱮ ᱢᱟᱹᱛᱤ, ᱮᱱᱠᱷᱟᱱ ᱢᱟᱹᱱᱩᱭ ᱞᱟᱹᱭᱮᱫᱼᱟ, "ᱚᱠᱟ ᱨᱮᱞᱟᱝ ᱨᱩᱣᱟᱹᱲᱟ? ᱟᱞᱮ ᱚᱲᱟᱜ ᱞᱟᱝ ᱨᱩᱣᱟᱹᱲᱟ ᱥᱮ ᱟᱯᱮ ᱚᱲᱟᱜ ᱞᱟᱝ ᱨᱩᱣᱟᱹᱲᱟ?" ᱮᱱᱠᱷᱟᱱ ᱢᱟᱹᱱᱩᱭ ᱢᱮᱱ ᱟᱠᱟᱫᱼᱟᱭ, ᱢᱟᱹᱛᱤ ᱢᱮᱱ ᱟᱠᱟᱫᱼᱟᱭ, "ᱟᱞᱮ ᱚᱲᱟᱜ ᱞᱟᱝ ᱨᱩᱣᱟᱹᱲᱟ᱾" ᱮᱱᱠᱷᱟᱱ ᱩᱱᱠᱤᱱ ᱫᱚ ᱟᱨᱦᱚᱸ ᱚᱸᱰᱮ ᱠᱷᱚᱱ ᱠᱤᱱ ᱪᱟᱞᱟᱣ ᱮᱱᱟ᱾ ᱩᱱ ᱫᱷᱟᱹᱵᱤᱡ ᱩᱱᱤ ᱫᱚ ᱡᱚᱠᱷᱚᱱ ᱚᱲᱟᱜ ᱠᱷᱚᱱ ᱠᱤᱱ ᱜᱮᱴ, ᱚᱱᱟ ᱢᱟᱹᱞᱤᱠ ᱵᱩᱲᱦᱤ ᱟᱨᱦᱚᱸᱭ ᱢᱮᱛᱟ ᱠᱤᱱ ᱠᱟᱱᱟ, "ᱛᱤᱥ ᱠᱚᱛᱮ ᱵᱤᱱ ᱨᱩᱣᱟᱹᱲᱟ?" ᱟᱫᱚ ᱩᱱᱠᱤᱱ ᱠᱤᱱ ᱞᱟᱹᱭ ᱟᱠᱟᱫᱼᱟ, "ᱞᱚᱜᱚᱱ ᱜᱮ", ᱢᱟᱹᱛᱤ ᱢᱮᱱᱮᱫᱼᱟᱭ, "ᱞᱚᱜᱚᱱ ᱜᱮ ᱟᱹᱞᱤᱧ ᱞᱤᱧ ᱨᱩᱣᱟᱹᱲ ᱦᱤᱡᱩᱜᱼᱟ᱾" ᱮᱱᱠᱷᱟᱱ ᱩᱱᱠᱤᱱ ᱠᱤᱱ ᱥᱮᱴᱮᱨᱮᱱᱟ ᱢᱟᱹᱛᱤ ᱛᱮᱠᱚ ᱚᱲᱟᱜ᱾ ᱚᱸᱰᱮ ᱟᱡ ᱟᱭᱳ ᱫᱚ ᱵᱟᱝ ᱫᱚ ᱩᱱᱤ ᱦᱚᱸ ᱡᱚᱱᱚᱜ ᱮ ᱜᱟᱜ ᱟᱞᱟᱝ ᱠᱟᱱ ᱛᱟᱦᱮᱸ ᱠᱟᱱᱟ, ᱵᱟᱭ ᱛᱷᱤᱛ ᱟᱠᱟᱫ ᱠᱤᱱ ᱛᱟᱦᱮᱸ ᱠᱟᱱᱟ᱾ ᱮᱱᱠᱷᱟᱱ ᱚᱸᱰᱮ ᱠᱤᱱ ᱡᱚᱠᱷᱚᱱ ᱠᱤᱱ ᱥᱮᱴᱮᱨ ᱟᱠᱟᱱᱟ, ᱮᱱᱠᱷᱟᱱ ᱩᱱᱤ ᱫᱚ ᱟᱭᱳ ᱢᱮᱱᱛᱮ ᱨᱚᱲ ᱟᱠᱟᱫᱼᱟᱭ᱾ ᱮᱱᱠᱷᱟᱱ ᱨᱚᱲ ᱥᱟᱶ ᱛᱚᱨᱟ ᱩᱱᱤ ᱚᱸᱰᱮ ᱟᱡ ᱟᱭᱳ ᱦᱚᱸ ᱟᱨᱦᱚᱸ ᱤᱭᱟᱹ ᱠᱟᱜᱼᱟᱭ, ᱢᱮᱱ ᱠᱟᱜᱼᱟᱭ ᱡᱮ, "ᱢᱟᱹᱭ, ᱟᱢ ᱥᱩᱢᱩᱝ ᱜᱮᱢ ᱦᱮᱡ ᱟᱠᱟᱱᱟ ᱥᱮ ᱡᱟᱶᱟᱭ ᱦᱚᱸᱭ ᱦᱮᱡ ᱟᱠᱟᱱᱟ?" ᱟᱫᱚ ᱚᱱᱠᱟᱛᱮ ᱩᱱᱤ ᱫᱚᱭ ᱫᱟᱱᱟᱝ ᱧᱚᱜ ᱟᱠᱟᱱ ᱜᱮ ᱛᱟᱦᱮᱸᱫ, ᱢᱟᱹᱱᱩ ᱫᱚ ᱵᱟᱭ ᱥᱚᱫᱚᱨ ᱟᱠᱟᱱᱟ᱾ ᱚᱱᱠᱟᱛᱮ ᱟᱨᱦᱚᱸ ᱢᱟᱹᱛᱤ ᱟᱡ ᱵᱟᱵᱟ ᱦᱚᱸ ᱚᱸᱰᱮ ᱥᱮᱴᱮᱨ ᱟᱠᱟᱱᱟᱭ᱾ ᱩᱱᱤ ᱢᱮᱛᱟᱭ ᱠᱟᱱᱟ, ᱩᱱᱤ ᱦᱚᱸᱭ ᱠᱩᱞᱤᱭᱮ ᱠᱟᱱᱟ, "ᱟᱢ ᱥᱩᱢᱩᱝ ᱮᱢ ᱦᱮᱡ ᱟᱠᱟᱱᱟ ᱥᱮ ᱡᱟᱶᱟᱭ ᱦᱚᱸ ᱦᱮᱡ ᱟᱠᱟᱱᱟᱭ?" ᱟᱫᱚ ᱛᱟᱭᱚᱢ ᱫᱚ ᱩᱱᱤ ᱦᱚᱸᱭ ᱞᱟᱹᱭ ᱠᱮᱜᱼᱟ ᱡᱮ, "ᱵᱟᱝᱟ, ᱵᱟᱱᱟ ᱦᱚᱲ ᱜᱮᱞᱤᱧ ᱦᱮᱡ ᱟᱠᱟᱱᱟ᱾" ᱚᱱᱠᱟᱛᱮ ᱵᱟᱱᱟ ᱦᱚᱲ ᱫᱟᱠᱟ ᱠᱚ ᱮᱢ ᱟᱠᱟᱫ ᱠᱤᱱᱟ᱾ ᱢᱮᱱᱠᱷᱟᱱ ᱱᱟᱹᱭᱦᱟᱹᱨ ᱨᱮᱫᱚ ᱛᱤᱱ ᱫᱤᱱ ᱟᱢᱮ ᱥᱤᱵᱤᱞᱟᱢᱟᱭ ᱥᱮ ᱡᱚᱢ ᱦᱚᱪᱚ ᱢᱮᱭᱟᱭ? ᱠᱤᱪᱷᱩ ᱫᱤᱱ ᱯᱚᱨᱮ ᱚᱱᱟ ᱢᱟᱹᱱᱩ ᱫᱚ ᱚᱸᱰᱮ ᱦᱚᱸᱠᱚ ᱟᱹᱲᱤᱥ ᱟᱠᱟᱫᱮᱭᱟ᱾ ᱛᱟᱭᱚᱢ ᱡᱟᱦᱟᱸᱭ ᱢᱟᱹᱛᱤ ᱠᱟᱱᱟᱭ, ᱩᱱᱤ ᱢᱟᱹᱛᱤ ᱦᱚᱸ ᱩᱱᱤ ᱥᱟᱞᱟᱜ ᱨᱚᱲ ᱞᱟᱸᱫᱟ ᱥᱮ ᱡᱚᱴᱮᱫ ᱯᱚᱨᱡᱚᱱᱛᱚᱭ ᱵᱟᱹᱜᱤ ᱠᱟᱜᱼᱟᱭ ᱵᱟᱹᱭ ᱵᱟᱹᱭ ᱛᱮ᱾ ᱪᱮᱫᱟᱜ ᱥᱮ ᱚᱱᱟ ᱫᱚ ᱚᱱᱟ ᱠᱟᱱᱟ, ᱦᱟᱱᱮ ᱡᱮ ᱟᱠᱚ ᱚᱲᱟᱜ ᱨᱮ ᱚᱱᱟ ᱤᱭᱟᱹ ᱢᱟᱹᱛᱤ ᱱᱟᱦᱟᱜ ᱵᱟᱝ ᱠᱚ ᱠᱩᱥᱤ ᱟᱠᱟᱫᱮᱭᱟ᱾ ᱟᱨ ᱛᱮᱦᱮᱧ ᱚᱱᱟ ᱨᱮᱱᱟᱜ ᱦᱟᱞᱟ ᱜᱮ ᱢᱟᱹᱛᱤ ᱟᱡ ᱟᱭᱳ ᱛᱟᱹᱠᱤᱱ, ᱥᱮ ᱢᱟᱹᱛᱤ ᱟᱡ ᱟᱭᱳ ᱚᱱᱟ ᱵᱚᱫᱞᱟᱭ ᱦᱟᱛᱟᱣᱮᱫᱼᱟ᱾ ᱮᱱᱠᱷᱟᱱ ᱢᱟᱹᱱᱩ ᱫᱚ ᱥᱟᱱᱟᱢ ᱦᱚᱲ ᱚᱱᱟ ᱟᱹᱛᱩ ᱨᱤᱱ ᱠᱟᱴ ᱢᱟᱜ ᱠᱚ ᱪᱟᱞᱟᱜᱼᱟ, ᱥᱟᱦᱟᱱ ᱟᱹᱜᱩ ᱠᱚ ᱪᱟᱞᱟᱜᱼᱟ, ᱟᱨ ᱩᱱᱤ ᱟᱡ ᱫᱟᱫᱟ, ᱡᱟᱦᱟᱸᱭ ᱢᱟᱹᱛᱤ ᱟᱡ ᱫᱟᱫᱟ ᱢᱮᱱᱟᱭᱟ, ᱧᱩᱛᱩᱢ ᱫᱚᱧ ᱦᱤᱲᱤᱧᱮᱫ ᱛᱟᱭᱟ, ᱵᱟᱹᱧ ᱞᱟᱹᱭ ᱫᱟᱲᱮᱭᱟᱜ ᱠᱟᱱᱟ ᱱᱤᱛᱚᱜ, ᱩᱱᱤ ᱦᱚᱸ ᱵᱟᱭ ᱜᱚᱲᱚ ᱟᱫᱮᱭᱟ᱾ ᱮᱠᱞᱟ ᱛᱮᱜᱮ ᱰᱟᱝᱨᱟ ᱜᱟᱹᱰᱤ ᱤᱫᱤ ᱠᱟᱜᱼᱟᱭ ᱵᱩᱨᱩ ᱛᱮ, ᱵᱩᱨᱩ ᱨᱮ ᱮᱠᱞᱟ ᱛᱮᱜᱮ ᱥᱟᱦᱟᱱᱮ ᱞᱟᱫᱮ ᱠᱟᱜᱼᱟ, ᱟᱹᱜᱩ ᱠᱟᱜᱼᱟᱭ, ᱟᱨᱦᱚᱸ ᱚᱱᱟ ᱥᱟᱦᱟᱱᱮ ᱟᱬᱜᱚ ᱪᱟᱵᱟ ᱟᱠᱟᱜᱼᱟᱭ᱾ ᱛᱟᱭᱚᱢ ᱫᱚ ᱦᱚᱲᱢᱚ ᱠᱚ ᱛᱟᱭ ᱞᱟᱸᱜᱟ ᱪᱟᱵᱟ ᱟᱠᱟᱱᱟ᱾ ᱟᱨ ᱢᱟᱱᱮ ᱢᱟᱹᱛᱤ ᱢᱮᱱ ᱟᱠᱟᱫ ᱫᱮᱭᱟᱭ, "ᱫᱮ ᱜᱚ, ᱤᱥᱠᱤᱨ ᱧᱚᱜ ᱠᱟᱹᱧ ᱢᱮ", ᱢᱮᱱᱠᱷᱟᱱ ᱢᱟᱹᱛᱤ ᱚᱱᱟ ᱠᱚᱦᱚᱸ ᱵᱟᱭ ᱤᱭᱟᱹ ᱠᱟᱱᱟ, ᱵᱟᱭ ᱪᱷᱩᱴᱟᱹᱣ ᱟᱠᱟᱱᱟ᱾ ᱩᱱᱤ ᱫᱚ ᱡᱮᱢᱚᱱ ᱜᱤᱛᱤᱡ ᱟᱠᱟᱱᱟᱭ, ᱜᱤᱛᱤᱡ ᱠᱷᱚᱱ ᱟᱸᱡᱚᱢᱮᱜᱼᱟᱭ ᱥᱮ ᱵᱟᱭ ᱟᱸᱡᱚᱢᱮᱜᱼᱟᱭ, ᱚᱱᱟ ᱫᱚ ᱩᱱᱤ ᱠᱟᱹᱴᱤᱡ ᱦᱚᱸ ᱵᱟᱭ ᱠᱷᱟᱹᱛᱤᱨ ᱞᱮᱫᱼᱟ᱾ ᱩᱱᱤ ᱟᱨᱦᱚᱸ ᱛᱟᱭᱚᱢ ᱟᱨᱦᱚᱸ ᱧᱤᱫᱟᱹ ᱟᱠᱟᱱᱟ, ᱫᱟᱠᱟ ᱢᱟ ᱵᱟᱝ ᱜᱮᱠᱚ ᱮᱢ ᱟᱠᱟᱫ ᱫᱮᱭᱟ, ᱫᱟᱠᱟᱭ ᱠᱚᱭ ᱞᱮᱫᱮᱭᱟ᱾ ᱚᱱᱟ ᱠᱚᱭ ᱵᱤᱫᱟᱹᱞ ᱨᱮᱦᱚᱸ ᱢᱟᱹᱛᱤ ᱢᱮᱛᱟᱭ ᱠᱟᱱᱟᱭ, "ᱫᱮ ᱜᱚ, ᱫᱟᱠᱟ ᱤᱢᱟᱹᱧ ᱢᱮ", ᱢᱮᱱᱠᱷᱟᱱ ᱢᱟᱹᱛᱤ ᱫᱚ ᱵᱟᱝᱜᱮ ᱵᱮᱨᱮᱫ ᱞᱮᱱᱟᱭ᱾ ᱟᱨ ᱩᱱ ᱥᱚᱢᱚᱭ ᱠᱚᱢᱵᱚᱫ ᱠᱚᱢᱵᱚᱫ ᱩᱱᱤ ᱦᱟᱱᱦᱟᱨ ᱛᱮᱫ ᱵᱩᱰᱷᱤ ᱢᱮᱱ ᱞᱮᱫᱟᱭ, "ᱵᱟᱝᱟ, ᱱᱩᱭ ᱫᱚ ᱫᱟᱠᱟ ᱪᱮᱫ ᱞᱟᱹᱜᱤᱫ ᱮᱢ ᱮᱢᱟᱭᱟ? ᱱᱩᱭ ᱫᱚ ᱵᱟᱵᱚ ᱮᱢᱟᱭᱟ, ᱱᱩᱭ ᱱᱚᱰᱮ ᱠᱷᱚᱱᱮ ᱧᱤᱨ ᱢᱟᱭ" ᱢᱮᱱᱛᱮ᱾ ᱮᱱᱠᱷᱟᱱ ᱡᱚᱠᱷᱚᱱ ᱜᱮ ᱱᱚᱣᱟ ᱠᱟᱛᱷᱟᱭ ᱟᱸᱡᱚᱢ ᱟᱠᱟᱫᱼᱟᱭ, ᱢᱟᱹᱱᱩ ᱫᱚ ᱟᱨᱦᱚᱸ ᱚᱸᱰᱮ ᱠᱷᱚᱱ ᱚᱱᱟ ᱧᱤᱫᱟᱹ ᱨᱮᱜᱮ ᱩᱱᱤ ᱫᱚ ᱟᱨᱦᱚᱸ ᱟᱠᱚ ᱚᱲᱟᱜ ᱛᱮ ᱧᱤᱫᱟᱹ ᱵᱷᱤᱛᱤᱨ ᱛᱮ ᱧᱤᱨ ᱪᱟᱞᱟᱣ ᱟᱠᱟᱱᱟ᱾ ᱛᱤᱞᱟᱹᱭᱰᱤ ᱟᱨ ᱰᱩᱝᱨᱤᱰᱤ ᱢᱟ ᱟᱹᱰᱤ ᱥᱟᱺᱜᱤᱧ ᱢᱟ ᱵᱟᱭ ᱥᱟᱺᱜᱤᱧ ᱛᱟᱦᱮᱸᱫ, ᱥᱩᱨ ᱥᱩᱨ ᱜᱮ ᱛᱟᱦᱮᱱ ᱠᱟᱱᱟ᱾ ᱮᱱᱠᱷᱟᱱ ᱩᱱᱤ ᱫᱚ ᱚᱸᱰᱮ ᱟᱨᱦᱚᱸ ᱥᱤᱢ ᱨᱟᱜ ᱛᱮ ᱥᱮᱴᱮᱨ ᱟᱠᱟᱱᱟᱭ᱾ ᱟᱡ ᱟᱭᱳ ᱦᱟᱸᱰᱮ ᱦᱚᱦᱚ ᱟᱠᱟᱫ ᱫᱮᱭᱟ, ᱭᱳ ᱭᱳᱭ ᱦᱚᱦᱚ ᱟᱠᱟᱫᱼᱟ᱾ ᱤᱱᱤᱡ ᱛᱮᱜᱮ ᱩᱱᱤ ᱫᱚ ᱵᱮᱨᱮᱫ ᱟᱠᱟᱱᱟᱭ ᱟᱨ ᱟᱡ ᱟᱭᱳ ᱚᱸᱰᱮ ᱫᱟᱠᱟᱭ ᱮᱢ ᱟᱠᱟᱫ ᱫᱮᱭᱟ, ᱫᱟᱠᱟᱭ ᱡᱚᱢ ᱟᱠᱟᱫ ᱛᱮ ᱩᱱᱤ ᱫᱚ ᱚᱲᱟᱜ ᱠᱚᱪᱟ ᱨᱮᱜᱮ ᱢᱮᱱᱟᱭᱟ᱾ ᱩᱱᱤ ᱦᱚᱸᱭ ᱵᱚᱛᱚᱨᱚᱜ ᱠᱟᱱᱟ, ᱯᱟᱞᱮ ᱤᱧ ᱫᱟᱫᱟ ᱛᱤᱠᱤᱱ ᱟᱨ ᱤᱧ ᱵᱟᱵᱟ ᱪᱮᱫ ᱠᱤᱱ ᱢᱮᱱᱟ᱾ ᱢᱮᱱᱠᱷᱟᱱ ᱛᱟᱭᱚᱢ ᱥᱮᱛᱟᱜ ᱟᱠᱟᱱᱟ᱾ ᱛᱟᱭᱚᱢ ᱥᱮᱛᱟᱜ ᱮᱱ ᱠᱷᱟᱱ ᱢᱟᱹᱛᱤ ᱦᱚᱸᱭ ᱵᱮᱨᱮᱫ ᱟᱠᱟᱱᱟᱭ, ᱟᱨ ᱡᱟᱦᱟᱸ ᱚᱲᱟᱜ ᱨᱮ ᱟᱹᱠᱤᱱ ᱠᱤᱱ ᱜᱤᱛᱤᱡ ᱛᱟᱦᱮᱱ, ᱚᱱᱟ ᱚᱲᱟᱜ ᱨᱮᱫᱚ ᱱᱮᱛᱟᱨ ᱢᱟᱹᱛᱤ ᱵᱟᱭ ᱜᱤᱛᱤᱡ ᱠᱟᱱ ᱛᱟᱦᱮᱸᱫ, ᱢᱟᱹᱛᱤ ᱫᱚ ᱟᱡ ᱟᱭᱳ ᱥᱟᱶ ᱜᱮ ᱜᱤᱛᱤᱡ ᱠᱟᱱ ᱛᱟᱦᱮᱸᱫ᱾ ᱡᱚᱠᱷᱚᱱ ᱧᱮᱞᱟᱭ ᱚᱱᱟ ᱜᱤᱛᱤᱡ ᱚᱲᱟᱜ ᱨᱮ ᱪᱟᱞᱟᱣ ᱠᱟᱛᱮ, ᱢᱟᱹᱱᱩ ᱫᱚ ᱚᱱᱟ ᱥᱟᱱᱟᱢ ᱞᱩᱜᱽᱲᱤ ᱤᱭᱟᱹ ᱠᱚ ᱜᱚᱜ ᱠᱟᱛᱮ ᱩᱱᱤ ᱫᱚᱭ ᱩᱴᱷᱟᱹᱣ ᱟᱠᱟᱱ ᱛᱟᱦᱮᱸ ᱠᱟᱱᱟ᱾ ᱮᱱᱠᱷᱟᱱ ᱟᱹᱰᱤ ᱵᱷᱟᱵᱽᱱᱟᱭᱮᱱᱟᱭ, ᱟᱹᱰᱤ ᱩᱭᱦᱟᱹᱨ ᱠᱮᱜᱼᱟᱭ᱾ ᱩᱭᱦᱟᱹᱨ ᱠᱟᱛᱮ ᱪᱮᱫ ᱮ ᱪᱤᱠᱟᱹᱭᱟᱭ? ᱟᱨᱦᱚᱸ ᱩᱱᱤ ᱫᱚᱭ ᱩᱭᱦᱟᱹᱨ ᱠᱮᱜᱼᱟᱭ, ᱱᱤᱛᱚᱜ ᱫᱚ ᱟᱫᱚ ᱤᱧ ᱫᱚ ᱟᱨᱦᱚᱸ, ᱤᱧ ᱫᱚ ᱦᱟᱸᱜ ᱡᱟᱭ ᱫᱤᱱ ᱞᱟᱹᱜᱤᱫ ᱤᱧ ᱤᱭᱟᱹᱭᱮᱱᱟ, ᱛᱟᱞᱟ ᱴᱟᱺᱰᱤᱭᱮᱱᱟᱹᱧ᱾ ᱚᱱᱠᱟ ᱜᱮ ᱱᱟᱛᱮ ᱢᱟᱹᱱᱩ ᱦᱚᱸ ᱚᱲᱟᱜ ᱨᱮ ᱪᱟᱞᱟᱣ ᱠᱟᱛᱮ ᱟᱹᱰᱤ ᱵᱚᱛᱚᱨᱚᱜ ᱠᱟᱱ ᱛᱟᱦᱮᱸ ᱠᱟᱱᱟᱭ᱾ ᱟᱡ ᱫᱟᱫᱟ, ᱟᱡ ᱵᱟᱵᱟ ᱪᱮᱫ ᱮ ᱢᱮᱱᱟᱭ, ᱩᱱᱠᱩ ᱦᱚᱸᱠᱚ ᱚᱸᱰᱮ ᱠᱚ ᱤᱭᱟᱹ, ᱯᱤᱨᱩ ᱟᱨ ᱥᱟᱹᱝᱠᱷᱟᱹᱭ ᱟᱡ ᱟᱭᱳ ᱚᱲᱟᱜ ᱵᱷᱤᱛᱤᱨ ᱨᱮ ᱮᱠᱞᱟ ᱜᱮ ᱨᱚᱲ ᱠᱟᱱᱟᱭ ᱢᱮᱱᱛᱮ ᱠᱤᱱ ᱟᱸᱡᱚᱢ ᱠᱮᱫᱮ ᱠᱷᱟᱱ ᱢᱮᱛᱟᱭ ᱠᱟᱱᱟ ᱠᱤᱱ, "ᱭᱳ, ᱟᱢ ᱫᱚ ᱚᱠᱚᱭ ᱥᱟᱞᱟᱜ ᱮᱠᱞᱟ ᱜᱮᱢ ᱨᱚᱲ ᱠᱟᱱᱟ?" ᱩᱱ ᱥᱚᱢᱚᱭ ᱯᱤᱨᱩ ᱟᱨ ᱥᱟᱹᱝᱠᱷᱟᱹᱭ ᱚᱱᱟ ᱚᱲᱟᱜ ᱛᱮᱠᱤᱱ ᱵᱚᱞᱚ ᱞᱮᱱᱟ᱾ ᱧᱮᱞᱮᱭᱟᱠᱤᱱ ᱚᱱᱟ ᱠᱚᱪᱟ ᱨᱮ ᱢᱟᱹᱱᱩ ᱢᱮᱱᱟᱭᱟ᱾ ᱮᱱᱠᱷᱟᱱ ᱩᱱᱠᱤᱱ ᱦᱚᱸ ᱚᱱᱟ ᱵᱟᱱᱟᱨ ᱫᱷᱟᱨᱮ ᱠᱤᱱ ᱥᱟᱵ ᱠᱮᱫᱮᱭᱟ ᱥᱮ ᱠᱤᱱ ᱦᱟᱹᱲᱩᱵ ᱮᱱ ᱞᱮᱠᱟ᱾ ᱛᱟᱭᱚᱢ ᱫᱚ ᱩᱱᱤ ᱦᱚᱸ ᱫᱚ ᱩᱱᱠᱤᱱ ᱴᱷᱮᱱ ᱤᱠᱟᱹᱭ ᱠᱷᱚᱡ ᱟᱠᱟᱫᱼᱟᱭ ᱟᱨᱮ ᱢᱮᱱ ᱟᱠᱟᱫᱼᱟᱭ ᱡᱮ, "ᱟᱢ ᱢᱟ ᱱᱚᱝᱠᱟ ᱞᱮ ᱤᱭᱟᱹ ᱞᱮᱫ ᱢᱮᱭᱟ, ᱟᱢ ᱢᱟ ᱠᱟᱛᱷᱟ ᱵᱟᱢ ᱟᱸᱡᱚᱢ ᱞᱮᱫ ᱛᱮ ᱛᱮᱦᱮᱧ ᱟᱢ ᱛᱮᱜᱮ ᱱᱚᱝᱠᱟᱱ ᱫᱚᱥᱟ ᱨᱮᱢᱟ ᱢᱮᱱᱟᱢᱟ᱾ ᱟᱞᱮᱭᱟᱜ ᱢᱟ ᱛᱤᱱᱟᱹᱜ ᱩᱭᱦᱟᱹᱨ ᱛᱟᱦᱮᱸᱜᱼᱟ ᱥᱮ ᱟᱢ ᱡᱟᱦᱟᱸ, ᱟᱢ ᱢᱤᱫᱴᱤᱡ ᱱᱟᱯᱟᱭ ᱦᱚᱲ ᱞᱮ ᱵᱮᱱᱟᱣ ᱫᱟᱲᱮᱭᱟᱢ᱾" ᱚᱱᱠᱟᱛᱮ ᱥᱟᱱᱟᱢ ᱦᱚᱲ ᱚᱸᱰᱮ ᱦᱚᱸ ᱩᱱᱤ ᱠᱚ ᱢᱟᱱᱟᱣ ᱟᱠᱟᱫᱮᱭᱟ, ᱵᱟᱛᱟᱣ ᱟᱠᱟᱫᱮᱭᱟ ᱠᱚ᱾ ᱟᱨ ᱩᱱᱠᱩ ᱦᱚᱸ ᱚᱸᱰᱮ ᱠᱚ ᱛᱟᱦᱮᱸ ᱠᱟᱱᱟ᱾ ᱚᱱᱠᱟ ᱜᱮ ᱥᱮᱛᱟᱜ ᱟᱠᱟᱱᱟ, ᱟᱨᱦᱚᱸ ᱡᱟᱦᱟᱸᱭ ᱢᱟᱹᱛᱤ, ᱱᱩᱠᱤᱱ, ᱟᱪᱪᱷᱟ, ᱚᱸᱰᱮ ᱟᱨ ᱢᱤᱫᱴᱤᱡ ᱠᱟᱛᱷᱟᱧ ᱦᱤᱲᱤᱧ ᱦᱚᱴᱚ ᱞᱮᱫᱼᱟ, ᱡᱟᱦᱟᱸ ᱠᱤ ᱟᱹᱱᱛᱩ ᱟᱨ ᱰᱩᱢᱱᱤᱭᱟᱜ ᱠᱟᱛᱷᱟ᱾ ᱩᱱᱠᱤᱱ ᱦᱚᱸ ᱡᱚᱠᱷᱚᱱ ᱢᱟᱲᱟᱝ ᱫᱚ ᱠᱤᱱ ᱧᱟᱯᱟᱢ ᱵᱟᱲᱟᱜ ᱠᱟᱱ ᱛᱟᱦᱮᱸᱫ, ᱛᱤᱥ ᱠᱷᱚᱱ ᱤᱭᱟᱹ ᱛᱟᱹᱠᱤᱱ ᱠᱤᱱ, ᱢᱟᱹᱛᱤ ᱟᱨ ᱢᱟᱹᱱᱩ ᱛᱤᱥ ᱠᱷᱚᱱ ᱠᱤᱱ ᱧᱤᱨ ᱮᱱᱟ, ᱢᱮᱱ ᱫᱚᱠᱤᱱ ᱤᱫᱤ ᱠᱮᱫᱮᱭᱟᱭ, ᱤᱱ ᱦᱤᱞᱳᱜ ᱠᱷᱚᱱ ᱱᱩᱠᱤᱱ ᱡᱟᱦᱟᱸᱭ ᱟᱹᱱᱛᱩ ᱟᱨ ᱰᱩᱢᱱᱤ ᱦᱚᱸ ᱟᱫᱚ ᱧᱮᱯᱮᱞ ᱟᱨ ᱧᱟᱯᱟᱢ ᱫᱚ ᱵᱟᱝ ᱦᱩᱭ ᱞᱮᱱ ᱛᱟᱹᱠᱤᱱᱟ᱾ ᱪᱮᱫᱟᱜ ᱥᱮ ᱩᱱᱤ ᱦᱚᱸ ᱮᱲᱮ ᱠᱟᱛᱷᱟᱭ ᱞᱟᱹᱭ ᱟᱠᱟᱫ ᱛᱟᱦᱮᱸ ᱠᱟᱱᱟ᱾ ᱟᱨ ᱛᱟᱭᱚᱢ ᱫᱚ ᱩᱱᱠᱤᱱ ᱫᱚᱠᱤᱱ ᱵᱟᱯᱟᱜ ᱟᱠᱟᱱᱟ᱾ ᱩᱱᱠᱤᱱᱟᱜ ᱟᱨ ᱢᱩᱪᱟᱹᱫ ᱫᱚ ᱪᱮᱫ ᱪᱤᱠᱟᱹ ᱟᱠᱟᱱᱟ, ᱚᱱᱟ ᱫᱚ ᱵᱟᱭ ᱵᱟᱲᱟᱭᱚᱜᱼᱟ᱾ ᱛᱚᱵᱮ ᱱᱩᱠᱤᱱᱟᱜ ᱫᱚ ᱰᱩᱢᱱᱤᱧ ᱞᱟᱹᱭᱮᱜᱼᱟ, ᱢᱟᱹᱛᱤ ᱟᱨ ᱟᱹᱱᱛᱩ ᱫᱚ ᱤᱱᱟᱹ ᱯᱚᱨᱮ ᱛᱟᱭᱚᱢ ᱟᱨᱦᱚᱸ ᱱᱩᱠᱩ ᱠᱚ ᱛᱟᱦᱮᱸ ᱟᱠᱟᱱ ᱠᱷᱟᱱ ᱛᱟᱭᱚᱢ ᱤᱭᱟᱹ ᱫᱚ, ᱢᱟᱹᱛᱤ ᱫᱚ ᱪᱮᱫ ᱮ ᱪᱤᱠᱟᱹ ᱟᱠᱟᱫᱼᱟᱭ? ᱟᱡ ᱵᱟᱵᱟ ᱢᱟ ᱯᱟᱨᱜᱟᱱᱟ ᱞᱮᱠᱟᱱᱤᱡ ᱦᱚᱲᱮ ᱛᱟᱦᱮᱸ ᱠᱟᱱᱟ, ᱩᱱᱤ ᱦᱚᱲᱟᱜ ᱮ ᱵᱤᱪᱟᱹᱨᱮᱫ ᱛᱟᱦᱮᱸ ᱠᱟᱱᱟ, ᱢᱮᱱᱠᱷᱟᱱ ᱛᱮᱦᱮᱧ ᱟᱡᱤᱡ ᱦᱚᱯᱚᱱ ᱮᱨᱟ ᱟᱨᱦᱚᱸ ᱟᱡ ᱟᱭᱳ ᱠᱷᱟᱹᱛᱤᱨ ᱜᱮ ᱛᱮᱦᱮᱧ ᱱᱚᱝᱠᱟᱭ ᱥᱟᱡᱟᱣ ᱟᱠᱟᱱᱟᱭ᱾ ᱩᱱᱤ ᱦᱚᱸ ᱢᱤᱥᱛᱨᱤ ᱠᱟᱹᱢᱤ ᱥᱮ ᱱᱩᱠᱩ ᱪᱮᱫ ᱠᱚ ᱢᱮᱱᱟ, ᱴᱷᱤᱠᱟᱹᱫᱟᱨ ᱠᱟᱹᱢᱤ ᱪᱟᱞᱟᱜ ᱥᱟᱱᱟ ᱞᱮᱫᱮᱭᱟ᱾ ᱮᱱᱛᱮ ᱨᱮᱦᱚᱸ ᱵᱟᱝ ᱵᱟᱝ ᱛᱮ ᱨᱮᱦᱚᱸ ᱩᱱᱤ ᱫᱚ ᱢᱤᱫ ᱫᱤᱱᱮ ᱪᱟᱞᱟᱣᱮᱱ ᱜᱮᱭᱟ ᱴᱷᱤᱠᱟᱹᱫᱟᱨ ᱠᱟᱹᱢᱤ᱾ ᱟᱨ ᱩᱱᱤ ᱢᱚᱱᱮ ᱞᱮᱫᱟᱭ ᱡᱮ ᱤᱧ ᱫᱚ ᱵᱟᱠᱚ ᱴᱷᱤᱠᱟᱹ ᱫᱟᱲᱮᱭᱟᱹᱧᱟ ᱚᱲᱟᱜ ᱨᱮᱫᱚ᱾ ᱢᱮᱱᱠᱷᱟᱱ ᱡᱚᱠᱷᱚᱱ ᱴᱷᱤᱠᱟᱹᱫᱟᱨ ᱠᱟᱹᱢᱤ ᱪᱟᱞᱟᱣ ᱟᱠᱟᱱᱟᱭ, ᱨᱩᱣᱟᱹᱲ ᱦᱮᱡ ᱠᱟᱛᱮᱱ ᱟᱞᱚᱭ ᱴᱷᱤᱠᱟᱹ ᱦᱚᱪᱚᱜ ᱢᱟ ᱢᱮᱱᱛᱮ ᱢᱟᱹᱛᱤ ᱪᱮᱫ ᱮ ᱪᱤᱠᱟᱹ ᱟᱠᱟᱫᱼᱟᱭ, ᱚᱲᱟᱜ ᱨᱮ ᱦᱮᱡ ᱠᱟᱛᱮ ᱩᱱᱤ ᱫᱚ ᱜᱟᱞᱟ ᱥᱟᱝ ᱮ ᱜᱤᱛᱤᱡ ᱠᱟᱛᱮ ᱩᱱᱤ ᱯᱚᱴᱚᱢ ᱠᱟᱛᱮ ᱢᱮᱱᱟᱭ ᱛᱟᱦᱮᱸᱫ᱾ ᱮᱱᱠᱷᱟᱱ ᱟᱡ ᱵᱟᱵᱟ ᱢᱟᱭ ᱪᱮᱫ ᱟᱠᱟᱫᱼᱟ, ᱵᱤᱪᱟᱹᱨ ᱠᱷᱚᱱᱮ ᱦᱮᱡ ᱮᱱᱟ᱾ ᱮᱱᱠᱷᱟᱱᱮ ᱦᱚᱦᱚ ᱟᱫᱮᱭᱟ, ᱢᱮᱛᱟᱭ ᱠᱟᱱᱟ, "ᱚᱠᱟᱢ ᱪᱟᱞᱟᱣ ᱞᱮᱱᱟ?" ᱩᱱᱤ ᱟᱡ ᱟᱭᱳ, ᱚᱱᱟ ᱢᱟᱹᱛᱤ ᱟᱡ ᱟᱭᱳ ᱡᱟᱦᱟᱸᱭ ᱥᱤᱢ ᱜᱚ, ᱩᱱᱤ ᱦᱚᱸ ᱫᱚᱢᱮ ᱨᱚᱦᱮᱫ ᱟᱠᱟᱫᱮᱭᱟᱭ ᱡᱮ, "ᱤᱧ ᱫᱚ ᱫᱤᱥᱚᱢ ᱦᱚᱲᱟᱜ ᱤᱧ ᱵᱤᱪᱟᱹᱨᱮᱜᱼᱟ ᱟᱨ ᱟᱢ ᱫᱚ ᱱᱚᱝᱠᱟ ᱦᱚᱯᱚᱱ ᱮᱨᱟᱢ ᱵᱷᱮᱡᱟᱭ ᱠᱟᱱᱟ᱾" ᱦᱚᱞᱟ ᱜᱮ, ᱦᱳᱭ, ᱱᱚᱜᱼᱚᱭ ᱱᱚᱝᱠᱟ ᱱᱩᱱᱟᱹᱜ ᱠᱟᱛᱷᱟ ᱵᱚ ᱟᱸᱡᱚᱢ ᱟᱠᱟᱫᱼᱟ ᱟᱨ ᱛᱮᱦᱮᱧ ᱜᱟᱯᱟ ᱟᱨᱦᱚᱸ ᱱᱩᱭ ᱱᱚᱝᱠᱟᱭ ᱪᱟᱞᱟᱜ ᱠᱟᱱᱟ᱾ ᱮᱱᱠᱷᱟᱱ ᱩᱱᱤ ᱫᱚ ᱚᱱᱟᱭ ᱪᱟᱞᱟᱣ ᱟᱠᱟᱱᱟᱭ, ᱤᱱᱤᱡ ᱛᱮᱜᱮ ᱚᱱᱟ ᱧᱤᱫᱟᱹ ᱪᱮᱫ ᱮ ᱪᱤᱠᱟᱹ ᱟᱠᱟᱫᱼᱟᱭ, ᱡᱚᱛᱚ ᱦᱚᱲ ᱠᱚ ᱡᱚᱢ ᱧᱩ ᱟᱠᱟᱫᱼᱟ, ᱡᱚᱢ ᱧᱩ ᱠᱟᱛᱮᱫ ᱠᱚ ᱛᱟᱦᱮᱸ ᱠᱟᱱᱟ, ᱜᱤᱛᱤᱡ ᱟᱠᱟᱱᱟ ᱠᱚ᱾ ᱮᱱᱠᱷᱟᱱ ᱢᱟᱹᱛᱤ ᱫᱚ ᱫᱚᱢᱮ ᱩᱭᱦᱟᱹᱨ ᱟᱠᱟᱫᱼᱟᱭ ᱟᱨ ᱟᱡ ᱦᱤᱞᱤ, ᱦᱳᱭ, ᱟᱡ ᱦᱤᱞᱤ ᱛᱮᱠᱚ᱾ ᱮᱱᱠᱷᱟᱱ ᱚᱱᱟ ᱟᱠᱚᱣᱟᱜ ᱡᱟᱦᱟᱸ ᱵᱟᱲᱜᱮ ᱥᱮᱫ ᱨᱮ ᱫᱟᱨᱮ, ᱵᱟᱲᱮ ᱫᱟᱨᱮ ᱛᱟᱦᱮᱸ ᱠᱟᱱᱟ, ᱚᱱᱟ ᱵᱟᱲᱮ ᱫᱟᱨᱮ ᱨᱮᱜᱮ ᱯᱨᱚᱛᱷᱚᱢ ᱢᱟᱹᱱᱩ ᱟᱨ ᱢᱟᱹᱛᱤᱭᱟᱜ ᱧᱟᱯᱟᱢ ᱡᱟᱦᱟᱸ ᱦᱩᱭ ᱞᱮᱱᱟ, ᱚᱸᱰᱮ ᱜᱮ ᱯᱨᱚᱛᱷᱚᱢ ᱢᱟᱹᱱᱩ ᱦᱚᱸ ᱦᱚᱲᱢᱚ ᱡᱚᱴᱮᱫ ᱞᱮᱫᱮᱭᱟᱭ ᱥᱮ ᱪᱚᱜ ᱟᱫᱮ ᱛᱟᱦᱮᱸᱫ ᱥᱮ ᱥᱟᱵ ᱞᱮᱫᱮᱭᱟᱭ, ᱥᱟᱱᱟᱢᱟᱜ ᱚᱸᱰᱮ ᱤᱭᱟᱹ ᱞᱮᱫᱟᱭ᱾ ᱟᱨ ᱛᱮᱦᱮᱧ ᱚᱱᱟ ᱵᱟᱲᱮ ᱫᱟᱨᱮ ᱵᱩᱴᱟᱹ ᱨᱮᱜᱮ ᱟᱨᱦᱚᱸ ᱟᱫᱚ ᱡᱚᱠᱷᱚᱱ ᱧᱤᱫᱟᱹ ᱟᱠᱟᱱᱟ, ᱜᱤᱛᱤᱡ ᱵᱟᱲᱟ ᱠᱟᱛᱮᱫ ᱢᱟᱹᱛᱤ ᱩᱭᱦᱟᱹᱨ ᱟᱠᱟᱫᱼᱟᱭ, ᱟᱨ ᱤᱧ ᱢᱟ ᱚᱠᱚᱭ ᱚᱱᱟ ᱚᱲᱟᱜ ᱨᱤᱱᱤᱡ ᱥᱮ ᱫᱩᱣᱟᱹᱨ ᱨᱤᱱᱤᱡ ᱥᱮ ᱪᱤᱞᱤ ᱦᱚᱧ ᱵᱟᱝ ᱠᱟᱱᱟ᱾ ᱮᱱᱠᱷᱟᱱ ᱩᱱᱤ ᱫᱚ ᱚᱸᱰᱮ ᱠᱷᱚᱱ ᱟᱨᱦᱚᱸᱭ ᱩᱰᱩᱠ ᱟᱠᱟᱱᱟᱭ, ᱚᱲᱟᱜ ᱤᱭᱟᱹ ᱠᱷᱚᱱ, ᱚᱲᱟᱜ ᱠᱷᱚᱱ ᱫᱚ ᱪᱟᱞᱟᱣ ᱟᱠᱟᱱᱟᱭ ᱛᱮᱦᱮᱧ ᱟᱨᱦᱚᱸ ᱚᱱᱟ ᱵᱟᱲᱮ ᱫᱟᱨᱮ ᱵᱩᱴᱟᱹ ᱨᱮ᱾ ᱚᱸᱰᱮ ᱩᱭᱦᱟᱹᱨᱚᱜ ᱠᱟᱱᱟᱭ, ᱚᱸᱰᱮ ᱩᱭᱦᱟᱹᱨᱚᱜ ᱠᱟᱱᱟᱭ, ᱚᱸᱰᱮ ᱩᱭᱦᱟᱹᱨᱚᱜ ᱠᱟᱱᱟᱭ ᱩᱱᱤ ᱡᱮ ᱪᱮᱫ ᱤᱧ ᱪᱤᱠᱟᱹᱭᱟ ᱛᱮᱦᱮᱧ ᱡᱟᱦᱟᱸ ᱵᱟᱲᱮ ᱫᱟᱨᱮ ᱵᱩᱴᱟᱹ ᱨᱮ ᱟᱹᱞᱤᱧᱟᱜ ᱡᱟᱦᱟᱸ ᱮᱦᱚᱵ ᱧᱟᱯᱟᱢ ᱛᱟᱦᱮᱸ ᱞᱮᱱᱟ, ᱛᱮᱦᱮᱧ ᱚᱸᱰᱮ, ᱛᱮᱦᱮᱧ ᱚᱱᱠᱟᱱ ᱫᱤᱱ ᱨᱮ ᱟᱨᱦᱚᱸᱧ ᱥᱮᱴᱮᱨ ᱟᱠᱟᱱᱟ᱾ ᱮᱱᱠᱷᱟᱱ ᱩᱱᱤ ᱫᱚᱭ ᱪᱟᱞᱟᱣ ᱟᱠᱟᱱᱟᱭ ᱚᱱᱟ ᱵᱟᱲᱮ ᱫᱟᱨᱮ ᱵᱩᱴᱟᱹ, ᱟᱡ ᱦᱤᱞᱤ ᱟᱨᱦᱚᱸ ᱜᱤᱛᱤᱡ ᱠᱷᱚᱱᱮ ᱵᱮᱨᱮᱫ ᱟᱠᱟᱱ ᱛᱮ ᱧᱮᱞᱮ ᱠᱟᱱᱟᱭ ᱡᱮ, ᱢᱟ, ᱱᱩᱭ ᱢᱟ ᱦᱚᱞᱟ ᱜᱮ ᱢᱤᱫᱴᱤᱡ ᱠᱚᱲᱟᱭ ᱵᱟᱹᱜᱤ ᱟᱠᱟᱫᱮᱭᱟ, ᱟᱨᱦᱚᱸ ᱛᱮᱦᱮᱧ ᱠᱷᱟᱱ ᱜᱮ ᱟᱨᱦᱚᱸ ᱦᱟᱹᱱᱤ ᱚᱠᱚᱭ ᱫᱚ ᱵᱟᱲᱮ ᱵᱩᱴᱟᱹ ᱨᱮ ᱤᱭᱟᱹ ᱟᱠᱟᱫ ᱫᱮᱭᱟ, ᱞᱟᱹᱭ ᱟᱠᱟᱫ ᱫᱮᱭᱟ᱾ ᱮᱱᱠᱷᱟᱱ ᱩᱱᱤ ᱫᱚ ᱛᱮᱨᱫᱮᱡ ᱢᱟᱨᱥᱟᱞ ᱨᱮ ᱯᱩᱸᱰ ᱜᱮ ᱛᱮᱦᱮ ᱛᱮᱦᱮ ᱧᱮᱞᱚᱜ ᱠᱟᱱ ᱛᱟᱦᱮᱸᱫ᱾ ᱩᱱᱤ ᱫᱚ ᱠᱚᱲᱟ ᱫᱚᱭ ᱵᱟᱝ ᱠᱟᱱ ᱛᱟᱦᱮᱸᱫ, ᱩᱱᱤ ᱫᱚ ᱢᱟᱹᱥᱤ ᱜᱮ ᱚᱸᱰᱮ ᱪᱟᱞᱟᱣ ᱠᱟᱛᱮ ᱯᱟᱹᱥᱤ ᱜᱚᱡ ᱟᱠᱟᱱ ᱛᱟᱦᱮᱸ ᱠᱟᱱᱟ᱾ ᱚᱸᱰᱮ ᱩᱱᱤ ᱟᱹᱰᱤ ᱩᱭᱦᱟᱹᱨ ᱟᱠᱟᱫᱼᱟᱭ, ᱢᱮᱱᱠᱷᱟᱱ ᱟᱫᱚ ᱩᱱᱤ ᱦᱚᱸ ᱟᱡ ᱦᱤᱞᱤ ᱦᱚᱸ ᱚᱸᱰᱮ ᱧᱮᱞ ᱠᱮᱜᱼᱟᱭ ᱡᱮ ᱱᱩᱭ ᱫᱚ ᱵᱚᱫᱚᱭ ᱚᱠᱚᱭ ᱪᱚᱝ ᱟᱨᱦᱚᱸ ᱮᱴᱟᱜ ᱠᱚᱲᱟᱭ ᱦᱚᱦᱚ ᱟᱠᱟᱫ ᱠᱚᱛᱮ ᱱᱚᱰᱮ ᱩᱱᱤ ᱛᱟᱺᱜᱤ ᱦᱚᱪᱚ ᱟᱠᱟᱫ ᱮᱭᱟᱭ, ᱱᱩᱭ ᱫᱚ ᱢᱟᱹᱥᱤ ᱫᱚ ᱯᱟᱞᱮᱫ ᱱᱚᱰᱮ ᱚᱲᱟᱜ ᱨᱮᱫᱚ ᱵᱟᱭ ᱧᱮᱞᱮ ᱠᱟᱱᱟ᱾ ᱩᱱᱤ ᱦᱚᱸ ᱚᱱᱠᱟᱛᱮ ᱟᱫᱚ ᱩᱱᱤ ᱟᱡ ᱦᱤᱞᱤ ᱦᱚᱸᱭ ᱵᱚᱞᱚ ᱨᱩᱣᱟᱹᱲ ᱟᱠᱟᱱᱟᱭ, ᱜᱤᱛᱤᱡ ᱟᱠᱟᱱᱟᱭ ᱚᱲᱟᱜ ᱨᱮ᱾ ᱥᱮᱛᱟᱜ ᱡᱚᱠᱷᱚᱱ ᱠᱚ ᱮᱵᱷᱮᱱ ᱟᱠᱟᱱᱟ, ᱩᱱᱠᱤᱱ ᱟᱡ ᱟᱭᱳ ᱟᱡ ᱵᱟᱵᱟ ᱡᱟᱦᱟᱸᱭ ᱢᱟᱱᱥᱤᱝ ᱦᱟᱲᱟᱢ ᱟᱨ ᱥᱤᱱ ᱜᱚ, ᱩᱱᱠᱤᱱ ᱦᱚᱸ ᱟᱡᱤᱡ ᱜᱚᱲᱚᱢ ᱠᱚᱲᱟ ᱦᱟᱛᱮᱱ ᱟᱹᱰᱤ ᱠᱤᱱ ᱠᱷᱤᱞᱰᱩ ᱠᱟᱱ ᱛᱟᱦᱮᱸᱫ, ᱮᱱᱮᱡ ᱠᱟᱱ ᱛᱟᱦᱮᱸᱫ ᱠᱤᱱ, ᱠᱷᱮᱞ ᱠᱟᱱ ᱛᱟᱦᱮᱸᱱ ᱠᱚ ᱚᱲᱟᱜ ᱨᱮ, ᱵᱟᱝᱠᱚ ᱵᱟᱲᱜᱮ ᱥᱮᱫ ᱵᱟᱝᱠᱚ ᱪᱟᱞᱟᱣ ᱟᱠᱟᱱ ᱛᱟᱦᱮᱸ ᱠᱟᱱᱟ᱾ ᱮᱱᱠᱷᱟᱱ ᱚᱸᱰᱮ ᱧᱮᱞ ᱠᱮᱫᱮᱭᱟᱭ ᱡᱮ ᱥᱮᱛᱟᱜ ᱵᱮᱲᱟ ᱡᱚᱠᱷᱚᱱ ᱠᱚ ᱪᱟᱞᱟᱣ ᱟᱠᱟᱱᱟ, ᱚᱱᱛᱮ ᱠᱚ ᱩᱭᱩᱝ ᱟᱠᱟᱫ ᱜᱮᱭᱟ, ᱩᱱ ᱥᱚᱢᱚᱭ ᱫᱚ ᱢᱟᱹᱛᱤ ᱜᱮ ᱡᱮᱢᱚᱱ ᱟᱹᱰ ᱚᱸᱰᱮ ᱛᱤᱸᱜᱩ ᱟᱠᱟᱱᱟᱭ, ᱡᱟᱦᱟᱸᱭ ᱦᱚᱲ ᱪᱟᱞᱟᱣᱮᱱ ᱠᱷᱟᱱ ᱠᱚ ᱚᱸᱰᱮ ᱫᱚ ᱩᱱᱤ ᱢᱟᱹᱛᱤ ᱜᱮ ᱯᱟᱹᱥᱤ ᱜᱚᱡ ᱟᱠᱟᱱ ᱛᱟᱦᱮᱸᱫ᱾ ᱟᱫᱚ ᱚᱱᱟ ᱯᱟᱹᱥᱤ ᱜᱚᱡ ᱟᱠᱟᱱ ᱞᱮᱠᱟ ᱦᱚᱸ ᱵᱟᱭ ᱧᱮᱞᱚᱜ ᱠᱟᱱᱟᱭ, ᱩᱱᱤ ᱫᱚ ᱚᱸᱰᱮ ᱡᱮᱢᱚᱱ ᱚᱛ ᱨᱮᱜᱮ ᱛᱤᱸᱜᱩ ᱟᱠᱟᱱ ᱞᱮᱠᱟᱭ ᱤᱭᱟᱹ ᱟᱠᱟᱱ ᱛᱟᱦᱮᱸᱫ, ᱟᱠᱟ ᱟᱠᱟᱱ ᱛᱟᱦᱮᱸᱫ, ᱡᱟᱦᱟᱸ ᱠᱤ 4 ᱠᱟᱹᱴᱩᱵ ᱜᱟᱱ ᱩᱱᱤ ᱫᱚ ᱚᱛ ᱵᱟᱭ ᱥᱮᱴᱮᱨᱮᱫ ᱛᱟᱦᱮᱸ ᱠᱟᱱᱟ᱾ ᱮᱱᱠᱷᱟᱱ ᱚᱸᱰᱮ ᱦᱚᱲ ᱟᱹᱰᱤ ᱠᱚ ᱠᱤᱠᱤᱭᱟᱹᱣ ᱠᱟᱱᱟ ᱟᱨ ᱢᱤᱢᱤᱫ ᱛᱮ ᱦᱚᱲ ᱠᱚ ᱡᱟᱨᱣᱟ ᱟᱠᱟᱱᱟ᱾ ᱚᱱᱠᱟᱛᱮ ᱩᱱᱤ ᱢᱟᱹᱛᱤᱭᱟᱜ ᱫᱚ ᱚᱸᱰᱮ ᱜᱮ ᱤᱭᱟᱹ ᱫᱚ ᱪᱮᱫ, ᱢᱟᱱᱮ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ ᱱᱚᱝᱠᱟᱛᱮ ᱱᱚᱜᱼᱚᱝᱠᱟ ᱢᱟᱹᱱᱩ ᱟᱨ ᱢᱟᱹᱛᱤᱭᱟᱜ ᱠᱟᱹᱦᱱᱤ ᱡᱟᱦᱟᱸ ᱠᱷᱟᱴᱚ ᱫᱷᱟᱨᱟ ᱛᱮ ᱤᱧ ᱞᱟᱹᱭ ᱟᱸᱡᱚᱢᱟᱫ ᱵᱚᱱᱟ᱾ ᱛᱚᱵᱮ ᱱᱚᱣᱟ ᱯᱚᱛᱚᱵ ᱥᱮ ᱱᱚᱣᱟ ᱢᱟᱹᱱᱩᱢᱟᱹᱛᱤ ᱡᱟᱦᱟᱸ ᱚᱞ ᱟᱠᱟᱱᱟ, ᱡᱟᱦᱟᱸᱭ ᱫᱚᱵᱚ ᱯᱟᱲᱦᱟᱣ ᱵᱟᱵᱚ ᱯᱟᱲᱦᱟᱣ, ᱛᱚᱵᱮ ᱡᱟᱦᱟᱸᱭ ᱰᱟᱺᱜᱩᱣᱟᱹ ᱠᱚᱲᱟ ᱥᱮ ᱰᱟᱺᱜᱩᱣᱟᱹ ᱠᱩᱲᱤ ᱠᱚᱫᱚ ᱡᱩᱫᱤ ᱢᱤᱫ ᱫᱷᱟᱣ ᱜᱟᱱ ᱱᱚᱣᱟ ᱯᱚᱛᱚᱵ ᱥᱮ ᱱᱚᱣᱟ ᱵᱳᱭ ᱡᱩᱫᱤ ᱠᱚ ᱯᱟᱲᱦᱟᱣᱟ, ᱩᱱᱠᱩ ᱞᱟᱹᱜᱤᱫ ᱫᱚ ᱯᱟᱞᱮᱫ ᱠᱷᱟᱱ ᱢᱤᱫᱴᱟᱝ ᱡᱤᱱᱫᱮᱜᱤ ᱥᱮ ᱡᱤᱭᱚᱱ ᱜᱮ ᱵᱚᱫᱚᱞ ᱜᱚᱫ ᱠᱟᱜᱼᱟᱭ, ᱡᱟᱦᱟᱸ ᱠᱤ ᱱᱚᱝᱠᱟᱱ ᱵᱟᱹᱲᱤᱡ ᱠᱟᱹᱢᱤ ᱫᱚ ᱚᱠᱚᱭ ᱦᱚᱸ ᱛᱤᱥ ᱦᱚᱸ ᱵᱟᱝ ᱠᱚ ᱞᱟᱦᱟᱜᱼᱟ᱾ ᱱᱚᱣᱟ ᱤᱧᱤᱧ ᱧᱮᱞ ᱟᱠᱟᱫᱼᱟ ᱱᱚᱣᱟ ᱯᱚᱛᱚᱵ ᱨᱮ, ᱥᱮ ᱯᱟᱲᱦᱟᱣ ᱠᱮᱜᱼᱟᱹᱧ, ᱵᱟᱲᱟᱭ ᱠᱮᱜᱼᱟᱹᱧ᱾ ᱱᱚᱣᱟ ᱥᱩᱢᱩᱝ ᱫᱚ ᱵᱟᱝᱟ, ᱱᱚᱣᱟ ᱨᱮ ᱟᱵᱚᱣᱟᱜ ᱥᱮᱪᱮᱫ ᱨᱮᱱᱟᱜ ᱠᱟᱛᱷᱟ ᱢᱮᱱᱟᱜᱼᱟ, ᱟᱨ ᱱᱚᱣᱟ ᱨᱮ ᱟᱵᱚᱣᱟᱜ ᱥᱟᱶᱛᱟ ᱨᱮᱱᱟᱜ ᱠᱟᱛᱷᱟ ᱢᱮᱱᱟᱜᱼᱟ, ᱢᱟᱹᱡᱷᱤ ᱠᱚᱣᱟᱜ ᱠᱟᱛᱷᱟ ᱢᱮᱱᱟᱜᱼᱟ᱾ ᱱᱚᱝᱠᱟᱛᱮ ᱡᱮ ᱱᱚᱣᱟ ᱡᱟᱦᱟᱸ ᱢᱟᱹᱱᱩᱢᱟᱹᱛᱤ ᱡᱟᱦᱟᱸ ᱠᱟᱹᱦᱱᱤ, ᱱᱚᱣᱟ ᱫᱚ ᱥᱟᱹᱨᱤᱜᱮ, ᱱᱚᱣᱟ ᱪᱷᱟᱰᱟ ᱦᱚᱸ ᱟᱨᱚ ᱟᱹᱰᱤᱜᱟᱱ ᱠᱟᱹᱦᱱᱤ ᱢᱮᱱᱟᱜ ᱜᱮᱭᱟ, ᱚᱱᱟ ᱢᱟ ᱞᱟᱹᱭ ᱢᱩᱥᱠᱤᱞ ᱜᱮᱭᱟ᱾ ᱟᱨ ᱱᱚᱣᱟ ᱫᱚ ᱤᱧᱟᱹᱜ ᱟᱨᱫᱟᱥ ᱛᱟᱦᱮᱱ ᱠᱟᱱᱟ ᱱᱚᱣᱟ ᱜᱟᱞᱚᱪ ᱟᱠᱷᱲᱟ ᱤᱭᱟᱹ ᱛᱮᱜᱮ, ᱢᱟᱱᱮ ᱢᱟᱫᱽᱫᱷᱚᱢ ᱛᱮᱜᱮ, ᱡᱮ ᱟᱵᱚ ᱱᱚᱣᱟ ᱢᱟᱹᱱᱩᱢᱟᱹᱛᱤ ᱡᱟᱦᱟᱸ ᱜᱟᱢᱟᱢ ᱠᱟᱱᱟ, ᱱᱚᱣᱟ ᱫᱚ ᱢᱤᱫ ᱫᱷᱟᱣ ᱫᱚ ᱥᱟᱱᱟᱢ ᱦᱚᱲ ᱵᱚ ᱯᱟᱲᱦᱟᱣ ᱞᱮᱠᱷᱟᱱ ᱟᱹᱰᱤ ᱜᱮ ᱵᱮᱥᱟ᱾ ᱡᱮᱦᱮᱛᱩ ᱚᱱᱟᱨᱮ ᱢᱮᱱ ᱟᱠᱟᱱᱟ ᱡᱮ ᱟᱵᱚ ᱫᱚ ᱥᱟᱱᱛᱟᱲ ᱠᱚᱫᱚ ᱥᱟᱹᱨᱤᱜᱮ ᱮᱱᱮᱡ ᱥᱮᱨᱮᱧ ᱛᱮᱜᱮ ᱵᱚ ᱵᱮᱨᱵᱟᱫᱚᱜ ᱠᱟᱱ ᱜᱮᱭᱟ᱾ ᱱᱚᱣᱟ ᱠᱟᱛᱷᱟ ᱱᱚᱣᱟ ᱨᱮᱫᱚ ᱚᱞ ᱟᱠᱟᱱ ᱜᱮᱭᱟ᱾ ᱛᱮᱦᱮᱧ ᱡᱟᱦᱟᱸ ᱨᱮᱜᱮ, ᱚᱱᱟᱛᱮ ᱤᱧ ᱦᱚᱧ ᱟᱹᱲᱤᱥᱚᱜ ᱜᱮᱭᱟ, ᱟᱨ ᱛᱮᱦᱮᱧ ᱚᱱᱟ ᱞᱟᱹᱜᱤᱫ ᱢᱮᱱᱛᱮ ᱵᱟᱹᱧ ᱞᱟᱡᱟᱜᱼᱟ ᱥᱮ ᱵᱟᱹᱧ ᱵᱚᱛᱚᱨᱚᱜᱼᱟ᱾ ᱟᱵᱚᱣᱟᱜ ᱱᱚᱣᱟ ᱟᱹᱰᱤᱜᱟᱱ ᱱᱚᱝᱠᱟᱱ ᱵᱮᱥ ᱵᱮᱥ ᱯᱨᱳᱜᱨᱟᱢ ᱦᱚᱧ ᱧᱮᱞᱮᱜᱼᱟ ᱥᱮ ᱧᱮᱞᱮᱫ ᱜᱮᱭᱟ ᱱᱤᱛᱚᱜ ᱦᱚᱸ᱾ ᱡᱟᱦᱟᱱᱟᱜ ᱜᱮ ᱡᱩᱫᱤ ᱯᱨᱳᱜᱨᱟᱢ ᱵᱚ ᱫᱚᱦᱚᱭᱮᱜᱼᱟ, ᱚᱸᱰᱮ ᱦᱚᱸ ᱛᱩᱢᱫᱟᱜ ᱟᱨ ᱴᱟᱢᱟᱠ ᱫᱚ ᱛᱟᱦᱮᱱ ᱠᱟᱱ ᱜᱮᱭᱟ᱾ ᱪᱟᱦᱮ ᱡᱟᱦᱟᱸᱭᱟᱜ ᱡᱩᱫᱤ ᱡᱟᱱᱟᱢ ᱢᱟᱦᱟ ᱵᱚ ᱢᱟᱱᱟᱣᱮᱜᱼᱟ ᱥᱮ ᱡᱟᱦᱟᱱᱟᱜ ᱮᱥᱳᱥᱤᱭᱮᱥᱚᱱ ᱠᱷᱚᱱ ᱡᱟᱦᱟᱱᱟᱜ ᱜᱟᱞᱚᱪ ᱟᱠᱷᱲᱟ ᱦᱚᱸᱵᱚ ᱠᱚᱨᱟᱣᱮᱜᱼᱟ, ᱢᱮᱱᱠᱷᱟᱱ ᱟᱵᱚ ᱚᱱᱟᱨᱮ ᱚᱡᱚᱛᱷᱟ ᱮᱱᱮᱡ ᱥᱮᱨᱮᱧ ᱵᱚ ᱥᱟᱢᱵᱟᱣᱮᱫ ᱠᱷᱟᱹᱛᱤᱨ ᱛᱮᱦᱮᱧ ᱡᱟᱦᱟᱸ ᱠᱷᱟᱹᱛᱤᱨ ᱟᱵᱚᱨᱮᱱ ᱚᱞᱚᱜ ᱠᱚᱲᱟ ᱠᱩᱲᱤ ᱡᱟᱦᱟᱸ ᱚᱸᱰᱮ ᱥᱮᱪᱮᱫ ᱵᱚ ᱮᱢᱟ ᱠᱚ ᱠᱮᱭᱟ, ᱩᱱᱠᱩ ᱫᱚ ᱚᱱᱟ ᱥᱮᱪᱮᱫ ᱵᱟᱫ ᱠᱟᱛᱮ ᱱᱚᱜᱼᱚ ᱱᱚᱝᱠᱟᱱᱟᱜ ᱠᱟᱛᱷᱟ ᱜᱮ ᱡᱟᱹᱥᱛᱤ ᱫᱚᱠᱚ ᱥᱮᱪᱮᱫᱚᱜ ᱠᱟᱱᱟ᱾ ᱟᱨ ᱚᱱᱟ ᱠᱟᱛᱷᱟ ᱫᱚ ᱥᱟᱹᱨᱤᱜᱮ ᱩᱱᱤ ᱪᱷᱟᱹᱛᱤᱠ ᱦᱚᱸᱭ ᱢᱮᱱ ᱟᱠᱟᱫᱼᱟᱭ ᱡᱮ ᱱᱩᱠᱩ ᱫᱚ ᱟᱹᱰᱤ ᱵᱮᱥ ᱦᱚᱲ ᱠᱟᱱ ᱜᱮᱭᱟ ᱠᱚ, ᱵᱟᱝᱠᱷᱟᱱ ᱱᱩᱠᱩᱣᱟᱜ ᱟᱠᱚᱣᱟᱜ ᱡᱟᱦᱟᱸ ᱱᱤᱭᱚᱢ ᱟᱨ ᱱᱮᱢᱟᱪᱟᱨ ᱢᱮᱱᱟᱜᱼᱟ, ᱱᱩᱠᱩ ᱚᱱᱟ ᱢᱟᱱᱟᱣ ᱵᱟᱛᱟᱣ ᱨᱮ ᱵᱟᱹᱱᱩᱜ ᱠᱚᱣᱟ᱾ ᱱᱚᱣᱟ ᱫᱚ ᱟᱹᱰᱤ ᱥᱟᱹᱨᱤ ᱠᱟᱛᱷᱟ ᱱᱩᱭ ᱪᱚᱱᱫᱨᱚ ᱢᱳᱦᱚᱱ ᱦᱟᱸᱥᱫᱟ ᱜᱚᱢᱠᱮ ᱚᱞ ᱨᱟᱠᱟᱵ ᱦᱚᱴᱚ ᱟᱠᱟᱫᱼᱟᱭ᱾ ᱡᱟᱦᱟᱸ ᱠᱤ ᱛᱮᱦᱮᱧ ᱡᱩᱫᱤ ᱟᱵᱚᱣᱟᱜ ᱚᱞᱚᱜ ᱯᱟᱲᱦᱟᱣ ᱦᱩᱭᱩᱜ ᱥᱮ ᱮᱢᱟᱱᱟᱜ ᱛᱮ ᱦᱩᱭᱩᱜ, ᱡᱩᱫᱤ ᱟᱵᱚᱣᱟᱜ ᱥᱟᱶᱛᱟ ᱡᱩᱫᱤ ᱛᱮᱦᱮᱧ ᱛᱟᱭᱚᱢ ᱟᱠᱟᱱᱟ ᱥᱮ ᱞᱤᱪᱟᱹᱲ ᱟᱠᱟᱱᱟ, ᱚᱱᱟ ᱨᱮᱱ ᱡᱤᱢᱢᱮᱫᱟᱨᱤ ᱫᱚ ᱟᱵᱚ ᱠᱟᱱ ᱜᱮᱭᱟ ᱵᱚ ᱟᱨ ᱟᱭᱳ ᱵᱟᱵᱟ ᱠᱟᱱ ᱜᱮᱭᱟ ᱵᱚ᱾ ᱛᱮᱦᱮᱧ ᱡᱩᱫᱤ ᱟᱵᱚᱨᱮᱱ ᱜᱤᱫᱽᱨᱟᱹ ᱡᱩᱫᱤ ᱡᱟᱦᱟᱸᱭ ᱡᱮ ᱚᱞ ᱯᱟᱲᱦᱟᱣ ᱵᱟᱠᱚ ᱚᱞ ᱯᱟᱲᱦᱟᱜ ᱠᱟᱱᱟ ᱥᱮ ᱮᱴᱟᱜ ᱪᱷᱟᱹᱛᱤᱠ ᱠᱚᱲᱟ ᱥᱟᱞᱟᱜ ᱠᱚ ᱵᱟᱯᱞᱟᱜ ᱠᱟᱱᱟ ᱥᱮ ᱠᱚ ᱤᱭᱟᱹᱜ ᱠᱟᱱᱟ, ᱧᱤᱨᱩᱜ ᱠᱟᱱᱟ ᱠᱚ, ᱚᱱᱟ ᱨᱮᱱ ᱫᱟᱹᱭᱵᱷᱟᱨ ᱦᱚᱸ 101 ᱥᱮ 200% ᱚᱱᱟ ᱨᱮᱱ ᱫᱟᱹᱭᱵᱷᱟᱨ ᱫᱚ ᱟᱭᱳ ᱵᱟᱵᱟ ᱠᱟᱱ ᱜᱮᱭᱟ ᱠᱚ᱾ ᱪᱮᱫᱟᱜ ᱥᱮ ᱱᱚᱣᱟ ᱠᱟᱹᱦᱱᱤ, ᱱᱚᱣᱟ ᱜᱟᱭᱟᱱ ᱥᱮ ᱱᱚᱣᱟ ᱠᱟᱛᱷᱟ ᱛᱮᱦᱚᱸ ᱵᱟᱰᱟᱭᱚᱜ ᱠᱟᱱᱟ ᱟᱨ ᱧᱮᱞᱮᱫ ᱠᱚᱜᱮᱭᱟ ᱵᱚ, ᱱᱚᱣᱟ ᱫᱚ ᱜᱤᱫᱽᱨᱟᱹ ᱫᱚ ᱵᱟᱝ ᱵᱚ ᱫᱚᱥ ᱫᱟᱲᱮᱭᱟᱠᱚᱣᱟ᱾ ᱜᱤᱫᱽᱨᱟᱹ ᱫᱚ ᱪᱮᱫ ᱠᱚ ᱵᱟᱰᱟᱭᱟ? ᱩᱱᱠᱩ ᱫᱚ ᱚᱱᱟ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱛᱚᱵᱮ ᱱᱚᱣᱟ ᱨᱮ ᱢᱮᱱ ᱜᱟᱱᱚᱜᱼᱟ ᱱᱚᱣᱟ ᱥᱟᱶᱛᱮ ᱡᱮ ᱜᱤᱫᱽᱨᱟᱹ ᱦᱟᱜ ᱦᱚᱸ ᱫᱟᱭᱤᱛᱛᱚ ᱢᱮᱱᱟᱜᱼᱟ ᱡᱮ ᱟᱭᱳ ᱵᱟᱵᱟ ᱡᱟᱦᱟᱸ ᱠᱷᱟᱹᱛᱤᱨ ᱟᱵᱚ ᱡᱩᱫᱤ ᱚᱞᱚᱜ ᱯᱟᱲᱦᱟᱣ ᱠᱚ ᱵᱷᱮᱡᱟᱭᱮᱫ ᱵᱚᱱᱟ, ᱪᱮᱫ ᱠᱷᱟᱹᱛᱤᱨ ᱠᱚ ᱵᱷᱮᱡᱟᱭᱮᱫ ᱵᱚᱱᱟ, ᱚᱱᱟ ᱫᱚ ᱟᱵᱚ ᱵᱚ ᱩᱭᱦᱟᱹᱨ ᱢᱟ᱾ ᱛᱮᱦᱮᱧ ᱟᱵᱚ ᱚᱞᱚᱜ ᱯᱟᱲᱦᱟᱣ ᱵᱟᱝᱛᱮ ᱟᱵᱚᱣᱟᱜ ᱠᱟᱛᱷᱟ ᱢᱮᱱᱟᱜ ᱛᱟᱵᱚᱱ ᱦᱟᱸᱜ ᱛᱟᱵᱚᱱ ᱛᱚ᱾ ᱠᱷᱟᱴᱚᱭ ᱛᱟᱵᱚᱱ ᱵᱤᱱ᱾ ᱦᱚᱸ, ᱠᱷᱟᱴᱚ ᱠᱟᱱᱟ, ᱪᱟᱵᱟ ᱟᱠᱟᱱᱟ᱾ ᱛᱚ ᱱᱚᱜᱼᱚ ᱱᱟ ᱜᱮ ᱠᱟᱛᱷᱟ ᱠᱟᱱᱟ ᱡᱮ ᱢᱟᱹᱱᱩᱢᱟᱹᱛᱤ ᱡᱟᱦᱟᱸ ᱜᱟᱭᱟᱱ ᱠᱟᱱᱟ, ᱱᱚᱣᱟ ᱫᱚ ᱥᱟᱱᱟᱢ ᱦᱚᱲ ᱵᱚ ᱯᱟᱲᱦᱟᱣ ᱢᱟ᱾ ᱠᱷᱟᱥ ᱠᱟᱨᱛᱮ ᱰᱟᱺᱜᱩᱣᱟᱹ ᱠᱚᱲᱟ ᱠᱩᱲᱤ ᱫᱚ ᱟᱨᱦᱚᱸ ᱜᱮ ᱞᱟᱹᱠᱛᱤᱭᱟ᱾ ᱡᱟᱦᱟᱸᱭ ᱠᱚ ᱚᱞᱚᱜ ᱠᱟᱱᱟ, ᱩᱱᱠᱩ ᱞᱟᱹᱜᱤᱫ ᱦᱚᱸ ᱟᱹᱰᱤ ᱜᱮ ᱞᱟᱹᱠᱛᱤᱭᱟ᱾ ᱟᱨ ᱡᱟᱦᱟᱸ ᱡᱤᱱᱤᱥ ᱨᱮ ᱱᱚᱰᱮ ᱢᱮᱱᱟᱜᱼᱟ, ᱱᱚᱣᱟ ᱨᱤᱱ, ᱱᱚᱣᱟ ᱢᱟᱫᱽᱫᱷᱚᱢ ᱛᱮ ᱟᱵᱚ ᱵᱚ ᱥᱮᱴᱮᱨ ᱥᱮᱪᱮᱫᱚᱜ ᱢᱟ ᱥᱮ ᱵᱟᱲᱟᱭ ᱢᱟ, ᱱᱚᱣᱟ ᱜᱮ ᱤᱧᱟᱹᱜ ᱠᱟᱛᱷᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱠᱮᱫᱟ᱾ ᱟᱨ ᱵᱟᱫ ᱵᱟᱹᱠᱤ ᱫᱚ ᱱᱚᱣᱟ ᱢᱟᱱᱩᱢᱚᱛᱤ ᱠᱟᱹᱦᱱᱤ ᱠᱷᱚᱱ ᱱᱤᱡᱮ ᱱᱤᱡᱮ ᱯᱟᱲᱦᱟᱣ ᱠᱟᱛᱮ ᱠᱚ ᱵᱟᱲᱟᱭ ᱞᱮᱠᱷᱟᱱ ᱟᱹᱰᱤ ᱱᱟᱯᱟᱭᱚᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱰᱚᱠᱴᱚᱨ ᱡᱤᱛᱮᱱᱫᱨᱚ ᱱᱟᱛᱷ ᱵᱮᱥᱨᱟ ᱜᱚᱢᱠᱮ᱾ ᱢᱟᱱᱩᱢᱚᱛᱤ ᱨᱮᱭᱟᱜ ᱥᱟᱱᱟᱢ ᱠᱟᱹᱦᱱᱤ ᱵᱤᱱ ᱟᱸᱡᱚᱢᱟᱫ ᱵᱚᱱᱟ, ᱪᱩᱨᱤᱛ ᱠᱚ, ᱟᱨ ᱡᱟᱦᱟᱸ ᱥᱟᱹᱨᱤᱜᱮ ᱪᱚᱱᱫᱨᱚ ᱢᱳᱦᱚᱱ ᱦᱟᱸᱥᱫᱟ ᱜᱚᱢᱠᱮ ᱫᱚ ᱢᱤᱫᱴᱮᱱ ᱚᱱᱚᱞᱤᱭᱟᱹ ᱦᱤᱥᱟᱹᱵ ᱛᱮ ᱢᱤᱫᱴᱮᱱ ᱜᱮᱭᱟᱱ ᱜᱮᱠᱤᱱ ᱚᱞᱟᱫ ᱵᱚᱱᱟ ᱟᱨ ᱥᱮᱪᱮᱫᱟᱜ ᱠᱟᱛᱷᱟ ᱠᱤᱱ ᱩᱭᱦᱟᱹᱨ ᱟᱵᱚᱫ ᱵᱚᱱᱟ᱾ ᱟᱨ ᱡᱟᱦᱟᱸ ᱵᱤᱱ ᱨᱚᱲ ᱠᱮᱜᱼᱟ, ᱱᱚᱣᱟ ᱨᱮᱭᱟᱜ ᱵᱤᱥᱞᱮᱥᱚᱱ ᱵᱤᱱ ᱮᱢ ᱠᱮᱜᱼᱟ᱾ ᱟᱨ ᱱᱚᱣᱟ ᱡᱟᱦᱟᱸ ᱢᱮᱱᱟᱜᱼᱟ ᱚᱞ ᱠᱚ ᱛᱟᱵᱚᱱ, ᱢᱟᱱᱮ ᱞᱮᱠᱟᱱ ᱞᱮᱠᱟᱱ, ᱢᱟᱱᱮ ᱵᱤᱱ ᱢᱮᱱ ᱠᱮᱜᱼᱟ ᱵᱟᱹᱫᱷᱤ, ᱢᱟᱨᱮ ᱵᱟᱹᱫᱷᱤ ᱛᱚᱯᱟᱜ ᱮᱱᱟ, ᱮᱴᱟᱜ ᱵᱚ ᱞᱟᱜᱟᱣᱟ, ᱚᱱᱟ ᱞᱮᱠᱟ ᱡᱮ ᱞᱮᱠᱟᱱ ᱡᱤᱱᱤᱥ᱾ ᱟᱨ ᱵᱟᱝᱠᱷᱟᱱ ᱧᱩᱛᱩᱢ ᱠᱚᱣᱟᱜ ᱡᱟᱦᱟᱸ ᱚᱞ ᱟᱠᱟᱱᱟ ᱠᱤ ᱯᱟᱨᱟᱵᱽ ᱯᱩᱱᱟᱹᱭ ᱠᱤ ᱟᱹᱛᱩ ᱫᱤᱥᱚᱢ ᱥᱟᱶ ᱨᱮᱭᱟᱜ ᱫᱤᱥᱟᱹ ᱠᱚ ᱠᱤ ᱠᱚᱲᱟ ᱠᱩᱲᱤ ᱠᱚᱣᱟᱜ ᱥᱟᱶ ᱨᱮᱭᱟᱜ ᱫᱤᱥᱟᱹ ᱟᱹᱰᱤᱜᱟᱱ ᱩᱫᱩᱜ ᱟᱠᱟᱱᱟ᱾ ᱢᱟᱹᱡᱷᱤ ᱠᱚ ᱟᱹᱛᱩ ᱨᱮ ᱵᱟᱨᱭᱟ ᱯᱮᱭᱟ ᱢᱟᱹᱡᱷᱤ ᱠᱟᱛᱷᱟ ᱠᱚᱦᱚᱸ᱾ ᱦᱮᱸ, ᱢᱟᱹᱡᱷᱤ ᱢᱟ ᱵᱟᱨᱭᱟ ᱯᱮᱭᱟ ᱢᱟᱹᱡᱷᱤ ᱟᱠᱚᱣᱟᱜ, ᱟᱵᱚᱣᱟᱜ ᱢᱤᱫᱴᱤᱡ ᱮᱠᱚᱛᱟ ᱵᱟᱭ ᱛᱟᱦᱮᱱ ᱠᱟᱱ ᱛᱟᱵᱚᱱᱟ᱾ ᱚᱱᱟ ᱠᱚ ᱡᱤᱱᱤᱥ ᱠᱟᱱᱟ, ᱥᱮᱪᱮᱫ ᱡᱤᱱᱤᱥ᱾ ᱟᱹᱵᱤᱱ ᱢᱮᱱ ᱠᱮᱫ ᱞᱮᱠᱟ ᱡᱚᱛᱚ ᱦᱚᱲ ᱱᱚᱣᱟ ᱫᱚ ᱯᱟᱲᱦᱟᱣ ᱞᱮᱠᱷᱟᱱ ᱟᱹᱰᱤᱜᱟᱱ ᱥᱟᱶᱛᱟ ᱨᱮᱭᱟᱜ ᱠᱟᱛᱷᱟ ᱠᱚ, ᱵᱟᱝᱠᱷᱟᱱ ᱠᱚᱲᱟ ᱠᱩᱲᱤᱭᱟᱜ ᱠᱟᱛᱷᱟ ᱠᱚ, ᱨᱟᱭᱨᱤᱛ ᱠᱟᱛᱷᱟ ᱠᱚᱦᱚᱸ ᱚᱸᱰᱮ ᱠᱷᱚᱱ ᱩᱫᱽᱜᱟᱹᱣ ᱧᱟᱢᱚᱜᱼᱟ ᱟᱨ ᱥᱟᱶᱟᱨ ᱧᱟᱢᱚᱜᱼᱟ᱾ ᱟᱹᱰᱤ ᱟᱹᱰᱤ ᱥᱟᱨᱦᱟᱣ ᱡᱚᱛᱤᱱᱫᱨᱚ ᱜᱚᱢᱠᱮ᱾